हमारा निर्वाचन इस बात का सबूत है कि भारत में गरीब सपने भी देख सकता है और उन्हें पूरा भी कर सकता है। ᱥᱚᱝᱵᱤᱫᱷᱟᱱ ᱨᱮᱭᱟᱜ ᱚᱥᱴᱚᱢ ᱚᱱᱩᱥᱩᱪᱤ ᱡᱩᱫᱤ ᱥᱟᱱᱛᱟᱲ ᱛᱮ ᱡᱩᱫᱤ ᱠᱤᱨᱟᱹᱭ ᱦᱟᱛᱟᱣ ᱠᱮᱭᱟ, ᱛᱟᱦᱚᱞᱮ ᱢᱟ ᱥᱟᱱᱛᱟᱲ ᱫᱚ ᱥᱟᱹᱨᱤᱜᱮ ᱟᱨᱦᱚᱸ ᱨᱟᱹᱥᱠᱟᱹ ᱟᱴᱠᱟᱨ ᱵᱩᱡᱷᱟᱹᱣ ᱠᱚᱣᱟ᱾ ᱤᱧ ᱢᱟ ᱵᱟᱜᱟᱱ ᱨᱮᱱᱟᱜ ᱞᱮᱵᱟᱨ ᱠᱳᱣᱟᱴᱟᱨ ᱨᱮ ᱡᱟᱱᱟᱢ ᱞᱮᱱᱤᱧ᱾ ᱟᱨ ᱚᱸᱰᱮ ᱠᱷᱚᱱ ᱛᱮ ᱥᱯᱤᱠᱟᱨ ᱦᱚᱸᱧ ᱵᱮᱱᱟᱣ ᱞᱮᱱᱟ ᱟᱨ ᱨᱟᱡᱽᱥᱚᱵᱷᱟ ᱨᱮᱦᱚᱸᱧ ᱢᱮᱱ ᱦᱩᱭ ᱞᱮᱱᱟ᱾ ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮᱭᱟᱜ ᱱᱚᱣᱟ ᱫᱚᱨᱵᱟᱨ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧᱟᱜ ᱫᱤᱱ, ᱢᱮᱱᱫᱚ 25 ᱡᱩᱞᱟᱭ, ᱡᱟᱦᱟᱸ ᱱᱤᱭᱟᱹ ᱛᱤᱦᱤᱧᱟᱜ ᱢᱟᱦᱟ, ᱡᱟᱦᱟᱸ ᱱᱟᱜᱟᱢ ᱨᱮ ᱡᱟᱦᱟᱸ ᱠᱷᱚᱫᱟᱭᱮᱱᱟ, ᱱᱚᱣᱟ ᱱᱟᱜᱟᱢ ᱫᱚ ᱛᱤᱥ ᱦᱚᱸ ᱵᱟᱝ ᱢᱩᱪᱟᱹᱫᱼᱟ᱾ ᱟᱨ ᱱᱚᱣᱟ ᱱᱟᱜᱟᱢ ᱡᱟᱭᱡᱩᱜᱽ ᱞᱟᱹᱜᱤᱫ ᱛᱮ ᱡᱤᱭᱟᱹᱲ ᱛᱟᱦᱮᱱᱟ᱾ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱᱟ, ᱫᱤᱥᱚᱢ ᱨᱤᱱᱤᱡ ᱨᱟᱥᱴᱨᱚᱯᱚᱛᱤ ᱢᱟᱹᱱᱤᱡ ᱫᱨᱚᱯᱚᱫᱤ ᱢᱩᱨᱢᱩ ᱛᱤᱦᱤᱧ ᱠᱤᱨᱟᱹ ᱦᱟᱛᱟᱣ ᱠᱮᱫᱟᱭ᱾ ᱱᱚᱣᱟ ᱠᱤᱨᱟᱹ ᱦᱟᱛᱟᱣ ᱠᱟᱹᱢᱤ ᱦᱚᱨᱟ ᱨᱮ ᱟᱹᱰᱤᱜᱟᱱ ᱟᱹᱜᱩᱣᱟᱹᱱ ᱠᱚ ᱥᱮᱴᱮᱨ ᱠᱟᱱ ᱛᱟᱦᱮᱱᱟ᱾ ᱟᱨ ᱥᱟᱶ ᱥᱟᱶᱛᱮ ᱛᱤᱦᱤᱧᱟᱜ ᱡᱟᱦᱟᱸ ᱠᱤᱨᱟᱹ ᱦᱟᱛᱟᱣ ᱡᱟᱦᱟᱸ ᱚᱫᱷᱤᱵᱟᱥᱚᱱ ᱛᱟᱦᱮᱸ ᱠᱟᱱᱟ, ᱡᱟᱦᱟᱸ ᱨᱮ ᱫᱨᱚᱯᱚᱫᱤ ᱢᱩᱨᱢᱩ ᱟᱹᱰᱤᱜᱟᱱ ᱠᱟᱛᱷᱟ ᱫᱤᱥᱚᱢ ᱨᱮᱱ ᱦᱚᱲ ᱠᱚ ᱞᱟᱹᱜᱤᱫ ᱛᱮ ᱥᱟᱸᱫᱮᱥ ᱮ ᱪᱟᱞ ᱠᱮᱫᱟ᱾ ᱥᱟᱶᱛᱮ ᱱᱚᱣᱟ ᱠᱟᱛᱷᱟ ᱦᱚᱸᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱟᱹᱰᱤ ᱫᱤᱱ ᱢᱟᱲᱟᱝ ᱠᱷᱚᱱᱟᱜ ᱡᱟᱦᱟᱸ ᱛᱤᱱᱟᱹᱜ ᱜᱮ ᱫᱤᱥᱚᱢ ᱨᱮᱱ ᱦᱚᱲ, ᱨᱮᱸᱜᱮᱡ ᱱᱟᱪᱟᱨ ᱦᱚᱲ, ᱥᱟᱶᱛᱮ ᱟᱹᱫᱤᱵᱟᱹᱥᱤ, ᱱᱩᱠᱩ ᱠᱚ ᱱᱮᱦᱚᱨ ᱠᱟᱱ ᱛᱟᱦᱮᱱᱟ ᱡᱮ ᱫᱟᱨᱟᱭ ᱠᱟᱱ ᱫᱤᱱ ᱨᱮ ᱱᱚᱣᱟ ᱡᱟᱦᱟᱸ ᱨᱟᱥᱴᱨᱚᱯᱚᱛᱤ ᱨᱮᱭᱟᱜ ᱡᱟᱦᱟᱸ ᱦᱩᱫᱟᱹ ᱢᱮᱱᱟᱜ ᱠᱟᱫᱟ, ᱱᱚᱣᱟ ᱨᱮ ᱢᱟᱹᱱᱤᱡ ᱫᱨᱚᱯᱚᱫᱤ ᱢᱩᱨᱢᱩ ᱢᱮᱰᱟᱢ ᱜᱮ ᱫᱩᱯᱲᱩᱵ ᱢᱟᱭ᱾ ᱚᱱᱟ ᱞᱟᱹᱜᱤᱫ ᱛᱮ ᱟᱹᱰᱤ ᱜᱟᱱ ᱦᱚᱲ ᱵᱚᱸᱜᱟ ᱵᱩᱨᱩ ᱴᱷᱮᱱ ᱦᱚᱸᱠᱚ ᱱᱮᱦᱚᱨ ᱠᱟᱱ ᱛᱟᱦᱮᱱᱟ᱾ ᱟᱨ ᱛᱤᱦᱤᱧ ᱩᱱᱠᱩ ᱥᱟᱱᱟᱢ ᱦᱚᱲ ᱠᱚᱣᱟᱜ ᱡᱟᱦᱟᱸ ᱟᱸᱥ ᱛᱟᱦᱮᱸ ᱠᱟᱱᱟ ᱥᱮ ᱡᱟᱦᱟᱸ ᱠᱩᱠᱢᱩ ᱛᱟᱦᱮᱸ ᱠᱟᱱᱟ, ᱚᱱᱟ ᱛᱤᱦᱤᱧ ᱥᱟᱹᱨᱤᱭᱮᱱᱟ᱾ ᱟᱨ ᱛᱤᱦᱤᱧ ᱫᱤᱥᱚᱢ ᱨᱮᱭᱟᱜ ᱥᱚᱵ ᱠᱷᱚᱱ ᱢᱟᱨᱟᱝ ᱦᱩᱫᱟᱹ ᱨᱟᱥᱴᱨᱚᱯᱚᱛᱤ ᱴᱷᱟᱶ ᱨᱮ ᱛᱤᱦᱤᱧ ᱟᱵᱚᱨᱮᱱ ᱫᱨᱚᱯᱚᱫᱤ ᱢᱩᱨᱢᱩ ᱢᱮᱰᱟᱢ ᱛᱤᱦᱤᱧ ᱫᱩᱲᱩᱵ ᱮᱱᱟᱭ᱾ ᱟᱨ ᱛᱤᱦᱤᱧᱟᱜ ᱱᱚᱣᱟ ᱠᱟᱹᱢᱤ ᱦᱚᱨᱟ ᱵᱟᱵᱚᱫ ᱛᱮᱜᱮ ᱛᱤᱦᱤᱧᱟᱜ ᱫᱚᱨᱵᱟᱨ᱾ ᱟᱨ ᱤᱧ ᱥᱟᱶᱛᱮ ᱵᱟᱨᱭᱟ ᱯᱮᱲᱟ ᱠᱤᱱ ᱡᱚᱯᱲᱟᱜᱼᱟ᱾ ᱢᱤᱫᱴᱮᱱ ᱫᱚ ᱦᱩᱭᱩᱜ ᱠᱟᱱᱟ ᱜᱷᱟᱴᱥᱤᱞᱟ ᱨᱤᱱᱤᱡ ᱢᱟᱨᱮ ᱮᱢᱮᱞᱮ ᱥᱩᱨᱮᱥ ᱥᱤᱝ ᱵᱮᱥᱨᱟ ᱜᱚᱢᱠᱮ, ᱥᱟᱶᱛᱮ ᱟᱥᱟᱢ ᱯᱚᱱᱚᱛ ᱨᱤᱱᱤᱡ ᱢᱟᱨᱮ ᱥᱯᱤᱠᱟᱨ ᱯᱨᱤᱛᱷᱤᱵᱤ ᱢᱟᱹᱡᱷᱤ ᱜᱚᱢᱠᱮ᱾ ᱵᱟᱱᱟ ᱦᱚᱲ ᱜᱮ ᱱᱤᱛ ᱠᱤᱱ ᱡᱚᱯᱲᱟᱜᱼᱟ᱾ ᱱᱚᱣᱟ ᱠᱚ ᱵᱟᱵᱚᱫ ᱛᱮ ᱥᱟᱢᱞᱟ ᱥᱮᱫ ᱵᱚᱱ ᱜᱟᱞᱢᱟᱨᱟᱜᱼᱟ᱾ ᱢᱮᱱᱠᱷᱟᱱ ᱛᱤᱦᱤᱧ ᱫᱨᱚᱯᱚᱫᱤ ᱢᱩᱨᱢᱩ ᱢᱮᱰᱟᱢ ᱪᱮᱫ ᱮ ᱞᱟᱹᱭ ᱠᱟᱜᱼᱟ ᱛᱤᱦᱤᱧᱟᱜ ᱠᱟᱹᱢᱤ ᱦᱚᱨᱟ ᱨᱮ, ᱚᱱᱟ ᱦᱚᱸᱵᱚᱱ ᱟᱸᱡᱚᱢ ᱠᱟᱜ ᱞᱮᱜᱮ᱾ राष्ट्रपति के पद पहुंचना मेरी व्यक्तिगत उपलब्धि नहीं है, ये भारत की प्रत्येक गरीब की उपलब्धि है। मेरा निर्वाचन इस बात का सबूत है कि भारत में गरीब सपने भी देख सकता है और उन्हें पूरा भी कर सकते हैं। और ये मेरे लिए बहुत संतोष की बात है कि जो सदियों से वंचित रहे, जो जीवन विकास के लाभ से दूर रहे, वे गरीब, दलित, पिछड़े तथा आदिवासी मुझे ये अपना प्रतिबिंब देख सकते हैं। संथाल क्रांति, पाइक क्रांति से लेकर कोल क्रांति और भील क्रांति ने स्वतंत्रता संग्राम में आदिवासी योगदान को और सशक्त किया। सामाजिक उत्थान एवं देश प्रेम के लिए धरती आबा भगवान बिरसा मुंडा जी के बलिदान से हमें प्रेरणा मिली थी। मुझे खुशी है कि आज़ादी की लड़ाई में जनजातीय समुदाय के योगदान को समर्पित अनेक म्यूजियम देश भर में बनवाया जा रहा है। मैं अपने देश के युवाओं से कहना चाहती हूँ कि आप न केवल अपने भविष्य का निर्माण कर रहे हैं, बल्कि भविष्य के भारत की नींव भी रख रहे हैं। देश के राष्ट्रपति के तौर पर मेरा हमेशा आपको पूरा सहयोग रहेगा। मेरा जन्म तो उस जनजातीय परंपरा से हुआ है, जिसने हजारों वर्ष से प्रकृति के साथ तालमेल बनाकर जीवन को आगे बढ़ाया है। मैंने जंगल और जलाशयों के महत्व को अपने जीवन में महसूस किया है। हम प्रकृति से जरूरी संसाधन लेते हैं और उतनी ही श्रद्धा से प्रकृति से सेवा भी करते हैं। ᱟᱸᱡᱚᱢ ᱠᱮᱜᱼᱟ ᱵᱚᱱ ᱢᱟᱹᱱᱤᱡ ᱫᱨᱚᱯᱚᱫᱤ ᱢᱩᱨᱢᱩ ᱡᱟᱦᱟᱸ ᱞᱮᱠᱟᱭ ᱞᱟᱹᱭ ᱠᱮᱜᱼᱟ ᱡᱮ ᱟᱡ ᱡᱟᱦᱟᱸ ᱞᱮᱠᱟ ᱡᱮ ᱠᱩᱨᱩᱢᱩᱴᱩ ᱟᱠᱟᱫ ᱛᱟᱦᱮᱱᱟᱭ, ᱟᱨ ᱛᱤᱦᱤᱧ ᱡᱟᱦᱟᱸ ᱢᱮᱱ ᱜᱟᱱᱚᱜᱼᱟ ᱜᱚᱴᱟ ᱫᱤᱥᱚᱢ ᱨᱮᱱ ᱡᱟᱦᱟᱸ ᱛᱤᱱᱟᱹᱜ ᱜᱮ ᱦᱚᱲ ᱟᱨ ᱵᱟᱝ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱥᱟᱱᱟᱢ ᱠᱚ ᱞᱟᱹᱜᱤᱫ ᱛᱮᱜᱮ ᱛᱤᱦᱤᱧ ᱢᱤᱫᱴᱟᱝ ᱱᱟᱜᱟᱢ ᱟᱱᱟᱜ ᱫᱤᱱ ᱠᱟᱱᱟ᱾ ᱟᱨ ᱢᱮᱱ ᱜᱟᱱᱚᱜᱼᱟ ᱡᱟᱦᱟᱸ ᱛᱤᱦᱤᱧ ᱱᱟᱜᱟᱢ ᱟᱱᱟᱜ ᱫᱤᱱ ᱞᱟᱹᱜᱤᱫ ᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱵᱚᱸᱜᱟ ᱵᱩᱨᱩ ᱥᱟᱶᱛᱮ ᱱᱚᱣᱟ ᱫᱤᱱ ᱨᱮᱭᱟᱜ ᱛᱤᱦᱤᱧ ᱠᱚ ᱛᱟᱺᱜᱤ ᱟᱠᱟᱫ ᱛᱟᱦᱮᱱᱟ, ᱚᱱᱟ ᱫᱤᱱ ᱛᱤᱦᱤᱧ ᱯᱩᱨᱟᱹᱣ ᱮᱱᱟ᱾ ᱢᱮᱱ ᱜᱟᱱᱚᱜᱼᱟ, ᱢᱟᱹᱱᱤᱡ ᱫᱨᱚᱯᱚᱫᱤ ᱢᱩᱨᱢᱩ ᱡᱟᱦᱟᱸ ᱞᱮᱠᱟ ᱛᱤᱦᱤᱧ ᱟᱭᱟᱜ ᱡᱤᱭᱚᱱ ᱨᱮ ᱡᱟᱦᱟᱸ ᱫᱚ ᱩᱲᱤᱥᱥᱟ ᱯᱚᱱᱚᱛ ᱨᱮᱭᱟᱜ ᱡᱟᱦᱟᱸ ᱢᱚᱭᱩᱨᱵᱷᱚᱸᱡᱽ ᱠᱷᱚᱱᱟᱜ ᱟᱭᱟᱜ ᱡᱟᱦᱟᱸ ᱥᱚᱯᱷᱚᱨ, ᱤᱱᱟᱹ ᱛᱟᱭᱚᱢ ᱚᱱᱟ ᱫᱤᱞᱞᱤ ᱨᱮᱭᱟᱜ ᱥᱚᱯᱷᱚᱨ ᱦᱟᱹᱵᱤᱡ ᱛᱮ ᱡᱟᱦᱟᱸ ᱟᱭᱟᱜ ᱠᱩᱨᱩᱢᱩᱴᱩ, ᱛᱤᱦᱤᱧ ᱡᱟᱦᱟᱸ ᱱᱟᱜᱟᱢ ᱫᱤᱥᱚᱢ ᱞᱟᱹᱜᱤᱫ ᱛᱮ ᱚᱞ ᱠᱟᱱᱟ, ᱱᱚᱣᱟ ᱡᱟᱭᱡᱩᱜᱽ ᱞᱟᱹᱜᱤᱫ ᱛᱮ ᱡᱤᱭᱟᱹᱲ ᱛᱟᱦᱮᱱᱟ᱾ ᱠᱟᱛᱷᱟ ᱨᱮ ᱱᱚᱣᱟ ᱢᱮᱱ ᱠᱟᱜᱼᱟ ᱡᱮ ᱱᱤᱛᱚᱜ ᱡᱟᱦᱟᱸ ᱵᱚᱱ ᱵᱟᱲᱟᱭᱟ ᱡᱮ ᱟᱵᱚ ᱱᱟᱜᱟᱢ ᱨᱮᱭᱟᱜ ᱠᱟᱛᱷᱟ, ᱢᱮᱱᱠᱷᱟᱱ ᱛᱤᱦᱤᱧ ᱱᱚᱝᱠᱟᱱ ᱫᱤᱱ ᱥᱮᱴᱮᱨᱮᱱᱟ ᱡᱟᱦᱟᱸ ᱫᱚ ᱟᱵᱚ ᱢᱮᱫ ᱛᱮᱵᱚᱱ ᱧᱮᱞ ᱠᱮᱜᱼᱟ ᱟᱨ ᱛᱤᱦᱤᱧ ᱚᱱᱟ ᱱᱟᱜᱟᱢ ᱚᱞ ᱮᱱᱟ ᱟᱨ ᱱᱚᱣᱟ ᱱᱟᱜᱟᱢ ᱡᱟᱭᱡᱩᱜᱽ ᱱᱚᱝᱠᱟ ᱜᱮ ᱡᱤᱭᱟᱹᱲ ᱛᱟᱦᱮᱱᱟ᱾ ᱛᱤᱦᱤᱧᱟᱜ ᱱᱚᱣᱟ ᱵᱟᱵᱚᱛ ᱛᱮ ᱥᱟᱢᱮᱞᱟᱭ ᱥᱟᱹᱦᱤᱡ ᱛᱮ ᱟᱨ ᱵᱚᱱ ᱜᱟᱞᱢᱟᱨᱟᱜᱼᱟ᱾ ᱤᱧ ᱥᱟᱶᱛᱮ ᱵᱟᱨᱭᱟ ᱯᱮᱲᱟ ᱱᱤᱛ ᱠᱤᱱ ᱡᱚᱯᱲᱟᱣ ᱢᱮᱱᱟᱜ ᱟᱠᱟᱫ ᱠᱤᱱᱟ, ᱡᱷᱟᱲᱠᱷᱚᱸᱰ ᱯᱚᱱᱚᱛ ᱨᱤᱱᱤᱡ ᱜᱷᱟᱴᱥᱤᱞᱟ ᱢᱟᱨᱮ MLA ᱥᱩᱨᱡᱚ ᱥᱤᱝ ᱵᱮᱥᱨᱟ ᱜᱚᱢᱠᱮ, ᱥᱟᱶᱛᱮ ᱟᱥᱟᱢ ᱯᱚᱱᱚᱛ ᱨᱤᱱᱤᱡ ᱮᱠᱥ ᱥᱯᱤᱠᱟᱨ ᱯᱨᱤᱛᱷᱤᱵᱤ ᱢᱟᱹᱡᱷᱤ ᱜᱚᱢᱠᱮ᱾ ᱵᱟᱱᱟ ᱦᱚᱲ ᱜᱮ ᱱᱚᱣᱟ ᱴᱨᱟᱭᱤᱵᱽ ᱴᱤᱵᱷᱤ ᱨᱮᱭᱟᱜ ᱫᱚᱨᱵᱟᱨ ᱨᱮ ᱥᱟᱹᱜᱩᱱ ᱫᱟᱨᱟᱢ᱾ ᱡᱚᱦᱟᱨ᱾ ᱤᱧ ᱢᱟ ᱡᱚᱦᱟᱨ ᱜᱮ᱾ ᱡᱚᱦᱟᱨ ᱜᱚᱢᱠᱮ, ᱡᱚᱦᱟᱨ᱾ ᱡᱚᱦᱟᱨ, ᱡᱚᱦᱟᱨ᱾ ᱤᱧ ᱯᱳᱭᱞᱳ ᱥᱩᱨᱡᱚ ᱥᱤᱝ ᱵᱮᱥᱨᱟ ᱜᱚᱢᱠᱮ ᱴᱷᱮᱱ ᱪᱟᱞᱟᱜᱼᱟ᱾ ᱜᱚᱢᱠᱮ, ᱢᱮᱱ ᱜᱟᱱᱚᱜᱼᱟ, ᱢᱟᱹᱱᱤᱡ ᱫᱨᱚᱯᱚᱫᱤ ᱢᱩᱨᱢᱩ ᱛᱮᱦᱮᱧ ᱨᱟᱥᱴᱨᱚᱯᱚᱛᱤ ᱨᱮᱭᱟᱜ ᱡᱟᱦᱟᱸ ᱯᱚᱫᱽ ᱛᱮᱦᱮᱧ ᱟᱡ ᱚᱱᱟᱨᱮ ᱠᱤᱨᱭᱟᱹ ᱦᱟᱛᱟᱣ ᱠᱮᱫᱟ, ᱥᱟᱶᱛᱮ ᱫᱤᱥᱚᱢ ᱞᱟᱹᱜᱤᱫ ᱛᱮ ᱢᱤᱫᱴᱟᱝ ᱱᱟᱜᱟᱢ ᱦᱚᱸ ᱛᱮᱭᱟᱨ ᱮᱱᱟ᱾ ᱥᱟᱶ ᱥᱟᱶᱛᱮ ᱢᱮᱱ ᱜᱟᱱᱚᱜᱼᱟ ᱡᱮ ᱫᱤᱥᱚᱢ ᱨᱮᱭᱟᱜ ᱱᱟᱜᱟᱢ ᱵᱮᱱᱟᱣ ᱮᱱᱟ, ᱥᱟᱶᱛᱮ ᱱᱤᱛᱚᱜ ᱧᱮᱞᱚᱜ ᱠᱟᱱᱟ ᱡᱮ ᱢᱤᱫᱴᱟᱝ ᱟᱹᱫᱤᱵᱟᱹᱥᱤ ᱛᱤᱨᱞᱟᱹ ᱫᱤᱥᱚᱢ ᱨᱮᱭᱟᱜ ᱢᱤᱫᱴᱟᱝ ᱥᱚᱵ ᱠᱷᱚᱱ ᱢᱟᱨᱟᱝ ᱴᱷᱟᱶ ᱨᱮ ᱟᱨ ᱵᱟᱝ ᱛᱮᱦᱮᱧ ᱦᱩᱫᱟᱹ ᱨᱮ ᱛᱮᱦᱮᱧ ᱥᱮᱴᱮᱨ ᱟᱠᱟᱱᱟᱭ᱾ ᱛᱚ ᱱᱚᱣᱟ ᱠᱚ ᱢᱮᱱ ᱜᱟᱱᱚᱜᱼᱟ ᱡᱮ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ ᱟᱨ ᱥᱮ ᱫᱤᱥᱚᱢ ᱨᱮᱱ ᱦᱚᱲ ᱢᱮᱱᱟᱜ ᱟᱠᱟᱫ ᱠᱚᱣᱟ, ᱛᱤᱱᱟᱹᱜ ᱜᱚᱨᱚᱵᱽ ᱠᱚ ᱵᱩᱡᱷᱟᱹᱣᱮᱫ ᱠᱟᱱᱟ ᱜᱚᱢᱠᱮ? ᱱᱚᱣᱟ ᱫᱚ ᱞᱟᱹᱭᱛᱮ, ᱱᱚᱣᱟ ᱡᱟᱦᱟᱸ ᱟᱲᱟᱝ ᱠᱟᱱᱟ, ᱥᱚᱵᱫᱚ ᱠᱟᱱᱟ, ᱱᱚᱣᱟ ᱛᱮᱫᱚ ᱵᱟᱝ ᱯᱩᱨᱟᱹᱣ ᱫᱟᱲᱮᱭᱟᱜᱼᱟ᱾ ᱡᱟᱦᱟᱸ ᱟᱥᱟ, ᱢᱚᱱᱮ ᱨᱮᱭᱟᱜ ᱟᱥᱟ ᱛᱟᱦᱮᱸ ᱠᱟᱱᱟ, ᱠᱩᱠᱢᱩ ᱛᱟᱦᱮᱸ ᱠᱟᱱᱟ, ᱚᱱᱟ ᱫᱚ ᱛᱮᱦᱮᱧ ᱮᱱᱟᱝ ᱜᱮ ᱯᱩᱨᱟᱹᱣ ᱮᱱᱟ᱾ ᱱᱚᱝᱠᱟ ᱟᱴᱠᱟᱨᱚᱜ ᱠᱟᱱᱟ, ᱱᱚᱝᱠᱟ ᱵᱩᱡᱷᱟᱹᱜ ᱠᱟᱱᱟ, ᱱᱚᱝᱠᱟ ᱟᱹᱭᱠᱟᱹᱜ ᱠᱟᱱᱟ ᱡᱮ ᱯᱟᱞᱮᱱᱚ ᱵᱷᱟᱨᱚᱛ ᱫᱤᱥᱚᱢ ᱫᱚ ᱯᱷᱩᱨᱜᱟᱹᱞ ᱞᱮᱱᱟ 15 ᱟᱜᱚᱥᱴ 1947 ᱨᱮ᱾ ᱢᱮᱱᱠᱷᱟᱱ 75 ᱵᱚᱪᱷᱚᱨ ᱛᱟᱭᱚᱢ ᱛᱮ ᱛᱮᱦᱮᱧ ᱡᱮ ᱡᱟᱦᱟᱸ ᱦᱩᱫᱟᱹ ᱵᱚ ᱧᱟᱢ ᱟᱠᱟᱫᱼᱟ, ᱡᱟᱦᱟᱸ ᱯᱚᱫ ᱵᱚ ᱧᱟᱢ ᱟᱠᱟᱫᱼᱟ, ᱟᱨ ᱡᱟᱦᱟᱸ ᱛᱮᱦᱮᱧ ᱟᱵᱚ ᱠᱷᱮᱨᱣᱟᱞ ᱵᱚᱝᱥᱚ ᱨᱤᱱ, ᱯᱩᱨᱟᱹ ᱵᱷᱟᱨᱚᱛ ᱫᱤᱥᱚᱢ ᱨᱤᱱ ᱟᱹᱫᱤᱵᱟᱹᱥᱤ, ᱩᱱᱠᱩ ᱜᱟᱶᱛᱟ ᱠᱚ, ᱥᱟᱶᱛᱟ ᱠᱚ ᱛᱟᱞᱟᱨᱮ ᱥᱟᱱᱛᱟᱲ ᱵᱤᱨᱟᱹᱫ ᱨᱤᱱ ᱢᱤᱫᱴᱟᱝ ᱛᱤᱨᱞᱟᱹ ᱦᱚᱯᱚᱱ ᱢᱟᱹᱱᱤᱡ ᱫᱨᱚᱯᱚᱫᱤ ᱢᱩᱨᱢᱩ, ᱡᱟᱦᱟᱸ ᱵᱷᱟᱨᱚᱛ ᱨᱤᱱ ᱯᱨᱚᱛᱷᱚᱢ ᱱᱟᱜᱚᱨᱤᱠ ᱠᱚᱭ ᱧᱟᱢ ᱠᱮᱜᱼᱟ, ᱯᱷᱟᱥᱴ ᱥᱤᱴᱤᱡᱮᱱ ᱚᱯᱷ ᱤᱱᱰᱤᱭᱟ, ᱟᱨ ᱱᱚᱣᱟ ᱫᱚ ᱨᱟᱥᱴᱨᱚ ᱚᱫᱷᱭᱚᱠᱥ ᱞᱮᱠᱟᱛᱮ, ᱢᱮᱱᱠᱷᱟᱱ ᱱᱚᱣᱟ ᱫᱷᱟᱯ ᱨᱮ ᱥᱮᱴᱮᱨ ᱮᱱᱟᱭ, ᱱᱚᱣᱟ ᱴᱷᱟᱶ ᱨᱮ ᱥᱮᱴᱮᱨ ᱮᱱᱟᱭ, ᱢᱟᱱᱮ ᱨᱟᱭᱨᱚᱝᱯᱩᱨ ᱠᱷᱚᱱ ᱨᱟᱭᱥᱤᱱᱟᱹ, ᱟᱨ ᱢᱟᱱᱮ ᱥᱟᱫᱷᱟᱨᱚᱱ ᱢᱤᱫᱴᱟᱝ ᱛᱤᱨᱞᱟᱹ ᱟᱹᱛᱩ ᱚᱲᱟᱜ ᱨᱤᱱ ᱩᱱᱤ ᱥᱟᱱᱛᱟᱲ ᱦᱚᱯᱚᱱ ᱛᱤᱨᱞᱟᱹ ᱟᱨ ᱩᱱᱤ ᱨᱟᱥᱴᱨᱚᱯᱚᱛᱤ ᱯᱚᱫᱮ ᱥᱮᱴᱮᱨᱮᱱᱟ, ᱱᱚᱣᱟ ᱠᱷᱚᱱ ᱠᱷᱩᱥᱤ, ᱱᱚᱣᱟ ᱠᱷᱚᱱ ᱨᱟᱹᱥᱠᱟᱹ, ᱟᱨ ᱵᱤᱥᱮᱥ ᱠᱟᱨᱛᱮ ᱟᱵᱚ ᱥᱟᱱᱛᱟᱲ ᱠᱷᱮᱨᱣᱟᱞ ᱵᱚᱝᱥᱚ ᱟᱫᱚ ᱪᱮᱫ ᱦᱩᱭ ᱫᱟᱲᱮᱭᱟᱜᱼᱟ? ᱟᱫᱚ ᱱᱩᱱᱟᱹᱜ ᱨᱟᱹᱥᱠᱟᱹ ᱵᱩᱡᱷᱟᱹᱜ ᱠᱟᱱᱟ, ᱟᱱᱮᱡ ᱫᱷᱟᱱᱮᱡ, ᱨᱟᱹᱥᱠᱟᱹ ᱛᱮ ᱟᱱᱮᱡ ᱫᱷᱟᱱᱮᱡ, ᱦᱚᱲ ᱠᱚ ᱮᱱᱮᱡ ᱨᱩᱭᱟᱠᱚ, ᱨᱚᱢᱚᱡ ᱮᱫᱟ ᱠᱚ᱾ ᱦᱮᱸ, ᱟᱵᱚ ᱢᱟ ᱨᱟᱹᱥᱠᱟᱹ ᱛᱮ ᱟᱱᱮᱡ ᱫᱷᱟᱱᱮᱡ, ᱜᱚᱴᱟ ᱜᱤᱧ ᱧᱮᱞ ᱠᱚᱣᱟ, ᱟᱹᱛᱩ ᱟᱹᱛᱩ ᱨᱮ ᱱᱤᱛ ᱵᱟᱠᱚ ᱮᱱᱮᱡ᱾ ᱢᱟ ᱚᱱᱠᱟ ᱜᱮ, ᱚᱱᱠᱟᱭ ᱨᱟᱹᱥᱠᱟᱹ ᱦᱚᱪᱚ ᱵᱚᱱ ᱢᱟ᱾ ᱛᱮᱦᱮᱧ ᱠᱤᱨᱟᱹᱭ ᱦᱟᱛᱟᱣ ᱠᱮᱫᱟ, ᱡᱟᱦᱟᱸᱭ ᱵᱚᱨᱱᱚᱱ ᱠᱮᱫᱟᱭ ᱢᱤᱫᱴᱟᱝ ᱟᱨᱚ ᱢᱤᱫᱴᱟᱹᱡ ᱟᱞᱮ ᱢᱚᱱᱮᱨᱮ, ᱟᱵᱚ ᱢᱟ ᱪᱮᱫ ᱛᱮᱦᱚᱸ ᱢᱚᱱᱮ ᱨᱮᱦᱚᱸ ᱵᱟᱵᱚ ᱠᱩᱲᱟᱹᱜᱼᱟ, ᱢᱮᱱᱠᱷᱟᱱ ᱤᱧ ᱫᱚ ᱟᱞᱳᱪᱚᱱᱟ ᱫᱚ ᱵᱟᱹᱧ ᱟᱞᱳᱪᱚᱱᱟᱭᱟ, ᱨᱟᱹᱥᱠᱟᱹ ᱜᱤᱧ ᱥᱚᱫᱚᱨᱮᱭᱟ᱾ ᱟᱨᱦᱚᱸ ᱨᱟᱹᱥᱠᱟᱹ ᱵᱩᱡᱷᱟᱹᱣ ᱠᱚᱣᱟ᱾ ᱯᱟᱞᱮᱱᱚᱜ ᱱᱟᱦᱟᱜ ᱡᱟᱦᱟᱸ ᱠᱤᱨᱟᱹᱭ ᱦᱟᱛᱟᱣ ᱠᱮᱜᱼᱟ, ᱚᱱᱟ ᱡᱩᱫᱤ ᱵᱷᱟᱨᱚᱛ ᱨᱮᱭᱟᱜ ᱥᱚᱝᱵᱤᱫᱷᱟᱱ ᱴᱷᱟᱶ ᱮ ᱧᱟᱢ ᱟᱠᱟᱜᱼᱟ, 8 ᱥᱤᱰᱩᱞ ᱨᱮ, ᱥᱚᱝᱵᱤᱫᱷᱟᱱ ᱨᱮᱭᱟᱜ ᱚᱥᱴᱚᱢ ᱚᱱᱩᱥᱩᱪᱤ ᱡᱩᱫᱤ ᱥᱟᱱᱛᱟᱲ ᱛᱮ ᱡᱩᱫᱤ ᱠᱤᱨᱟᱹᱭ ᱦᱟᱛᱟᱣ ᱠᱮᱭᱟ, ᱛᱟᱦᱚᱞᱮ ᱢᱟ ᱥᱟᱱᱛᱟᱲ ᱫᱚ ᱥᱟᱹᱨᱤᱜᱮ ᱟᱨᱦᱚᱸ ᱨᱟᱹᱥᱠᱟᱹ ᱟᱴᱠᱟᱨ ᱵᱩᱡᱷᱟᱹᱣ ᱠᱚᱣᱟ᱾ ᱟᱫᱚ ᱡᱟᱜᱮ ᱦᱤᱱᱫᱤ ᱨᱟᱥᱴᱨᱚ ᱵᱷᱟᱥᱟ ᱠᱟᱱᱟ, ᱠᱤᱨᱟᱹ ᱫᱚ ᱠᱤᱨᱟᱹ ᱠᱟᱱᱟ, ᱥᱚᱯᱚᱛ ᱫᱚ ᱥᱚᱯᱚᱛ ᱜᱨᱚᱦᱚᱱ ᱠᱟᱱᱟ᱾ ᱢᱮᱱᱠᱷᱟᱱ ᱡᱟᱦᱟᱸ ᱠᱚᱭ ᱞᱟᱹᱭ ᱥᱚᱫᱚᱨ ᱠᱮᱫᱟ, ᱚᱱᱟ ᱢᱩᱫᱽᱨᱮ ᱟᱨᱦᱚᱸ ᱠᱟᱹᱴᱤᱡ ᱚᱸᱰᱮ ᱮᱛᱚᱢ ᱜᱚᱫ ᱟᱠᱟᱱᱟ, ᱚᱠᱟ ᱞᱮᱠᱟ ᱵᱷᱟᱨᱚᱛ ᱥᱚᱨᱠᱟᱨ ᱚᱱᱠᱟ ᱠᱚ ᱨᱚᱲ ᱦᱚᱪᱚ ᱠᱮᱫᱮᱭᱟ᱾ ᱟᱫᱚ ᱡᱟᱦᱟᱸ ᱜᱮ ᱚᱞ ᱟᱠᱟᱱ ᱚᱱᱟ ᱜᱮ ᱨᱚᱲ ᱠᱮᱫᱟᱭ᱾ ᱚᱱᱟᱨᱮ ᱠᱟᱹᱴᱤᱡ ᱤᱧ ᱧᱮᱞ ᱠᱮᱫᱟ ᱡᱮ ᱟᱵᱚᱣᱟᱜ ᱥᱟᱱᱛᱟᱲ ᱵᱤᱫᱽᱫᱨᱳᱦᱚ, ᱥᱟᱱᱛᱟᱲ ᱦᱩᱞ ᱨᱮᱭᱟᱜ ᱠᱟᱛᱷᱟᱭ ᱢᱮᱱ ᱠᱮᱫᱟ᱾ ᱵᱤᱨᱥᱟᱹ ᱢᱩᱱᱰᱟᱹ, ᱦᱮᱸ, ᱵᱷᱚᱜᱚᱵᱟᱱ ᱵᱤᱨᱥᱟᱹ ᱢᱩᱱᱰᱟᱹ ᱠᱟᱛᱷᱟ ᱢᱟᱭ ᱢᱮᱱ ᱠᱮᱭᱟ, ᱢᱮᱱᱠᱷᱟᱱ ᱥᱤᱫᱩ ᱠᱟᱹᱱᱦᱩ ᱪᱟᱸᱫᱽ ᱵᱷᱳᱭᱨᱳᱵ ᱨᱮᱭᱟᱜ ᱠᱟᱛᱷᱟ ᱵᱟᱝ ᱛᱟᱠᱮᱨ ᱞᱮᱱᱟ᱾ ᱟᱨ ᱯᱷᱩᱞᱳ ᱢᱩᱨᱢᱩ ᱡᱷᱟᱱᱚ ᱢᱩᱨᱢᱩᱣᱟᱜ ᱱᱚᱣᱟ ᱟᱲᱟᱝ ᱵᱟᱝ ᱛᱟᱠᱮᱨ ᱞᱮᱱᱟ, ᱱᱚᱣᱟ ᱟᱸᱡᱚᱢ ᱥᱟᱱᱟ ᱞᱮᱫ ᱞᱮᱭᱟ᱾ ᱮᱱᱦᱚᱸ ᱟᱵᱚ ᱫᱚ ᱟᱨᱦᱚᱸ ᱨᱟᱹᱥᱠᱟᱹ ᱜᱮ ᱡᱮ ᱴᱷᱤᱠ ᱟᱪᱷᱮ, ᱚᱱᱟ ᱮᱛᱚᱢ ᱮᱱᱟ, ᱚᱱᱟ ᱵᱟᱝ ᱨᱚᱲ ᱚᱸᱰᱮ ᱯᱩᱥᱴᱟᱹᱣ ᱞᱮᱱᱟ, ᱵᱟᱝ ᱨᱚᱲ ᱛᱤᱭᱳᱜ ᱞᱮᱱᱟ, ᱢᱮᱱᱠᱷᱟᱱ ᱮᱱᱦᱚᱸ ᱱᱚᱣᱟ ᱫᱚ ᱟᱵᱚᱣᱟᱜ ᱫᱚ ᱦᱤᱫᱤᱡ ᱢᱚᱱᱮᱨᱮ ᱵᱟᱹᱱᱩᱜᱼᱟ᱾ ᱟᱨ ᱟᱵᱚᱣᱟᱜ ᱨᱟᱹᱥᱠᱟᱹ ᱜᱮ ᱢᱮᱱᱟᱜᱼᱟ ᱡᱮ ᱢᱟ ᱤᱧ ᱫᱚ ᱱᱤᱛ ᱫᱚ ᱱᱤᱱᱟᱹᱜ ᱜᱮ᱾ ᱟᱵᱚᱨᱤᱱ ᱟᱥᱟᱢ ᱨᱤᱱᱤᱡ ᱟᱵᱚᱨᱤᱱ ᱥᱟᱱᱛᱟᱲ ᱵᱤᱨᱟᱹᱫ ᱡᱟᱦᱟᱸ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱤᱱ ᱯᱨᱮᱥᱤᱰᱮᱱᱴ ᱯᱟᱨᱥᱮᱛ ᱜᱚᱢᱠᱮ ᱦᱚᱸ ᱠᱟᱱᱟᱭ, ᱜᱟᱹᱠᱷᱩᱲᱟᱝ ᱵᱩᱫᱽᱫᱷᱤᱡᱤᱵᱤ ᱦᱚᱸ ᱠᱟᱱᱟᱭ, ᱟᱨᱦᱚᱸ ᱫᱚᱨᱵᱟᱨ ᱨᱤᱱ ᱢᱤᱫᱴᱟᱝ ᱫᱤᱥᱟᱹ ᱩᱫᱩᱜᱤᱡ ᱦᱚᱲ ᱦᱚᱸ ᱠᱟᱱᱟᱭ᱾ ᱟᱫᱚ ᱢᱟ ᱦᱟᱱᱟ ᱟᱥᱟᱢ ᱫᱤᱥᱚᱢ ᱠᱷᱚᱡᱟᱜ ᱤᱧ ᱟᱥᱚᱜᱼᱟ ᱩᱱᱤ ᱦᱚᱸ ᱵᱟᱨ ᱠᱟᱛᱷᱟ ᱢᱟᱲᱟᱝ ᱵᱚ ᱨᱚᱲ ᱦᱚᱪᱚᱭᱟ᱾ ᱱᱤᱛ ᱞᱮᱠᱟ ᱛᱮᱫᱚ ᱱᱚᱣᱟ ᱮᱛᱚᱦᱚᱵ ᱠᱟᱛᱷᱟ ᱨᱮᱫᱚ ᱤᱧ ᱫᱚ ᱱᱤᱱᱟᱹᱜ ᱜᱮᱧ ᱨᱚᱲ ᱦᱟᱛᱟᱲ ᱮᱫᱟ᱾ ᱢᱟ ᱴᱨᱟᱭᱤᱵᱽ ᱴᱤᱵᱷᱤ ᱟᱹᱰᱤ ᱟᱹᱰᱤ ᱥᱟᱨᱦᱟᱣ᱾ ᱱᱚᱣᱟ ᱴᱨᱟᱭᱤᱵᱽ ᱴᱤᱵᱷᱤ ᱦᱚᱛᱮᱛᱮ ᱵᱷᱟᱨᱚᱛ ᱡᱟᱠᱟᱛ ᱱᱚᱣᱟ ᱨᱟᱹᱥᱠᱟᱹ, ᱠᱷᱩᱥᱤ, ᱱᱮᱦᱚᱨ, ᱵᱤᱱᱛᱤ, ᱱᱚᱣᱟ ᱵᱚ ᱞᱟᱹᱭ ᱥᱚᱫᱚᱨ ᱨᱮᱭᱟᱜ ᱫᱟᱣ ᱵᱤᱱ ᱮᱢ ᱟᱠᱟᱫ ᱞᱮᱭᱟ, ᱚᱱᱟ ᱞᱟᱹᱜᱤᱫ ᱫᱚ ᱴᱨᱟᱭᱤᱵᱽ ᱴᱤᱵᱷᱤ ᱟᱹᱰᱤ ᱟᱹᱰᱤ ᱥᱟᱨᱦᱟᱣ᱾ ᱮᱠᱟᱞ, ᱟᱹᱰᱤ ᱱᱟᱯᱟᱭ ᱥᱩᱨᱮᱥ ᱥᱤᱝ ᱜᱚᱢᱠᱮ ᱡᱟᱦᱟᱸ ᱞᱮᱠᱟ ᱞᱟᱹᱭ ᱠᱮᱫᱟ, ᱮᱠᱫᱚᱢ ᱥᱟᱹᱨᱤᱜᱮ ᱱᱤᱛᱚᱜ ᱨᱟᱹᱥᱠᱟᱹ ᱨᱮᱭᱟᱜ ᱵᱮᱲᱟ ᱠᱟᱱ ᱜᱮᱭᱟ᱾ ᱡᱟᱦᱟᱸ ᱛᱤᱱᱟᱹᱜ ᱜᱮ ᱦᱟᱹᱵᱤᱡ ᱛᱮ ᱟᱹᱫᱤᱢ ᱠᱚ ᱥᱮ ᱟᱹᱫᱤᱵᱟᱹᱥᱤ ᱠᱚ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱱᱤᱛ ᱦᱟᱹᱵᱤᱡ ᱛᱮ ᱦᱩᱫᱤᱥ ᱠᱟᱜ ᱛᱟᱦᱮᱱᱟ ᱠᱚ ᱡᱮ ᱛᱤᱥᱚᱜ ᱛᱮ ᱥᱮᱴᱮᱨᱚᱜᱼᱟ, ᱚᱱᱟ ᱱᱟᱜᱟᱢ ᱨᱮᱱᱟᱜ ᱫᱤᱱ ᱛᱤᱥᱚᱜ ᱥᱮᱴᱮᱨᱚᱜᱼᱟ, ᱢᱮᱱᱠᱷᱟᱱ ᱛᱤᱦᱤᱧ ᱟᱵᱚ ᱢᱮᱫ ᱛᱮᱵᱚᱱ ᱧᱮᱞ ᱠᱮᱜᱼᱟ ᱡᱮ ᱢᱟᱹᱱᱤᱡ ᱫᱨᱚᱯᱚᱫᱤ ᱢᱩᱨᱢᱩ ᱡᱟᱦᱟᱸ ᱞᱮᱠᱟ ᱛᱤᱦᱤᱧ ᱱᱟᱜᱟᱢ ᱚᱞ ᱠᱮᱫᱟ, ᱱᱚᱣᱟ ᱱᱟᱜᱟᱢ ᱫᱚ ᱡᱟᱭᱡᱩᱜᱽ ᱞᱟᱹᱜᱤᱫ ᱛᱮ ᱡᱤᱭᱟᱹᱲ ᱛᱟᱦᱮᱱᱟ᱾ ᱤᱧ ᱯᱨᱤᱛᱤ ᱢᱟᱹᱡᱷᱤ ᱜᱚᱢᱠᱮ ᱴᱷᱮᱱ ᱪᱟᱞᱟᱜᱼᱟ᱾ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱᱟ ᱡᱮ ᱱᱤᱛᱚᱜ ᱟᱹᱫᱤᱵᱟᱹᱥᱤ ᱱᱚᱣᱟ ᱫᱤᱥᱚᱢ ᱨᱮᱭᱟᱜ ᱥᱚᱵ ᱠᱷᱚᱱ ᱢᱟᱨᱟᱝ ᱴᱷᱟᱶ ᱨᱮ ᱥᱮᱴᱮᱨ ᱟᱠᱟᱱᱟ ᱠᱚ᱾ ᱟᱨ ᱡᱟᱦᱟᱸ ᱞᱮᱠᱟ ᱢᱟᱹᱱᱤᱡ ᱫᱨᱚᱯᱚᱫᱤ ᱢᱩᱨᱢᱩ ᱢᱮᱰᱟᱢ ᱡᱟᱦᱟᱸ ᱞᱮᱠᱟ ᱱᱟᱜᱟᱢᱮ ᱚᱞ ᱠᱮᱫᱟᱭ, ᱛᱚ ᱢᱮᱱ ᱜᱟᱱᱚᱜᱼᱟ ᱱᱤᱛᱚᱜ ᱟᱨᱦᱚᱸ ᱪᱮᱫ ᱞᱮᱠᱟᱱᱟᱜ ᱠᱟᱹᱢᱤ ᱦᱚᱨᱟ ᱟᱹᱫᱤᱵᱟᱹᱥᱤ ᱱᱤᱛᱚᱜ ᱠᱚᱨᱟᱣ ᱞᱟᱹᱠᱛᱤ ᱠᱟᱱᱟ, ᱡᱟᱛᱮ ᱵᱟᱲᱟᱭ ᱫᱟᱲᱮᱭᱟᱜ ᱵᱚᱱ ᱡᱮ ᱱᱤᱛᱚᱜ ᱚᱱᱠᱟᱱ ᱟᱨᱦᱚᱸ ᱱᱟᱯᱟᱭ ᱱᱟᱯᱟᱭ ᱴᱷᱟᱶ ᱟᱵᱚ ᱵᱚᱱ ᱥᱮᱴᱮᱨ ᱫᱟᱲᱮᱭᱟᱜᱼᱟ᱾ ᱜᱚᱢᱠᱮ᱾ ᱡᱚᱦᱟᱨ᱾ ᱡᱚᱦᱟᱨ ᱜᱚᱢᱠᱮ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱢᱟᱹᱱᱤᱡ ᱫᱨᱚᱯᱚᱫᱤ ᱢᱩᱨᱢᱩ ᱛᱮᱦᱮᱧ ᱨᱟᱥᱴᱨᱚᱯᱚᱛᱤ ᱵᱮᱱᱟᱣ ᱮᱱᱟᱭ, ᱛᱮᱦᱮᱧ ᱥᱚᱯᱚᱛ ᱜᱨᱚᱦᱚᱱ ᱠᱮᱜᱼᱟᱭ 10ᱴᱟ 11 ᱵᱟᱡᱟᱨ ᱨᱮ᱾ ᱟᱨ ᱱᱚᱣᱟ ᱫᱚ ᱟᱵᱚ ᱥᱟᱱᱛᱟᱲ ᱟᱨ ᱟᱹᱫᱤᱵᱟᱹᱥᱤ ᱞᱟᱹᱜᱤᱫ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱜᱚᱨᱚᱵᱽ ᱨᱮᱱᱟᱜ ᱠᱟᱛᱷᱟ ᱡᱮ ᱛᱮᱦᱮᱧ 75 ᱥᱮᱨᱢᱟ, 75 ᱢᱟᱱᱮ ᱵᱚᱪᱷᱚᱨ ᱛᱟᱭᱚᱢ ᱟᱵᱚᱨᱮᱱ, ᱟᱵᱚ ᱨᱟᱥᱴᱨᱚᱯᱚᱛᱤ ᱵᱚᱱ ᱧᱟᱢ ᱟᱠᱟᱫᱮᱭᱟ᱾ ᱟᱵᱚ ᱛᱟᱞᱟᱨᱮᱱ ᱜᱮ, ᱥᱟᱱᱛᱟᱲ ᱟᱨ ᱟᱹᱫᱤᱵᱟᱹᱥᱤ ᱛᱟᱞᱟᱨᱮᱱ ᱜᱮ ᱢᱤᱫᱴᱟᱝ ᱢᱟᱱᱮ ᱛᱤᱨᱞᱟᱹ ᱜᱮ᱾ ᱟᱨ ᱤᱧ ᱫᱚ ᱱᱚᱣᱟᱧ ᱢᱮᱱᱟ ᱡᱮ ᱟᱵᱚᱨᱮᱱ ᱡᱮ ᱠᱚ ᱦᱩᱞ ᱞᱮᱜᱼᱟ ᱠᱚ, ᱛᱤᱞᱠᱟᱹ ᱢᱩᱨᱢᱩ ᱠᱷᱚᱱ ᱮᱦᱚᱵ ᱠᱟᱛᱮ ᱥᱤᱫᱚ ᱠᱟᱹᱱᱦᱩ, ᱪᱟᱸᱫᱽ ᱵᱷᱳᱭᱨᱚᱵ, ᱵᱤᱨᱥᱟ ᱢᱩᱱᱰᱟ, ᱮᱢᱟᱱ ᱠᱚ ᱟᱹᱫᱤᱵᱟᱹᱥᱤ ᱠᱚ, ᱩᱱᱠᱩ ᱠᱚ ᱦᱩᱞ ᱞᱮᱜᱼᱟ᱾ ᱟᱨ ᱦᱩᱞ ᱫᱚ ᱱᱚᱣᱟ ᱠᱟᱨᱚᱱ ᱛᱮ ᱦᱩᱭᱱᱟ ᱡᱮ ᱟᱵᱚᱣᱟᱜ ᱡᱮᱴᱟ ᱟᱹᱭᱫᱟᱹᱨᱤ, ᱟᱵᱚᱣᱟᱜ ᱡᱮᱴᱟ ᱚᱫᱷᱤᱠᱟᱨ, ᱚᱱᱟ ᱵᱚᱱ ᱧᱟᱢ ᱢᱟ᱾ ᱟᱨ ᱛᱮᱦᱮᱧ ᱱᱚᱝᱠᱟᱱ ᱟᱹᱭᱠᱟᱹᱣ ᱠᱟᱱᱟ ᱡᱮ ᱫᱨᱚᱯᱚᱫᱤ ᱢᱩᱨᱢᱩ ᱦᱚᱛᱮᱛᱮ ᱱᱚᱣᱟ ᱤᱭᱟᱹ ᱫᱚ ᱵᱚᱱ ᱧᱟᱢ ᱟᱠᱟᱫᱼᱟ᱾ ᱛᱮᱦᱮᱧ ᱜᱚᱴᱟ ᱵᱷᱟᱨᱚᱛ ᱨᱤᱱ ᱟᱹᱫᱤᱵᱟᱹᱥᱤ ᱠᱚᱣᱟᱜ ᱡᱮᱴᱟ ᱧᱩᱛᱩᱢ, ᱚᱱᱟ ᱫᱚ ᱟᱹᱰᱤ, ᱢᱟᱱᱮ, ᱪᱮᱛᱟᱱ ᱮᱱᱟ, ᱥᱚᱱᱢᱟᱱ ᱡᱮᱴᱟ ᱢᱮᱱᱟᱜᱼᱟ, ᱚᱱᱟ ᱟᱹᱰᱤ ᱪᱮᱛᱟᱱ ᱮᱱᱟ᱾ ᱟᱨ ᱱᱚᱣᱟ ᱦᱚᱭᱛᱳ ᱚᱠᱚᱭ ᱦᱚᱸ ᱵᱟᱠᱚ ᱟᱸᱥ ᱞᱮᱜᱼᱟ ᱡᱮ ᱟᱹᱫᱤᱵᱟᱹᱥᱤ ᱮᱠᱮᱵᱟᱨᱮ ᱛᱟᱭᱚᱢ ᱯᱤᱪᱷᱲᱟᱹ, ᱢᱟᱱᱮ, ᱦᱚᱲ ᱛᱟᱞᱟ ᱠᱷᱚᱱ ᱜᱮ ᱢᱤᱫᱴᱮᱱ ᱨᱟᱥᱴᱨᱚᱯᱚᱛᱤ ᱵᱮᱱᱟᱜ ᱟᱭ ᱢᱮᱱᱛᱮ᱾ ᱢᱮᱱᱠᱷᱟᱱ ᱵᱮᱱᱟᱣ ᱮᱱᱟᱭ᱾ ᱟᱨ ᱱᱚᱣᱟ ᱫᱚ ᱵᱷᱟᱨᱚᱛ ᱫᱤᱥᱚᱢ ᱨᱮᱱᱟᱜ ᱡᱮᱴᱟ ᱜᱚᱱᱚᱛᱟᱱᱛᱨᱤᱠ ᱡᱮᱴᱟ ᱵᱮᱵᱚᱥᱛᱷᱟ, ᱚᱱᱟ ᱜᱚᱱᱚᱛᱟᱱᱛᱨᱤᱠ ᱵᱮᱵᱚᱥᱛᱷᱟ ᱜᱮ ᱱᱚᱣᱟ ᱨᱮᱱᱟᱜ ᱠᱟᱨᱚᱱ᱾ ᱟᱨ ᱱᱤᱛ ᱡᱷᱚᱛᱚ ᱦᱚᱲ ᱠᱚ ᱵᱩᱡᱷᱟᱹᱣᱮᱜᱼᱟ ᱡᱮ ᱱᱚᱣᱟ ᱜᱚᱱᱚᱛᱟᱱᱛᱨᱤᱠ ᱤᱭᱟᱹ ᱫᱤᱥᱚᱢ ᱨᱮ ᱥᱟᱱᱟᱢ ᱠᱚᱣᱟᱜ ᱜᱮ ᱦᱚᱠ ᱟᱨ ᱟᱹᱭᱫᱟᱹᱨᱤ ᱫᱚ ᱢᱮᱱᱟᱜ ᱜᱮᱭᱟ᱾ ᱟᱨ ᱟᱠᱚᱣᱟᱜ ᱡᱮᱴᱟ, ᱢᱟᱱᱮ ᱡᱳᱜᱽᱜᱚᱛᱟ, ᱚᱱᱟ ᱡᱳᱜᱽᱜᱚᱛᱟ ᱦᱤᱥᱟᱹᱵ ᱛᱮ ᱟᱠᱚ ᱠᱚ ᱧᱟᱢᱟ᱾ ᱛᱚ ᱱᱚᱣᱟ ᱱᱟᱜᱟᱢ ᱫᱚ ᱵᱮᱱᱟᱣ ᱮᱱᱟ ᱡᱟᱭᱡᱩᱜᱽ ᱞᱟᱹᱜᱤᱫ, ᱟᱨ ᱱᱚᱣᱟ ᱫᱚ ᱛᱤᱥ ᱦᱚᱸ ᱵᱟᱝ ᱢᱚᱥᱚᱫᱚᱜᱼᱟ᱾ ᱱᱚᱝᱠᱟᱱ ᱱᱟᱜᱟᱢ ᱟᱵᱚ ᱟᱹᱫᱤᱵᱟᱹᱥᱤ ᱠᱚᱵᱚᱱ ᱧᱟᱢ ᱟᱠᱟᱜᱼᱟ, ᱥᱟᱱᱛᱟᱲ ᱠᱚᱵᱚᱱ ᱧᱟᱢ ᱟᱠᱟᱜᱼᱟ᱾ ᱟᱨ ᱤᱧᱤᱧ ᱢᱮᱱᱟ ᱡᱮ ᱟᱵᱚᱨᱤᱱ ᱥᱟᱱᱛᱟᱲ ᱟᱨ ᱟᱹᱫᱤᱵᱟᱹᱥᱤ ᱵᱚᱭᱦᱟ ᱠᱚ ᱟᱡᱟᱜ ᱡᱮᱴᱟ ᱡᱤᱵᱚᱱ ᱡᱟᱛᱨᱟ ᱡᱮᱴᱟ ᱢᱮᱱᱟᱜᱼᱟ, ᱟᱡ ᱨᱟᱭᱨᱟᱝᱯᱩᱨ ᱠᱷᱚᱡ ᱛᱮᱦᱮᱧ ᱨᱟᱥᱴᱨᱚᱯᱚᱛᱤ ᱵᱮᱱᱟᱣ ᱮᱱᱟ, ᱟᱨ ᱟᱹᱰᱤ ᱮᱴᱠᱮᱴᱚᱬᱮ ᱟᱨ ᱦᱚᱭ ᱵᱷᱟᱱᱰᱚ ᱛᱟᱞᱟᱛᱮ ᱦᱮᱡ ᱟᱠᱟᱱᱟᱭ, ᱟᱨ ᱛᱤᱥ ᱦᱚᱸ ᱵᱟᱭ ᱦᱟᱨ ᱢᱟᱱᱟᱣ ᱞᱮᱱᱟ᱾ ᱟᱨ ᱚᱱᱟ ᱫᱚ ᱟᱵᱚ ᱢᱤᱫᱴᱟᱝ ᱯᱨᱮᱨᱚᱱᱟ ᱨᱮᱱᱟᱜ ᱠᱟᱛᱷᱟ ᱠᱟᱱᱟ, ᱟᱵᱚ ᱠᱚᱲᱟ ᱠᱩᱲᱤ ᱠᱚᱣᱟᱜ ᱯᱨᱮᱨᱚᱱᱟ ᱠᱟᱛᱷᱟ ᱠᱟᱱᱟ᱾ ᱟᱡ ᱠᱷᱚᱱ ᱟᱡ ᱪᱮᱫ ᱢᱟᱠᱚ, ᱟᱡ ᱠᱷᱚᱱ ᱟᱸᱡᱚᱢ ᱢᱟᱠᱚ, ᱟᱡ ᱠᱷᱚᱱ ᱱᱚᱣᱟ ᱥᱤᱠᱷᱟᱹ ᱠᱷᱚᱱ ᱧᱟᱢ ᱢᱟ᱾ ᱟᱨᱚ ᱤᱧ ᱡᱷᱚᱛᱚ ᱥᱟᱨᱦᱟᱣᱮ ᱠᱟᱹᱱᱟᱹᱧ, ᱟᱹᱰᱤ ᱟᱹᱰᱤ ᱥᱟᱨᱦᱟᱣ ᱫᱨᱚᱯᱚᱫᱤ ᱢᱩᱨᱢᱩ, ᱯᱨᱮᱥᱤᱰᱮᱱᱴ ᱚᱯᱷ ᱤᱱᱰᱤᱭᱟ, ᱟᱨ ᱱᱩᱭ ᱥᱚᱨᱠᱟᱨ ᱦᱚᱸ ᱡᱮᱴᱟ NDA, ᱠᱟᱨᱚᱱ ᱩᱱᱠᱩᱣᱟᱜ ᱦᱚᱛᱮ ᱛᱮᱜᱮ ᱟᱡ ᱢᱤᱫᱴᱮᱱ ᱨᱟᱥᱴᱨᱚᱯᱚᱛᱤ ᱵᱮᱱᱟᱣ ᱮᱱᱟ, ᱩᱱᱠᱩ ᱠᱚ ᱪᱩᱱᱟᱹᱣ ᱞᱮᱫᱮᱭᱟ, ᱚᱱᱟᱛᱮ ᱩᱱᱠᱩ ᱦᱚᱸᱧ ᱥᱟᱨᱦᱟᱣᱮᱫ ᱠᱚᱣᱟ᱾ ᱟᱨ ᱟᱹᱰᱤ ᱟᱹᱰᱤ ᱥᱟᱨᱦᱟᱣ᱾ ᱱᱤᱱᱟᱹᱜ ᱢᱮᱱ ᱠᱟᱛᱮ ᱤᱧ ᱤᱧᱟᱹᱜ ᱨᱚᱲ ᱫᱩᱧ ᱢᱩᱪᱟᱹᱫ ᱮᱫᱟ᱾ ᱟᱹᱰᱤ ᱱᱟᱯᱟᱭ ᱠᱟᱛᱷᱟ, ᱡᱟᱦᱟᱸ ᱞᱮᱠᱟ ᱯᱨᱤᱛᱤ ᱜᱚᱢᱠᱮ ᱡᱟᱦᱟᱸ ᱞᱮᱠᱟ ᱞᱟᱹᱭ ᱠᱮᱫᱟᱭ, ᱢᱮᱱ ᱜᱟᱱᱚᱜᱼᱟ ᱛᱤᱦᱤᱧᱟᱜ ᱡᱟᱦᱟᱸ ᱢᱟᱦᱟ ᱢᱮᱱᱟᱜ ᱟᱠᱟᱫᱟ, ᱥᱟᱹᱨᱤᱜᱮ ᱥᱟᱱᱟᱢ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮᱱ ᱦᱚᱲ ᱢᱮᱱᱟᱜ ᱟᱠᱟᱫ ᱠᱚᱣᱟ, ᱥᱟᱶᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱟᱠᱟᱫ ᱠᱚᱣᱟ, ᱥᱟᱶᱛᱮ ᱥᱟᱱᱛᱟᱲ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱥᱟᱱᱟᱢ ᱠᱚᱣᱟᱜ ᱢᱤᱫᱴᱟᱝ ᱢᱚᱱᱮ ᱨᱮ ᱨᱟᱹᱥᱠᱟᱹ ᱨᱮᱭᱟᱜ ᱢᱟᱦᱟ ᱞᱮᱠᱟᱛᱮ ᱵᱚᱱ ᱢᱟᱱᱟᱣ ᱫᱟᱲᱮᱭᱟᱜ ᱠᱟᱱ ᱜᱮᱭᱟ᱾ ᱪᱮᱫᱟᱜ ᱥᱮ ᱛᱤᱦᱤᱧᱟᱜ ᱡᱟᱦᱟᱸ ᱱᱟᱜᱟᱢ ᱚᱞ ᱠᱟᱱᱟ, ᱱᱚᱣᱟ ᱱᱟᱜᱟᱢ ᱫᱚ ᱡᱟᱭᱡᱩᱜᱽ ᱞᱟᱹᱜᱤᱫ ᱛᱮ ᱡᱤᱭᱟᱹᱲ ᱛᱟᱦᱮᱱᱟ᱾ ᱟᱨ ᱛᱤᱦᱤᱧ ᱡᱟᱦᱟᱸ ᱞᱮᱠᱟ ᱢᱟᱹᱱᱤᱡ ᱫᱨᱚᱯᱚᱫᱤ ᱢᱩᱨᱢᱩ ᱡᱟᱦᱟᱸ ᱞᱮᱠᱟ ᱞᱟᱹᱭ ᱠᱮᱫᱟ ᱡᱮ ᱟᱡ ᱦᱚᱸ ᱡᱟᱦᱟᱸ ᱛᱤᱱᱟᱹᱜ ᱜᱮ ᱢᱮᱱ ᱜᱟᱱᱚᱜᱼᱟ ᱟᱹᱫᱤᱵᱟᱹᱥᱤ ᱢᱮᱱᱟᱜ ᱟᱠᱟᱫ ᱠᱚᱣᱟ ᱥᱮ ᱡᱟᱦᱟᱸ ᱛᱤᱱᱟᱹᱜ ᱜᱮ ᱫᱤᱥᱚᱢ ᱨᱮᱱ ᱨᱮᱸᱜᱮᱡ ᱱᱟᱪᱟᱨ ᱦᱚᱲ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱛᱮ ᱟᱡ ᱛᱤᱸᱜᱩ ᱢᱮᱱᱟᱭ ᱟᱠᱟᱫᱮᱭᱟ᱾ ᱟᱨ ᱱᱚᱣᱟ ᱠᱚ ᱜᱟᱞᱚᱪ ᱱᱤᱛᱚᱜ ᱛᱚᱸᱜᱮ ᱨᱮᱜᱮ ᱛᱟᱦᱮᱱᱟ᱾ ᱱᱤᱛᱚᱜ ᱦᱩᱭᱩᱜ ᱠᱟᱱᱟ ᱦᱩᱰᱤᱧ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱢᱟᱹᱱᱤᱡ ᱫᱨᱚᱯᱚᱫᱤ ᱢᱩᱨᱢᱩ ᱡᱟᱦᱟᱸ ᱞᱮᱠᱟ ᱛᱤᱦᱤᱧ ᱫᱤᱥᱚᱢ ᱞᱟᱹᱜᱤᱫ ᱛᱮ, ᱥᱟᱶ ᱥᱟᱶᱛᱮ ᱜᱚᱴᱟ ᱫᱤᱥᱚᱢ ᱟᱨ ᱟᱹᱫᱤᱵᱟᱹᱥᱤ ᱠᱚ ᱞᱟᱹᱜᱤᱫ ᱛᱮ ᱡᱟᱦᱟᱸ ᱱᱟᱜᱟᱢᱮ ᱚᱞ ᱠᱮᱫᱟ, ᱱᱚᱣᱟ ᱱᱟᱜᱟᱢ ᱡᱟᱭᱡᱩᱜᱽ ᱞᱟᱹᱜᱤᱫ ᱱᱚᱝᱠᱟ ᱡᱤᱭᱟᱹᱲ ᱜᱮ ᱛᱟᱦᱮᱱᱟ᱾ ᱛᱤᱦᱤᱧᱟᱜ ᱡᱟᱦᱟᱸ ᱢᱟᱦᱟ, ᱨᱟᱹᱥᱠᱟᱹ ᱢᱟᱦᱟ ᱢᱮᱱᱛᱮ ᱵᱚᱱ ᱢᱟᱱᱟᱣᱮᱫ ᱠᱟᱱᱟ, ᱛᱤᱦᱤᱧ ᱢᱮᱱ ᱜᱟᱱᱚᱜᱼᱟ ᱜᱚᱴᱟ ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱥᱮ ᱨᱮᱸᱜᱮᱡ ᱦᱚᱲ, ᱱᱟᱪᱟᱨ ᱦᱚᱲ, ᱡᱟᱦᱟᱸ ᱛᱤᱱᱟᱹᱜ ᱜᱮ ᱟᱹᱫᱤᱵᱟᱹᱥᱤ, ᱥᱟᱱᱛᱟᱲ, ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚᱣᱟ, ᱥᱟᱱᱟᱢ ᱦᱚᱲ ᱛᱤᱦᱤᱧᱟᱜ ᱢᱟᱦᱟ ᱞᱟᱹᱜᱤᱫ ᱛᱮ ᱟᱹᱰᱤ ᱫᱤᱱ ᱢᱟᱲᱟᱝ ᱠᱷᱚᱱ ᱜᱮ ᱛᱟᱺᱜᱤ ᱟᱠᱟᱫ ᱛᱟᱦᱮᱱᱟᱠᱚ᱾ ᱛᱤᱦᱤᱧᱟᱜ ᱡᱟᱦᱟᱸ ᱟᱵᱚ ᱵᱚᱱ ᱵᱟᱲᱟᱭ ᱫᱟᱲᱮᱭᱟᱜ ᱠᱟᱱᱟ ᱡᱮ ᱱᱟᱜᱟᱢ ᱨᱮᱭᱟᱜ ᱠᱟᱛᱷᱟ ᱵᱚᱱ ᱟᱸᱡᱚᱢ ᱟᱹᱜᱩ ᱟᱠᱟᱫ, ᱢᱮᱱᱠᱷᱟᱱ ᱛᱤᱦᱤᱧ ᱡᱟᱦᱟᱸ ᱢᱮᱫ ᱛᱮᱵᱚᱱ ᱧᱮᱞ ᱠᱮᱫᱟ ᱡᱮ ᱢᱤᱫᱴᱟᱝ ᱱᱟᱜᱟᱢ ᱚᱞ ᱮᱱᱟ, ᱟᱨ ᱱᱚᱣᱟ ᱱᱟᱜᱟᱢ ᱫᱚ ᱡᱟᱭᱡᱩᱜᱽ ᱞᱟᱹᱜᱤᱫ ᱡᱤᱭᱟᱹᱲ ᱜᱮ ᱛᱟᱦᱮᱱᱟ᱾ ᱟᱨ ᱤᱧ ᱥᱟᱶᱛᱮ ᱱᱚᱣᱟ ᱵᱟᱵᱚᱛ ᱛᱮ ᱜᱟᱞᱚᱪ ᱞᱟᱹᱜᱤᱫ ᱛᱮ ᱤᱧ ᱥᱟᱶᱛᱮ ᱵᱟᱨᱭᱟ ᱯᱮᱲᱟ ᱢᱮᱱᱟᱜ ᱟᱠᱟᱫ ᱠᱤᱱᱟ, ᱥᱩᱨᱮᱥ ᱥᱤᱝ ᱵᱮᱥᱨᱟ ᱜᱚᱢᱠᱮ ᱥᱟᱶᱛᱮ ᱟᱥᱟᱢ ᱯᱚᱱᱚᱛ ᱠᱷᱚᱱᱟᱜ ᱯᱨᱤᱛᱷᱤ ᱢᱟᱹᱡᱷᱤ ᱜᱚᱢᱠᱮ᱾ ᱵᱟᱱᱟ ᱦᱚᱲ ᱜᱮ ᱫᱚᱦᱲᱟ ᱛᱮ ᱥᱟᱹᱜᱩᱱ ᱫᱟᱨᱟᱢ᱾ ᱤᱧ ᱢᱮᱱ ᱜᱟᱱᱚᱜᱼᱟ ᱜᱚᱢᱠᱮ, ᱱᱤᱛᱚᱜ ᱡᱟᱦᱟᱸ ᱞᱮᱠᱟ ᱵᱚᱱ ᱧᱮᱞᱮᱫ ᱠᱟᱱᱟ, ᱛᱚ ᱥᱚᱢᱟᱡᱽ ᱞᱟᱹᱜᱤᱫ ᱛᱮ ᱢᱤᱫᱴᱟᱝ ᱜᱚᱨᱚᱵᱽ ᱨᱮᱭᱟᱜ ᱠᱟᱛᱷᱟ ᱠᱟᱱᱟ᱾ ᱟᱨ ᱱᱤᱛᱚᱜ ᱟᱹᱰᱤ ᱜᱟᱱ ᱦᱚᱲ ᱦᱚᱸ ᱱᱤᱡᱮᱨ ᱢᱚᱱᱮ ᱠᱷᱚᱱ ᱡᱟᱦᱟᱸ ᱠᱚ ᱧᱮᱞᱮᱫᱼᱟ ᱵᱚᱱ ᱡᱮ ᱠᱤᱪᱷᱩ ᱫᱤᱱ ᱢᱟᱲᱟᱝ ᱵᱚᱸᱜᱟ ᱵᱩᱨᱩ ᱠᱟᱛᱮ, ᱥᱟᱶᱛᱮ ᱵᱚᱱ ᱧᱮᱞ ᱠᱮᱜᱼᱟ ᱡᱮ ᱟᱠᱚ ᱱᱚᱣᱟ ᱠᱚ ᱟᱨᱫᱟᱥ ᱠᱟᱱ ᱛᱟᱦᱮᱱᱟ ᱡᱮ ᱱᱚᱣᱟ ᱡᱟᱛᱮ ᱵᱟᱪᱷᱱᱟᱣ ᱨᱮ ᱫᱨᱚᱯᱚᱫᱤ ᱢᱩᱨᱢᱩ ᱢᱮᱰᱟᱢ ᱡᱤᱛᱠᱟᱹᱨᱚᱜᱼᱟ, ᱚᱱᱟ ᱱᱟᱜᱟᱢ ᱛᱤᱦᱤᱧ ᱚᱞ ᱮᱱᱟ᱾ ᱢᱮᱱ ᱜᱟᱱᱚᱜᱼᱟ ᱥᱚᱢᱟᱡᱽ ᱨᱮᱱ ᱥᱟᱱᱟᱢ ᱦᱚᱲ ᱠᱚ ᱱᱚᱣᱟ ᱠᱚ ᱟᱥ ᱠᱟᱱ ᱛᱟᱦᱮᱱᱟ ᱡᱮ ᱛᱤᱦᱤᱧ ᱡᱟᱦᱟᱸ ᱱᱟᱜᱟᱢ ᱚᱞ ᱟᱠᱟᱱᱟ, ᱱᱚᱣᱟ ᱱᱟᱜᱟᱢ ᱞᱟᱹᱜᱤᱫ ᱛᱮ ᱥᱟᱱᱟᱢ ᱦᱚᱲ ᱠᱚᱣᱟᱜ ᱜᱚᱲᱚ ᱧᱮᱞ ᱧᱟᱢ ᱟᱠᱟᱱ ᱛᱟᱦᱮᱱᱟ᱾ ᱢᱮᱱ ᱜᱟᱱᱚᱜᱼᱟ ᱜᱚᱢᱠᱮ ᱡᱮ ᱱᱤᱛᱚᱜ ᱡᱟᱦᱟᱸ ᱠᱚᱵᱚᱱ ᱵᱟᱲᱟᱭ ᱫᱟᱲᱮᱭᱟᱜ ᱠᱟᱱᱟ, ᱢᱤᱫᱴᱮᱱ ᱥᱚᱢᱟᱡᱽ ᱵᱚᱫᱚᱞ ᱞᱟᱹᱜᱤᱫ ᱛᱮ ᱥᱤᱠᱪᱷᱟ ᱟᱹᱰᱤ ᱢᱟᱨᱟᱝ ᱢᱤᱫᱴᱟᱝ ᱮᱱᱮᱢ ᱢᱮᱱᱟᱜ ᱟᱠᱟᱫᱟ᱾ ᱛᱚ ᱤᱧ ᱡᱟᱦᱟᱸ ᱞᱮᱠᱟᱧ ᱢᱮᱱᱫᱟ, ᱱᱚᱣᱟ ᱠᱟᱛᱷᱟ ᱛᱤᱱᱟᱹᱜ ᱜᱟᱱ ᱥᱟᱹᱨᱤᱭᱟ? ᱟᱨ ᱱᱚᱣᱟ ᱡᱟᱦᱟᱸ ᱱᱤᱛᱚᱜ ᱢᱮᱱ ᱜᱟᱱᱚᱜᱼᱟ, ᱥᱤᱠᱪᱷᱟ ᱨᱮᱭᱟᱜ ᱡᱟᱦᱟᱸ ᱵᱮᱵᱚᱥᱛᱷᱟ ᱢᱮᱱᱟᱜ ᱟᱠᱟᱫᱟ, ᱱᱚᱣᱟ ᱥᱮᱪᱮᱫ ᱨᱮᱭᱟᱜ ᱡᱟᱦᱟᱸ ᱵᱮᱵᱚᱥᱛᱷᱟ ᱢᱮᱱᱟᱜ ᱟᱠᱟᱫᱟ, ᱟᱨᱦᱚᱸ ᱪᱮᱫ ᱞᱮᱠᱟᱱᱟᱜ ᱠᱮᱴᱮᱡ ᱦᱩᱭᱩᱜ ᱞᱟᱹᱠᱛᱤ ᱠᱟᱱᱟ? ᱥᱩᱨᱮᱥ ᱥᱤᱝ ᱵᱮᱥᱨᱟ ᱜᱚᱢᱠᱮ᱾ ᱱᱚᱣᱟ ᱱᱟᱜᱟᱢ ᱡᱮᱴᱟ ᱤᱭᱟᱹᱭᱮᱱᱟ, ᱛᱮᱭᱟᱨᱮᱱᱟ, ᱟᱨ ᱠᱟᱛᱷᱟ ᱦᱩᱭᱱᱟ ᱡᱮ ᱨᱟᱥᱴᱨᱚᱯᱚᱛᱤ ᱫᱚ ᱟᱡᱟᱜ ᱠᱟᱹᱢᱤᱭᱟᱭ ᱡᱮᱴᱟ ᱥᱚᱝᱵᱤᱫᱷᱟᱱᱤᱠ ᱡᱮᱴᱟ ᱟᱡᱟᱜ ᱤᱭᱟᱹ ᱢᱮᱱᱟᱜ ᱛᱟᱭᱟ, ᱟᱡ ᱠᱟᱱᱟᱭ ᱮᱠᱡᱤᱠᱤᱭᱩᱴᱤᱵᱷ ᱦᱮᱰ᱾ ᱟᱨ ᱮᱠᱡᱤᱠᱤᱭᱩᱴᱤᱵᱷ ᱦᱤᱥᱟᱹᱵ ᱛᱮ ᱟᱡ ᱮ ᱠᱟᱹᱢᱤᱭᱟ, ᱟᱨ ᱡᱮᱴᱟ ᱥᱚᱢᱟᱡᱽ ᱵᱮᱵᱚᱥᱛᱷᱟ ᱫᱚ ᱚᱱᱟ ᱠᱚᱫᱚ ᱟᱵᱚ ᱜᱮᱵᱚᱱ ᱞᱟᱦᱟᱭᱟ᱾ ᱦᱳᱭ, ᱟᱡᱟᱜ ᱜᱚᱲᱚ ᱛᱟᱦᱮᱱᱟ, ᱟᱡᱟᱜ ᱧᱩᱢ ᱠᱟᱛᱮ ᱜᱮ ᱨᱮᱦᱚᱸ, ᱟᱡ ᱯᱟᱦᱴᱟ ᱧᱮᱞ ᱠᱟᱛᱮ ᱨᱮᱦᱚᱸ ᱟᱵᱚᱣᱟᱜ ᱥᱚᱢᱟᱡᱽ ᱵᱮᱵᱚᱥᱛᱷᱟ ᱫᱚ ᱟᱵᱚᱱ ᱞᱟᱦᱟ ᱤᱫᱤᱭᱟ᱾ ᱢᱮᱱᱠᱷᱟᱱ ᱟᱡ ᱡᱮᱴᱟ ᱠᱟᱹᱢᱤᱭᱟ, ᱩᱱᱤ ᱟᱹᱰᱤ ᱢᱟᱨᱟᱝ ᱥᱟᱦᱟᱥ ᱠᱟᱱ ᱛᱟᱵᱚᱱᱟᱭ, ᱟᱹᱰᱤ ᱢᱟᱨᱟᱝ ᱥᱟᱦᱟᱥ ᱠᱟᱱ ᱛᱟᱵᱚᱱᱟᱭ᱾ ᱟᱨ ᱫᱚᱨᱠᱟᱨ ᱦᱩᱭᱩᱜ ᱠᱷᱟᱱ ᱫᱚ ᱚᱠᱟ ᱚᱠᱟ ᱡᱟᱭᱜᱟ ᱨᱮ ᱦᱚᱭᱛᱳ ᱤᱱᱴᱟᱨᱵᱷᱮᱱ ᱟᱭ, ᱚᱠᱟ ᱡᱟᱭᱜᱟ ᱨᱮ ᱦᱚᱥᱛᱚᱠᱷᱮᱯᱟᱭ, ᱚᱱᱟ ᱫᱚ ᱟᱡ ᱮ ᱠᱚᱨᱟᱣᱟ᱾ ᱛᱚ ᱟᱡ ᱠᱷᱚᱱ ᱟᱵᱚ ᱟᱹᱰᱤ ᱢᱟᱨᱟᱝ ᱢᱤᱫᱴᱟᱝ ᱫᱟᱲᱮ ᱵᱚᱱ ᱧᱟᱢ ᱟᱠᱟᱫᱼᱟ, ᱱᱚᱣᱟ ᱜᱤᱧ ᱢᱮᱱᱟ᱾ ᱮᱠᱟᱞ, ᱟᱹᱰᱤ ᱱᱟᱯᱟᱭ ᱠᱟᱛᱷᱟ᱾ ᱢᱮᱱ ᱜᱟᱱᱚᱜᱼᱟ, ᱡᱟᱦᱟᱸ ᱞᱮᱠᱟ ᱱᱤᱛᱚᱜ ᱫᱤᱥᱚᱢ ᱨᱮᱱ ᱦᱚᱲ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱠᱟᱜ ᱠᱚᱣᱟ, ᱥᱟᱱᱟᱢ ᱨᱟᱹᱥᱠᱟᱹ ᱠᱚ ᱥᱚᱫᱚᱨᱮᱫ ᱠᱟᱱᱟ᱾ ᱟᱨ ᱢᱮᱱ ᱜᱟᱱᱚᱜᱼᱟ, ᱛᱤᱦᱤᱧ ᱡᱟᱦᱟᱸ ᱞᱮᱠᱟ ᱢᱤᱫᱴᱟᱝ ᱨᱟᱭᱨᱟᱝᱯᱩᱨ ᱠᱷᱚᱱᱟᱜ, ᱡᱟᱦᱟᱸ ᱞᱮᱠᱟ ᱢᱟᱹᱱᱤᱡ ᱫᱨᱚᱯᱚᱫᱤ ᱢᱩᱨᱢᱩ ᱢᱮᱰᱟᱢ ᱡᱟᱦᱟᱸ ᱞᱮᱠᱟ ᱛᱤᱦᱤᱧ ᱚᱸᱰᱮ ᱠᱷᱚᱱ ᱥᱮᱴᱮᱨ ᱠᱟᱛᱮ ᱡᱟᱦᱟᱸ ᱵᱚᱱ ᱢᱮᱱ ᱫᱟᱲᱮᱭᱟᱜ ᱠᱟᱱᱟ, ᱨᱟᱭᱥᱤᱝ ᱡᱟᱦᱟᱸ ᱥᱮᱴᱮᱨ ᱠᱟᱱᱟ, ᱛᱚ ᱢᱮᱱ ᱜᱟᱱᱚᱜᱼᱟ, ᱥᱟᱱᱟᱢ ᱦᱚᱲ ᱟᱭᱟᱜ ᱱᱚᱣᱟ ᱡᱟᱦᱟᱸ ᱡᱤᱭᱚᱱ ᱨᱮᱭᱟᱜ ᱡᱟᱦᱟᱸ ᱛᱟᱲᱟᱢ ᱦᱚᱨ ᱢᱮᱱᱟᱜ ᱟᱠᱟᱫᱟ, ᱚᱱᱟ ᱟᱹᱰᱤ ᱜᱮ ᱢᱮᱱ ᱜᱟᱱᱚᱜᱼᱟ, ᱟᱹᱰᱤ ᱜᱮ ᱫᱩᱠ ᱛᱟᱦᱮᱸ ᱠᱟᱱᱟ᱾ ᱫᱩᱠ ᱥᱟᱦᱟᱣ ᱠᱟᱛᱮ ᱟᱡ ᱡᱟᱦᱟᱸ ᱢᱟᱲᱟᱝ ᱥᱮᱫ ᱞᱟᱦᱟᱣ ᱠᱟᱱᱟ, ᱱᱚᱣᱟ ᱢᱤᱫᱴᱟᱝ ᱛᱤᱦᱤᱧᱟᱜ ᱡᱟᱦᱟᱸ ᱱᱟᱜᱟᱢ ᱚᱞ ᱞᱟᱹᱜᱤᱫ ᱛᱮ ᱥᱟᱹᱨᱤᱜᱮ ᱢᱤᱫᱴᱟᱝ ᱟᱹᱰᱤ ᱢᱟᱨᱟᱝ ᱠᱟᱛᱷᱟ ᱠᱟᱱ ᱜᱮᱭᱟ᱾ ᱥᱟᱶᱛᱮ ᱡᱩᱫᱤ ᱢᱮᱱ ᱜᱟᱱᱚᱜᱼᱟ, ᱱᱤᱛᱚᱜ ᱡᱩᱫᱤ ᱜᱨᱟᱣᱩᱱᱰ ᱞᱮᱵᱮᱞ ᱨᱮᱭᱟᱜ ᱡᱩᱫᱤ ᱠᱟᱛᱷᱟ ᱦᱤᱡᱩᱜ ᱠᱟᱱᱟ, ᱥᱩᱨᱮᱥ ᱢᱮᱥᱟ ᱜᱚᱢᱠᱮ ᱴᱷᱮᱱ ᱪᱟᱞᱟᱜᱼᱟ᱾ ᱥᱩᱨᱮᱥ, ᱱᱤᱛᱚᱜ ᱡᱩᱫᱤ ᱜᱨᱟᱣᱩᱱᱰ ᱞᱮᱵᱮᱞ ᱨᱮᱭᱟᱜ ᱠᱟᱛᱷᱟ ᱡᱩᱫᱤ ᱦᱤᱡᱩᱜ ᱠᱟᱱᱟ, ᱛᱚ ᱟᱹᱫᱤᱵᱟᱹᱥᱤ ᱠᱚ ᱪᱮᱫ ᱞᱮᱠᱟᱱᱟᱜ ᱠᱟᱹᱢᱤ ᱦᱩᱭᱩᱜ ᱛᱟᱠᱚᱣᱟ ᱡᱟᱛᱮ ᱫᱟᱨᱟᱭ ᱠᱟᱱ ᱫᱤᱱ ᱨᱮ ᱥᱚᱢᱟᱡᱽ ᱟᱨᱦᱚᱸ ᱠᱮᱴᱮᱡᱚᱜᱼᱟ ᱟᱨ ᱥᱟᱶᱛᱮ ᱟᱠᱚ ᱦᱚᱸ ᱢᱟᱲᱟᱝ ᱥᱮᱫ ᱞᱟᱦᱟ ᱨᱮᱭᱟᱜ ᱫᱟᱣ ᱠᱚ ᱧᱟᱢᱟ ᱜᱚᱢᱠᱮ? ᱵᱤᱥᱮᱥ ᱠᱟᱨᱛᱮ ᱱᱚᱣᱟ ᱫᱚ ᱛᱮᱦᱮᱧ ᱱᱩᱭ ᱫᱚ ᱟᱹᱰᱤ ᱢᱟᱹᱱ ᱥᱚᱢᱢᱟᱱ ᱛᱮ ᱱᱩᱭ ᱫᱚ ᱡᱮᱢᱚᱱ ᱟᱵᱚ ᱵᱚᱸᱜᱟ ᱵᱩᱨᱩ ᱵᱚ ᱵᱮᱵᱷᱟᱨ ᱠᱚᱣᱟ ᱟᱨ ᱯᱮᱲᱟ ᱵᱚ ᱫᱟᱨᱟᱢ ᱠᱚᱣᱟ, ᱨᱟᱹᱥᱠᱟᱹ ᱥᱟᱞᱟᱜ ᱛᱮ ᱯᱮᱲᱟ ᱠᱚᱦᱚᱸ ᱵᱚ ᱫᱟᱨᱟᱢ ᱠᱚᱣᱟ, ᱯᱚᱨᱚᱵᱽ ᱯᱩᱱᱟᱹᱭ ᱠᱚᱨᱮ ᱵᱚᱸᱜᱟ ᱵᱩᱨᱩ ᱦᱚᱸᱵᱚ ᱵᱚᱸᱜᱟ ᱫᱮᱵᱟ ᱥᱮᱵᱟ ᱠᱚᱣᱟ ᱵᱚ, ᱟᱨ ᱚᱱᱠᱟᱜᱮ ᱯᱮᱲᱟ ᱦᱚᱸᱵᱚ ᱫᱮᱵᱟ ᱥᱮᱵᱟ ᱠᱚᱣᱟ, ᱵᱚᱸᱜᱟ ᱦᱚᱸᱵᱚ ᱫᱮᱵᱟ ᱥᱮᱵᱟ ᱠᱚᱣᱟ, ᱨᱟᱹᱥᱠᱟᱹᱭᱟᱵᱚ, ᱨᱚᱢᱚᱡᱟᱵᱚ᱾ ᱱᱚᱣᱟ ᱫᱚ ᱠᱤᱪᱷᱩ ᱫᱤᱱ ᱪᱟᱞᱟᱜᱼᱟ᱾ ᱱᱚᱣᱟ ᱫᱚ ᱤᱧ ᱢᱚᱱᱮᱭᱮᱫᱟ, ᱚᱠᱟ ᱦᱤᱞᱳᱜ ᱜᱮ ᱱᱩᱭ ᱫᱨᱳᱯᱚᱫᱤ ᱢᱩᱨᱢᱩ ᱱᱚᱣᱟ ᱪᱷᱟᱹᱴᱭᱟᱹᱨ ᱨᱮᱱᱟᱜ, ᱱᱚᱣᱟ ᱰᱤᱠᱞᱮᱭᱟᱨ ᱨᱮᱱᱟᱜ ᱡᱮ ᱵᱟᱝᱢᱟ NDA ᱯᱟᱦᱴᱟ ᱠᱷᱚᱡᱟᱜ ᱱᱩᱭ ᱫᱚ ᱨᱟᱥᱴᱨᱚᱯᱚᱛᱤ ᱩᱢᱤᱫᱵᱟᱨ ᱠᱮᱱᱰᱤᱰᱮᱴ ᱠᱚ ᱰᱤᱠᱞᱮᱭᱟᱨ ᱠᱮᱫᱮᱭᱟ, ᱩᱱ ᱠᱷᱚᱡᱟᱜ ᱜᱮ ᱨᱟᱹᱥᱠᱟᱹ ᱫᱚ ᱪᱮᱦᱮᱞ ᱪᱮᱯᱮᱞ ᱪᱟᱯᱮᱭᱮᱱᱟ, ᱜᱚᱴᱟ ᱯᱟᱥᱱᱟᱣ ᱮᱱᱟ᱾ ᱦᱮᱸ, ᱜᱚᱴᱟ ᱮᱠᱫᱚᱢ ᱵᱷᱟᱨᱚᱛ ᱡᱟᱠᱟᱛ ᱜᱮ ᱜᱚᱴᱟ ᱨᱟᱹᱥᱠᱟᱹ ᱛᱮ, ᱚᱱᱟᱛᱮ ᱦᱚᱲ ᱠᱚ ᱚᱠᱚᱭ ᱫᱚᱠᱚ ᱵᱚᱸᱜᱟ ᱵᱩᱨᱩ ᱴᱷᱮᱡ ᱠᱚ ᱚᱵᱟ ᱛᱟᱵᱮᱨ ᱮᱱᱟ, ᱡᱟᱦᱮᱨ ᱜᱟᱲ ᱨᱮᱵᱚᱱ ᱯᱨᱮᱭᱟᱨ ᱠᱮᱫᱟ, ᱵᱚᱸᱜᱟ ᱵᱩᱨᱩ ᱠᱮᱫᱟ ᱵᱚ, ᱱᱮᱦᱚᱨ ᱵᱤᱱᱛᱤ ᱠᱮᱫᱟ ᱵᱚ, ᱚᱱᱟ ᱜᱚᱴᱟ ᱱᱚᱣᱟ ᱴᱤᱵᱷᱤ ᱪᱮᱱᱮᱞ ᱛᱮ, ᱥᱳᱥᱟᱞ ᱢᱤᱰᱤᱭᱟ ᱛᱮ ᱜᱚᱴᱟ ᱵᱚ ᱧᱮᱞ ᱠᱮᱜᱼᱟ᱾ ᱢᱮᱱᱠᱷᱟᱱ ᱵᱤᱥᱮᱥ ᱠᱟᱨᱛᱮ ᱤᱧ ᱫᱚ ᱵᱷᱟᱨᱚᱛ ᱡᱟᱠᱟᱛ ᱟᱹᱫᱤᱵᱟᱹᱥᱤ ᱠᱚ ᱡᱮ ᱟᱵᱚ ᱵᱚ ᱯᱟᱹᱪᱷᱟᱹᱠ ᱟᱠᱟᱱᱟ, ᱟᱵᱚ ᱵᱚ ᱛᱟᱭᱚᱢ ᱨᱮ ᱢᱮᱱᱟᱜ ᱟᱠᱟᱫ ᱵᱚᱱᱟ, ᱞᱟᱦᱟᱱᱛᱤ ᱰᱟᱦᱟᱨ ᱠᱷᱚᱡᱟᱜ ᱟᱵᱚ ᱵᱚ ᱨᱮᱞᱟᱜ ᱠᱟᱱ ᱜᱮᱭᱟ, ᱢᱮᱱᱠᱷᱟᱱ ᱢᱟᱲᱟᱝ ᱦᱚᱲ ᱵᱚᱱ ᱛᱟᱭᱚᱢ ᱟᱠᱟᱱᱟ ᱵᱚᱱ ᱢᱮᱱ ᱛᱟᱦᱮᱱ, ᱚᱱᱟ ᱥᱮᱨᱮᱧ ᱠᱚ ᱫᱩᱨᱟᱹᱝ ᱠᱚ ᱛᱮᱧ ᱡᱚᱛᱚᱣᱟᱜ ᱪᱮᱧᱡᱽ ᱮᱱ ᱛᱟᱵᱚᱱᱟ᱾ ᱢᱮᱱᱟ ᱵᱚ ᱡᱮ ᱵᱷᱟᱨᱚᱛ ᱫᱤᱥᱚᱢ ᱨᱮ, ᱯᱷᱩᱨᱜᱟᱹᱞ ᱵᱷᱟᱨᱚᱛ ᱫᱤᱥᱚᱢ ᱨᱮ ᱜᱚᱵᱚᱞ ᱨᱮ ᱢᱮᱱᱟᱜ ᱵᱚᱱᱟ᱾ ᱟᱫᱚ ᱱᱤᱛᱚᱝ ᱫᱚ ᱚᱱᱠᱟ ᱵᱟᱵᱚ ᱢᱮᱱ ᱫᱟᱲᱮᱭᱟᱜᱼᱟ᱾ ᱯᱷᱩᱨᱜᱟᱹᱞ ᱵᱷᱟᱨᱚᱛ ᱫᱤᱥᱚᱢ ᱨᱮ ᱱᱤᱛᱚᱝ ᱫᱚ ᱯᱳᱭᱞᱳ ᱟᱵᱚ ᱢᱟᱱᱮ ᱱᱚᱣᱟ ᱯᱷᱩᱨᱜᱟᱹᱞ ᱢᱮᱱᱟᱜ ᱟᱹᱭᱠᱟᱹᱜ ᱠᱟᱱᱟ, ᱟᱴᱠᱟᱨᱚᱜ ᱠᱟᱱᱟ ᱡᱮ ᱚᱱᱟ ᱯᱚᱫ ᱨᱮᱵᱚ ᱪᱟᱞᱟᱣ ᱟᱠᱟᱱᱟ᱾ ᱩᱱᱤ ᱡᱷᱟᱲᱠᱷᱚᱸᱰ ᱨᱤᱱ ᱢᱟᱲᱟᱝ ᱩᱲᱤᱥᱥᱟ ᱯᱚᱱᱚᱛ ᱨᱮ ᱮᱢᱮᱞᱮ ᱛᱟᱦᱮᱸᱭᱟᱭ, ᱣᱟᱨᱰ ᱨᱤᱱ ᱠᱟᱣᱩᱱᱥᱤᱞᱟᱨ ᱮ ᱛᱟᱦᱮᱸᱭᱟ, ᱚᱱᱟ ᱟᱹᱛᱩ ᱫᱤᱥᱚᱢ ᱨᱤᱱ ᱠᱚ ᱨᱟᱹᱥᱠᱟᱹ ᱞᱮᱱᱟ᱾ ᱟᱨᱚ ᱨᱟᱭᱨᱚᱝᱯᱩᱨ ᱠᱷᱚᱱ ᱮᱢᱮᱞᱮ ᱡᱤᱛᱠᱟᱹᱨ ᱞᱮᱱᱟᱭ ᱵᱟᱵᱟᱨ ᱫᱷᱟᱣ, ᱚᱱᱟ ᱫᱚ ᱚᱱᱟ ᱵᱤᱫᱷᱟᱱ ᱥᱚᱵᱷᱟ ᱨᱤᱱ ᱦᱚᱲ ᱠᱚᱣᱟᱜ ᱨᱟᱹᱥᱠᱟᱹ ᱛᱟᱦᱮᱸ ᱠᱟᱱᱟ᱾ ᱤᱱᱟᱹ ᱯᱚᱨᱮᱛᱮ ᱚᱸᱰᱮ ᱟᱨᱚ ᱵᱟᱨ ᱵᱟᱨ ᱫᱷᱟᱣ ᱢᱚᱱᱛᱨᱤ ᱵᱮᱱᱟᱣ ᱞᱮᱱᱟᱭ᱾ ᱦᱮᱸ, ᱩᱱ ᱡᱚᱠᱷᱚᱡ ᱫᱚ ᱚᱱᱟ ᱯᱚᱱᱚᱛ, ᱩᱲᱤᱥᱥᱟ ᱯᱚᱱᱚᱛ ᱨᱤᱱ ᱦᱚᱲ ᱠᱚᱣᱟᱜ ᱨᱟᱹᱥᱠᱟᱹ ᱟᱹᱫᱤᱢ ᱠᱚᱣᱟᱜ ᱛᱟᱦᱮᱸ ᱠᱟᱱᱟ᱾ ᱤᱱᱟᱹ ᱛᱟᱭᱚᱢ ᱫᱚ ᱜᱚᱵᱷᱚᱨᱱᱚᱨ ᱮ ᱵᱮᱱᱟᱣ ᱮᱱᱟ ᱡᱷᱟᱲᱠᱷᱚᱸᱰ ᱨᱤᱱ 2015 ᱠᱷᱚᱱ 2021 ᱫᱷᱟᱹᱵᱤᱡ᱾ ᱩᱱ ᱫᱚ ᱡᱷᱟᱲᱠᱷᱚᱸᱰ ᱯᱚᱱᱚᱛ ᱨᱤᱱ ᱦᱚᱸ ᱨᱟᱹᱥᱠᱟᱹ ᱦᱩᱭᱮᱱᱟ, ᱵᱟᱨᱚ ᱟᱥᱟᱢ ᱨᱤᱱ ᱦᱚᱸᱠᱚ ᱨᱟᱹᱥᱠᱟᱹᱭᱮᱱᱟ ᱡᱮ ᱟᱵᱚ ᱥᱟᱱᱛᱟᱲ ᱵᱤᱨᱟᱹᱫ ᱨᱤᱱ ᱛᱤᱨᱞᱟᱹ ᱜᱚᱵᱷᱚᱨᱱᱚᱨᱟᱜ ᱯᱚᱫ ᱨᱮ ᱫᱩᱲᱩᱵ ᱮᱱᱟᱭ, ᱚᱱᱟ ᱫᱟᱣ ᱮ ᱧᱟᱢ ᱠᱮᱫᱟ, ᱚᱱᱟ ᱦᱚᱸ ᱢᱤᱫᱴᱟᱝ ᱟᱹᱰᱤ ᱢᱟᱨᱟᱝ ᱢᱟᱹᱱ ᱛᱟᱦᱮᱸ ᱠᱟᱱᱟ᱾ ᱢᱮᱱᱠᱷᱟᱱ ᱱᱤᱛᱚᱝ ᱡᱟᱦᱟᱸ ᱯᱚᱫ ᱨᱮ ᱪᱟᱞᱟᱣ ᱟᱠᱟᱱᱟᱭ, ᱨᱟᱥᱴᱨᱚᱯᱚᱛᱤ ᱯᱚᱫ ᱨᱮ, ᱱᱚᱣᱟ ᱯᱚᱫ ᱨᱮᱫᱚ ᱯᱩᱨᱟᱹ ᱵᱷᱟᱨᱚᱛ ᱡᱟᱠᱟᱛ ᱫᱚ ᱵᱟᱝᱟ, ᱱᱚᱣᱟ ᱡᱮᱜᱮᱛ ᱡᱟᱠᱟᱛ, ᱫᱷᱟᱹᱨᱛᱤ ᱡᱟᱠᱟᱛ, ᱡᱟᱦᱟᱸ ᱨᱮᱜᱮ ᱟᱹᱫᱤᱵᱟᱹᱥᱤ ᱢᱮᱱᱟᱜ ᱟᱠᱟᱫ ᱠᱚᱣᱟ᱾ ᱤᱧ ᱛᱮᱦᱮᱧ ᱥᱮᱛᱟᱜ ᱨᱮ ᱯᱮᱯᱟᱨ ᱤᱧ ᱯᱟᱲᱦᱟᱣ ᱠᱮᱫᱟᱹᱧ, ᱧᱮᱞ ᱠᱮᱫᱟ ᱡᱮ ᱟᱢᱮᱨᱤᱠᱟ ᱨᱤᱱ ᱨᱟᱥᱴᱨᱚᱯᱚᱛᱤ ᱵᱟᱭᱰᱮᱱ ᱩᱱᱤ ᱥᱟᱸᱫᱮᱥ ᱮ ᱮᱢ ᱟᱠᱟᱫᱟ ᱡᱮ ᱵᱟᱝᱢᱟ ᱵᱷᱟᱨᱚᱛ ᱫᱤᱥᱚᱢ ᱟᱡᱟᱫ ᱯᱚᱨᱮ, after independent of India, the first time the Adivasi tribal women ᱢᱟᱱᱮ ᱯᱨᱮᱥᱤᱰᱮᱱᱴ ᱚᱯᱷ ᱤᱱᱰᱤᱭᱟ ᱵᱮᱱᱟᱣ ᱮᱱᱟ᱾ ᱱᱚᱣᱟ ᱥᱟᱸᱫᱮᱥ ᱟᱢᱮᱨᱤᱠᱟ ᱨᱤᱱ ᱨᱟᱥᱴᱨᱚᱯᱚᱛᱤ ᱮᱢᱮᱜᱼᱟᱭ᱾ ᱛᱟᱦᱞᱮ ᱛᱮᱦᱮᱧ ᱡᱟᱦᱟᱸ ᱜᱮ ᱵᱷᱟᱨᱚᱛ, ᱱᱚᱣᱟ ᱫᱷᱟᱹᱨᱛᱤ ᱡᱟᱠᱟᱛ, ᱜᱞᱳᱵᱟᱞ, ᱱᱚᱣᱟ ᱯᱨᱤᱛᱷᱤᱵᱤ ᱨᱮ ᱡᱟᱦᱟᱸ ᱜᱮ ᱫᱤᱥᱚᱢ ᱨᱮ ᱢᱮᱱᱟᱜ ᱠᱚᱣᱟ, ᱡᱚᱛᱚ ᱨᱤᱱ ᱨᱟᱥᱴᱨᱚ ᱚᱫᱽᱫᱷᱚᱠᱥ ᱜᱮ ᱱᱚᱣᱟ ᱥᱟᱸᱫᱮᱥ ᱠᱚ ᱮᱢᱟᱭᱟ, ᱥᱟᱨᱦᱟᱣ ᱠᱚ ᱮᱢᱟᱭᱟ ᱡᱮ ᱨᱟᱥᱴᱨᱚᱯᱚᱛᱤ ᱱᱟᱣᱟᱱᱤᱡ ᱡᱟᱦᱟᱸ 15 ᱫᱚᱯᱷᱟ, ᱦᱮᱸ, ᱱᱚᱣᱟ ᱢᱟᱱᱮ ᱨᱟᱥᱴᱨᱚᱯᱚᱛᱤ ᱯᱚᱫ ᱮ ᱧᱟᱢ ᱟᱠᱟᱫᱼᱟ, ᱱᱚᱣᱟ ᱫᱚ not only America, USA, German, Japan, Britain, Great Britain, Pakistan, Sri Lanka, ᱡᱟᱵᱚᱛᱤᱭᱚ ᱱᱚᱣᱟ ᱤᱭᱩᱨᱳᱯ ᱠᱟᱱᱴᱨᱤ ᱡᱚᱛᱚ ᱠᱚ ᱥᱟᱨᱦᱟᱣᱮᱭᱟ᱾ ᱛᱟᱦᱞᱮ ᱱᱚᱣᱟ ᱥᱟᱸᱫᱮᱥ ᱫᱚ ᱟᱵᱚ ᱵᱚ ᱨᱟᱹᱥᱠᱟᱹᱜ ᱠᱟᱱᱟ, ᱥᱟᱱᱛᱟᱲ ᱵᱤᱨᱳᱫᱷ ᱦᱚᱲ, ᱟᱵᱚ ᱵᱚ ᱨᱟᱹᱥᱠᱟᱹᱜ ᱠᱟᱱᱟ, ᱟᱹᱫᱤᱵᱟᱹᱥᱤ ᱵᱤᱨᱳᱫᱷ ᱨᱤᱱ ᱦᱚᱲ, ᱟᱨ ᱟᱵᱚ ᱵᱚ ᱨᱟᱹᱥᱠᱟᱹᱜ ᱠᱟᱱᱟ, ᱵᱷᱟᱨᱚᱛ ᱫᱤᱥᱚᱢ ᱨᱤᱱ ᱦᱚᱲ᱾ ᱵᱟᱝᱜᱮ, ᱱᱚᱣᱟ ᱫᱚ ᱜᱞᱳᱵᱟᱞ ᱢᱮᱥᱮᱡᱽ ᱪᱟᱞᱟᱣ ᱮᱱᱟ, ᱯᱩᱨᱟᱹ ᱤᱱᱴᱟᱨᱱᱮᱥᱱᱟᱞ ᱱᱚᱣᱟ ᱢᱮᱥᱮᱡᱽ ᱪᱟᱞᱟᱣ ᱮᱱᱟ᱾ ᱛᱚᱵᱮ ᱱᱚᱣᱟ ᱨᱮ ᱥᱮᱪᱮᱫ, ᱥᱟᱹᱠᱷᱭᱟᱹᱛ ᱟᱨ ᱫᱤᱥᱟᱹ ᱯᱨᱮᱨᱚᱱᱟ ᱫᱚ ᱱᱚᱣᱟ ᱠᱟᱱᱟ ᱡᱮ ᱡᱟᱦᱟᱸᱭ ᱜᱮ ᱥᱟᱱᱛᱟᱲ ᱟᱹᱫᱤᱵᱟᱹᱥᱤ ᱵᱤᱨᱳᱫᱷ ᱨᱮ ᱡᱟᱦᱟᱸᱭ ᱦᱚᱲ ᱱᱟᱞᱦᱟ ᱛᱩᱢᱟᱹᱞ ᱠᱟᱛᱮ ᱠᱚ ᱡᱚᱢᱮᱫᱟ, ᱨᱮᱸᱜᱮᱡ ᱨᱟᱵᱟᱝ ᱠᱚᱠᱚ ᱠᱷᱟᱴᱟᱜ ᱠᱟᱱᱟ ᱠᱚ, ᱨᱮᱡᱟ ᱠᱩᱞᱤ ᱠᱚ ᱠᱷᱟᱴᱟᱜ ᱠᱟᱱᱟ, ᱟᱨ ᱡᱟᱦᱟᱸᱭ ᱟᱵᱚᱣᱟᱜ ᱟᱹᱰᱤᱜᱟᱱ ᱢᱮᱱᱟᱜᱼᱟ ᱢᱤᱫᱴᱟᱝ ᱟᱸᱫᱷᱟ ᱯᱟᱹᱛᱭᱟᱹᱣ, ᱚᱱᱟ ᱟᱸᱫᱷᱟ ᱯᱟᱹᱛᱭᱟᱹᱣ ᱠᱷᱚᱡᱟᱜ ᱦᱚᱸ ᱥᱟᱦᱟᱜ ᱦᱩᱭᱩᱜᱼᱟ᱾ ᱟᱨ ᱚᱱᱟ ᱫᱚ ᱥᱮᱪᱮᱫ ᱢᱟᱫᱽᱫᱷᱚᱢ ᱛᱮᱜᱮ, ᱥᱤᱠᱪᱷᱟ ᱨᱮᱭᱟᱜ ᱢᱟᱫᱽᱫᱷᱚᱢ ᱛᱮᱜᱮ ᱚᱱᱟ ᱰᱨᱚᱵᱮᱠᱥ ᱡᱟᱦᱟᱸ ᱢᱮᱱᱟᱜᱼᱟ, ᱟᱸᱫᱷᱟ ᱯᱟᱹᱛᱭᱟᱹᱣ ᱢᱮᱱᱟᱜᱼᱟ, ᱚᱱᱫᱷᱚ ᱵᱤᱥᱣᱟᱥ ᱢᱮᱱᱟᱜᱼᱟ, ᱚᱱᱟ ᱠᱷᱚᱱ ᱛᱮᱦᱮᱧ ᱫᱚ ᱟᱹᱨᱩ ᱯᱷᱮᱨᱟᱣ ᱦᱩᱭᱩᱜᱼᱟ, ᱥᱟᱦᱟᱜ ᱦᱩᱭᱩᱜᱼᱟ᱾ ᱟᱨ ᱮᱡᱩᱠᱮᱥᱚᱱ ᱜᱮ ᱢᱤᱫᱴᱟᱝ ᱢᱟᱫᱽᱫᱷᱚᱢ ᱠᱟᱱᱟ, ᱦᱮᱸ, ᱡᱮ ᱮᱡᱩᱠᱮᱥᱚᱱ ᱡᱩᱫᱤ ᱱᱩᱭᱟᱜ ᱢᱟᱹᱱᱤᱡ ᱫᱨᱳᱯᱚᱫᱤ ᱢᱩᱨᱢᱩ ᱡᱩᱫᱤ ᱩᱱᱤ ᱵᱟᱭ ᱥᱮᱪᱮᱫ ᱠᱚᱜᱼᱟ, ᱵᱟᱭ ᱢᱟᱪᱮᱫ ᱠᱚᱜᱼᱟ, ᱟᱡᱟᱜ ᱯᱷᱟᱥᱴ ᱟᱡᱟᱜ ᱱᱚᱣᱟ ᱢᱚᱦᱩᱞᱰᱤᱦᱟ ᱥᱠᱩᱞ ᱠᱷᱚᱡᱟᱜ ᱦᱟᱱᱮ ᱵᱷᱩᱵᱽᱱᱮᱥᱚᱨ ᱵᱟᱭ ᱪᱟᱞᱟᱣ ᱠᱚᱜᱼᱟ, ᱟᱨ ᱰᱤᱜᱽᱨᱤ ᱵᱟᱭ ᱯᱟᱥ ᱠᱮᱜᱼᱟ, ᱟᱨ ᱨᱟᱡᱽᱱᱤᱛᱤ ᱨᱮ, ᱯᱚᱞᱤᱴᱤᱠᱥ ᱨᱮ, ᱨᱟᱡᱽᱟᱹᱨᱤ ᱨᱮ ᱵᱟᱭ ᱦᱮᱡ ᱠᱚᱜᱼᱟ, ᱟᱨ ᱩᱱᱤ ᱢᱤᱫᱴᱟᱝ ᱢᱚᱱᱮ ᱨᱮ ᱨᱤᱠᱟᱹ, ᱱᱩᱱᱟᱹᱜ ᱫᱩᱠ ᱠᱚᱥᱴᱚ, ᱵᱟᱨᱭᱟ ᱵᱟᱨᱭᱟ ᱡᱟᱱᱟᱢ ᱦᱚᱯᱚᱱ ᱠᱤᱱ ᱵᱚᱸᱜᱟ ᱛᱟᱞᱟᱣᱮᱱᱟ, ᱟᱡᱨᱮᱱ ᱡᱩᱨᱤ ᱡᱚᱛᱟ ᱠᱤᱱ ᱦᱟᱹᱴᱤᱧ ᱦᱟᱯᱟᱴᱤᱧ ᱮᱱᱟ, ᱮᱱᱦᱚᱸ ᱟᱡᱟᱜ ᱫᱤᱞ ᱫᱟᱲᱮ ᱵᱟᱝ ᱨᱟᱹᱯᱩᱫ ᱞᱮᱱᱟ᱾ ᱟᱨ ᱮᱱᱦᱚᱸ ᱢᱟᱲᱟᱝ ᱥᱮᱱᱮ, ᱦᱮᱸ, ᱡᱟᱦᱟᱱᱟᱜ ᱠᱚ ᱚᱵᱷᱟᱵ ᱚᱵᱷᱤᱡᱳᱜᱽ, ᱚᱱᱟ ᱠᱚᱫᱚᱭ ᱤᱠᱟᱹ ᱠᱮᱫᱼᱟ ᱟᱨ ᱢᱟᱲᱟᱝ ᱥᱮᱱ ᱞᱟᱦᱟᱜ ᱮ ᱨᱤᱠᱟᱹ ᱠᱮᱫᱼᱟ᱾ ᱟᱨ ᱛᱮᱦᱮᱧ ᱵᱚᱱ ᱧᱮᱞ ᱠᱮᱫᱮᱭᱟ, ᱢᱤᱫᱴᱟᱝ ᱟᱹᱛᱩ ᱨᱤᱱ ᱥᱟᱫᱷᱟᱨᱚᱱ ᱢᱤᱫᱴᱟᱝ ᱛᱤᱨᱞᱟᱹ, ᱩᱱᱤ ᱨᱟᱭᱨᱚᱝᱯᱩᱨ ᱠᱷᱚᱱ ᱨᱟᱭᱥᱤᱱᱟᱭ ᱥᱮᱴᱮᱨᱮᱱᱟ᱾ ᱚᱱᱠᱟᱜᱮ ᱡᱟᱹᱛᱤ ᱛᱤᱨᱞᱟᱹ, ᱟᱵᱚ ᱡᱟᱹᱛᱤ ᱥᱟᱶᱛᱟ ᱨᱮᱱ ᱛᱤᱨᱞᱟᱹ ᱠᱚ ᱨᱤᱠᱟᱹᱭ ᱢᱟ ᱠᱤ ᱮᱡᱩᱠᱮᱥᱚᱱ ᱛᱮᱜᱮ ᱢᱟᱲᱟᱝ ᱥᱮᱱ ᱞᱟᱦᱟᱜ ᱟᱢ, ᱟᱢᱟᱜ ᱢᱚᱱᱮ ᱨᱮ ᱡᱟᱦᱟᱸᱢ ᱨᱤᱠᱟᱹ ᱠᱟᱜᱼᱟ ᱟᱨ ᱵᱮᱵᱟᱹᱲᱤᱡ ᱠᱚᱢ ᱤᱠᱟᱹ ᱠᱟᱜᱼᱟ, ᱛᱚᱵᱮ ᱮᱱᱟᱝ ᱜᱮ ᱢᱟᱲᱟᱝ ᱥᱮᱱ ᱮᱢ ᱞᱟᱦᱟ ᱫᱟᱲᱮᱭᱟᱜᱼᱟ᱾ ᱡᱩᱣᱟᱹᱱ ᱠᱚᱲᱟ ᱠᱚ, ᱡᱩᱣᱟᱹᱱ ᱠᱩᱲᱤ ᱠᱚ, ᱡᱟᱹᱛᱤ ᱥᱟᱶᱛᱟ ᱨᱤᱱ ᱦᱚᱲ ᱠᱚ, ᱛᱮᱦᱮᱧ ᱱᱚᱣᱟ ᱜᱮ ᱯᱨᱚᱛᱤᱠ ᱠᱟᱱᱟ, ᱱᱚᱣᱟ ᱜᱮ ᱯᱨᱮᱨᱚᱱᱟ ᱨᱤᱱ ᱥᱨᱳᱛ ᱠᱟᱱᱟᱭ ᱡᱮ ᱱᱩᱭ ᱵᱚᱱ ᱟᱵᱚ ᱫᱚ ᱛᱮᱦᱮᱧ ᱠᱚ ᱯᱚᱥᱲᱟ ᱵᱚᱱᱟ, ᱦᱤᱱᱚᱥᱛᱟ ᱵᱚᱱᱟ ᱠᱚ, ᱟᱵᱚ ᱞᱤᱪᱟᱹᱲ ᱠᱚ ᱢᱚᱱᱮ ᱵᱚᱱᱟ᱾ ᱱᱤᱛᱚᱜ ᱫᱚ ᱮᱠᱫᱚᱢ ᱠᱚᱲᱟᱢ ᱫᱚ ᱚᱥᱟᱨ ᱮᱱᱟ, ᱮᱠᱫᱚᱢ ᱫᱤᱞ ᱫᱟᱲᱮᱭᱮᱱ ᱛᱟᱵᱚᱱᱟ᱾ ᱢᱟᱲᱟᱝ ᱥᱮᱫ ᱞᱟᱦᱟᱜ ᱨᱮᱭᱟᱜ ᱡᱩᱢᱤᱫᱚᱜ ᱫᱚᱨᱠᱟᱨ᱾ ᱦᱤᱨᱤᱡ ᱯᱟᱹᱥᱤᱨ ᱪᱷᱤᱛᱤ ᱵᱤᱛᱤ ᱦᱚᱲ ᱠᱚ ᱢᱤᱫ ᱡᱩᱢᱤᱫ ᱦᱩᱭᱩᱜᱼᱟ, ᱟᱨ ᱚᱱᱠᱟᱛᱮ ᱢᱟᱲᱟᱝ ᱥᱮᱫ ᱞᱟᱦᱟᱜ ᱦᱩᱭᱩᱜᱼᱟ, ᱟᱨ ᱱᱩᱭᱟᱜ ᱢᱟᱹᱱ ᱛᱮ ᱟᱵᱚᱣᱟᱜ ᱦᱚᱸ ᱢᱟᱹᱱ ᱥᱚᱢᱢᱟᱱ ᱦᱩᱭᱩᱜᱼᱟ᱾ ᱱᱚᱣᱟ ᱜᱮ ᱤᱧ ᱫᱚᱧ ᱟᱥᱟᱭᱟ, ᱱᱚᱣᱟ ᱜᱮ ᱥᱟᱸᱫᱮᱥ ᱤᱧ ᱮᱢᱟᱣ ᱠᱟᱱᱟ ᱱᱟᱦᱟᱜ ᱨᱤᱱ ᱡᱩᱣᱟᱹᱱ ᱠᱚᱲᱟ ᱠᱩᱲᱤ ᱠᱚ, ᱵᱤᱥᱮᱥ ᱠᱟᱛᱮ ᱚᱞᱚᱜ ᱯᱟᱲᱦᱟᱣ ᱠᱚᱲᱟ ᱠᱩᱲᱤ ᱠᱚ᱾ ᱩᱱᱤ ᱫᱚ ᱯᱨᱮᱨᱚᱱᱟ ᱨᱮᱱ ᱥᱨᱳᱛ ᱠᱟᱱᱟᱭ, ᱟᱭᱠᱚᱱ ᱮ ᱵᱮᱱᱟᱣ ᱮᱱᱟ, ᱟᱭᱰᱚᱞ ᱮ ᱵᱮᱱᱟᱣ ᱮᱱᱟ᱾ ᱩᱱᱤ ᱴᱟᱨᱜᱮᱴ ᱠᱟᱛᱮ, ᱩᱱᱤ ᱞᱚᱠᱠᱷᱚ ᱠᱟᱛᱮ, ᱩᱱᱤ ᱪᱷᱚᱛᱨᱚ ᱪᱷᱟᱭᱟ ᱠᱟᱱᱟᱭ, ᱩᱱᱤ ᱟᱵᱚᱨᱮᱱ ᱟᱹᱰᱤ ᱢᱟᱨᱟᱝ ᱟᱥᱟ ᱵᱷᱚᱨᱥᱟ ᱠᱟᱱᱟᱭ᱾ ᱚᱱᱟ ᱞᱮᱠᱟᱜᱮ ᱟᱵᱚᱣᱟᱜ ᱵᱮᱵᱟᱹᱲᱤᱡ ᱡᱟᱹᱛᱤ ᱥᱟᱶᱛᱟ ᱨᱮᱭᱟᱜ ᱚᱱᱟ ᱠᱚᱫᱚ ᱦᱮᱲᱮᱫ ᱜᱤᱰᱤ ᱠᱟᱜ ᱦᱩᱭᱩᱜᱼᱟ᱾ ᱚᱱᱟ ᱠᱚᱫᱚ ᱯᱮᱴᱮᱡ ᱠᱚᱫᱚ, ᱡᱟᱦᱟᱸ ᱜᱮ ᱯᱮᱴᱮᱡ ᱢᱮᱱᱟᱜᱼᱟ, ᱡᱟᱹᱛᱤ ᱥᱟᱶᱛᱟ ᱨᱮᱭᱟᱜ ᱯᱮᱴᱮᱡ ᱢᱮᱱᱟᱜᱼᱟ, ᱚᱱᱟ ᱜᱩᱢ ᱯᱷᱟᱨᱪᱟ ᱦᱩᱭᱩᱜᱼᱟ ᱟᱨ ᱟᱵᱚᱣᱟᱜ ᱡᱟᱹᱛᱤ ᱠᱚ ᱨᱤᱞᱟᱹᱢᱟᱞᱟ ᱦᱩᱭᱩᱜᱼᱟ ᱟᱨ ᱚᱞᱚᱜ ᱥᱤᱠᱷᱱᱟᱹᱛ ᱛᱮ ᱢᱟᱲᱟᱝ ᱥᱮᱫ ᱞᱟᱦᱟᱜ ᱦᱩᱭᱩᱜᱼᱟ᱾ ᱱᱚᱣᱟ ᱜᱮ ᱟᱵᱚᱣᱟᱜ ᱫᱚ ᱟᱹᱰᱤ ᱢᱟᱨᱟᱝ ᱫᱟᱲᱮ ᱠᱟᱱᱟ ᱢᱮᱱᱟᱹᱧ ᱤᱧ ᱫᱚ᱾ ᱮᱠᱟᱞ, ᱟᱹᱰᱤ ᱱᱟᱯᱟᱭ ᱥᱩᱨᱮᱥ ᱥᱤᱝ ᱵᱮᱥᱨᱟ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱢᱮᱱ ᱜᱟᱱᱚᱜᱼᱟ, ᱡᱟᱦᱟᱸ ᱞᱮᱠᱟ ᱡᱩᱫᱤ ᱟᱢ ᱢᱤᱫᱴᱟᱝ ᱡᱩᱫᱤ ᱱᱟᱯᱟᱭ ᱦᱚᱨ ᱨᱮ ᱛᱟᱲᱟᱢ ᱨᱮᱭᱟᱜ ᱮᱢ ᱠᱩᱨᱩᱢᱩᱴᱩ ᱟᱠᱟᱫ, ᱚᱱᱟ ᱨᱮ ᱥᱤᱠᱪᱷᱟ ᱟᱨ ᱵᱟᱝ ᱮᱰᱩᱠᱮᱥᱚᱱ ᱟᱢ ᱞᱟᱹᱜᱤᱫ ᱛᱮ ᱟᱹᱰᱤ ᱜᱮ ᱱᱟᱯᱟᱭᱟ᱾ ᱟᱨ ᱚᱱᱟ ᱞᱟᱹᱜᱤᱫ ᱛᱮ ᱟᱢ ᱫᱟᱨᱟᱭ ᱠᱟᱱ ᱫᱤᱱ ᱨᱮ ᱞᱟᱦᱟ ᱥᱮᱫ ᱞᱟᱦᱟ ᱨᱮᱭᱟᱜ ᱮᱠᱟᱞ ᱱᱟᱯᱟᱭ ᱦᱚᱨ ᱩᱫᱩᱜ ᱟᱢᱟᱭ᱾ ᱢᱮᱱ ᱜᱟᱱᱚᱜᱼᱟ, ᱛᱤᱦᱤᱧ ᱡᱩᱫᱤ ᱢᱤᱫᱴᱟᱝ ᱚᱲᱟᱜ ᱨᱮ ᱡᱩᱫᱤ ᱟᱢ ᱡᱟᱦᱟᱸ ᱛᱤᱱᱟᱹᱜ ᱜᱮ ᱢᱮᱱᱟᱜ ᱟᱠᱟᱫ, ᱡᱩᱫᱤ ᱱᱟᱥᱮᱭᱟᱜ ᱢᱟᱨᱥᱟᱞ ᱵᱟᱝ ᱛᱟᱦᱮᱱᱟ, ᱚᱱᱟ ᱚᱲᱟᱜ ᱨᱮ ᱪᱮᱫ ᱦᱚᱸ ᱵᱟᱢ ᱧᱮᱞ ᱧᱟᱢᱟ᱾ ᱚᱱᱠᱟ ᱜᱮ ᱱᱤᱡᱮᱨᱟᱜ ᱡᱤᱭᱚᱱ ᱨᱮ ᱡᱩᱫᱤ ᱯᱟᱲᱦᱟᱣ ᱟᱨ ᱵᱟᱝ ᱮᱰᱩᱠᱮᱥᱚᱱ ᱵᱟᱝ ᱛᱟᱦᱮᱱ ᱠᱷᱟᱱ ᱫᱚ ᱟᱢ ᱞᱟᱦᱟ ᱥᱮᱫ ᱵᱟᱢ ᱞᱟᱦᱟ ᱫᱟᱲᱮᱭᱟᱜᱼᱟ᱾ ᱱᱚᱣᱟ ᱮᱠᱟᱞ ᱥᱟᱱᱟᱢ ᱦᱚᱲ ᱩᱭᱦᱟᱹᱨ ᱞᱟᱹᱠᱛᱤ ᱠᱟᱱ ᱜᱮᱭᱟ᱾ ᱤᱧ ᱱᱤᱛᱚᱜ ᱤᱧ ᱪᱟᱞᱟᱜᱼᱟ ᱯᱨᱤᱛᱷᱤ ᱢᱟᱹᱡᱷᱤ ᱜᱚᱢᱠᱮ ᱴᱷᱮᱡ᱾ ᱢᱮᱱ ᱜᱟᱱᱚᱜᱼᱟ ᱜᱚᱢᱠᱮ, ᱱᱤᱛᱚᱜ ᱧᱮᱞᱚᱜ ᱠᱟᱱ ᱥᱟᱱᱟᱢ ᱴᱚᱴᱷᱟ ᱨᱮᱜᱮ ᱧᱮᱞᱚᱜ ᱠᱟᱱᱟ ᱡᱮ ᱯᱨᱚᱥᱟᱥᱚᱱᱤᱠ ᱵᱮᱵᱚᱥᱛᱷᱟ ᱨᱮ ᱟᱵᱚᱣᱟᱜ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱢᱮᱱᱟᱜ ᱠᱟᱜ ᱠᱚᱣᱟ ᱥᱮ ᱟᱵᱚᱨᱮᱱ ᱥᱚᱢᱟᱡᱽ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱟᱜ ᱠᱚᱣᱟ, ᱛᱤᱦᱤᱧ IPS, IAS ᱵᱟᱝ ᱠᱚ ᱵᱮᱱᱟᱜ ᱠᱟᱱᱟ᱾ ᱛᱚ ᱱᱚᱣᱟ ᱨᱮ ᱛᱤᱱᱟᱹᱜ ᱠᱩᱨᱩᱢᱩᱴᱩ ᱞᱟᱹᱠᱛᱤ ᱠᱟᱱᱟ ᱡᱮ ᱱᱚᱣᱟ ᱠᱚ ᱦᱩᱫᱟᱹ ᱨᱮᱦᱚᱸ ᱟᱵᱚ ᱠᱚᱨᱮᱱ ᱦᱚᱲ ᱡᱟᱛᱮ ᱠᱚ ᱥᱮᱴᱮᱨᱚᱜ ᱢᱟ, ᱟᱨ ᱱᱚᱣᱟ ᱥᱮᱴᱮᱨ ᱠᱟᱛᱮ ᱛᱤᱱᱟᱹᱜ ᱱᱟᱯᱟᱭ ᱦᱩᱭ ᱫᱟᱲᱮᱭᱟᱜᱼᱟ ᱥᱚᱢᱟᱡᱽ ᱞᱟᱹᱜᱤᱫ ᱛᱮ ᱜᱚᱢᱠᱮ? ᱟᱵᱚ ᱱᱚᱣᱟ ᱤᱭᱟᱹᱨᱮ ᱢᱮᱱ ᱠᱮᱜᱼᱟᱭ, ᱥᱩᱨᱡᱚ ᱥᱤᱝ ᱵᱮᱥᱨᱟ ᱦᱚᱸᱭ ᱢᱮᱱ ᱠᱮᱜᱼᱟ ᱡᱮ ᱡᱷᱚᱛᱚ ᱠᱷᱚᱱ ᱢᱟᱨᱟᱝ ᱤᱭᱟᱹ ᱫᱚ ᱚᱞᱚᱜ ᱯᱟᱲᱦᱟᱜ᱾ ᱟᱨ ᱡᱩᱫᱤ ᱵᱮᱥ ᱞᱮᱠᱟ ᱵᱟᱢ ᱯᱟᱲᱦᱟᱜᱼᱟ, ᱵᱮᱥ ᱞᱮᱠᱟ ᱵᱟᱢ ᱤᱭᱟᱹᱭᱟ, ᱠᱚᱢᱯᱤᱴ ᱵᱟᱢ ᱫᱟᱲᱮᱭᱟᱜᱼᱟ, ᱛᱚᱵᱮ ᱠᱷᱟᱱ ᱟᱢ IPS, IAS, ᱚᱱᱟ ᱠᱚ ᱵᱟᱢ ᱦᱩᱭ ᱫᱟᱲᱮᱭᱟᱜᱼᱟ᱾ ᱛᱚ ᱮᱱᱨᱮᱦᱚᱸ ᱡᱮᱴᱟ ᱩᱲᱤᱥᱥᱟ, ᱵᱮᱝᱜᱚᱞ, ᱵᱤᱦᱟᱨ, ᱡᱷᱟᱲᱠᱷᱚᱸᱰ, ᱚᱱᱟ ᱠᱚᱨᱮ ᱧᱮᱞᱚᱜ ᱠᱟᱱᱟ ᱡᱮ ᱱᱤᱛᱚᱜ IAS ᱮᱢᱟᱱ ᱠᱚ ᱢᱮᱱᱟᱜ ᱠᱚᱣᱟ, ᱢᱮᱱᱠᱷᱟᱱ ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱟᱥᱟᱢ ᱨᱮ ᱟᱵᱚ ᱥᱟᱱᱛᱟᱲ ᱵᱟ ᱟᱹᱫᱤᱵᱟᱹᱥᱤ ᱠᱚ ᱛᱮᱦᱮᱧ ᱫᱷᱟᱹᱵᱤᱡ ᱢᱟᱱᱮ ST ᱤᱭᱟᱹ ᱫᱚᱨᱡᱟ ᱠᱚ ᱵᱟᱠᱚ ᱧᱟᱢ ᱟᱠᱟᱫᱼᱟ᱾ ST status ᱵᱟᱠᱚ ᱧᱟᱢ ᱟᱠᱟᱫᱼᱟ᱾ ᱟᱨ ᱱᱚᱣᱟ ᱫᱚ 1950 ᱠᱷᱚᱡ ᱜᱮ ᱱᱚᱣᱟ ᱫᱚ ᱱᱚᱝᱠᱟ ᱜᱮ ᱢᱮᱱᱟᱜᱼᱟ᱾ ᱟᱨ ᱟᱹᱰᱤ ᱜᱟᱱ ᱟᱱᱫᱳᱞᱚᱱ ᱪᱟᱞᱟᱜ ᱠᱟᱱᱟ, ᱤᱭᱟᱹ ᱪᱟᱞᱟᱜ ᱠᱟᱱᱟ, ᱢᱮᱱᱠᱷᱟᱱ ᱱᱤᱛ ᱫᱷᱟᱹᱵᱤᱡ ᱢᱟᱱᱮ ᱜᱚᱵᱷᱢᱮᱱᱴ ᱚᱯᱷ ᱤᱱᱰᱤᱭᱟ ᱱᱚᱣᱟ ᱫᱚ ᱵᱟᱭ ᱦᱟᱛᱟᱣ ᱟᱠᱟᱫᱼᱟ᱾ ᱟᱨ ᱚᱱᱟᱛᱮ ᱟᱥᱟᱢ ᱠᱷᱚᱱ ᱫᱚ ᱢᱟᱱᱮ IAS, IS ᱱᱚᱣᱟ ᱠᱚᱫᱚ ᱵᱟᱠᱚ ᱧᱟᱢᱮᱜᱼᱟ, ᱦᱚᱭᱛᱳ ᱢᱤᱫ ᱵᱟᱨ ACS ᱠᱚ ᱧᱟᱢᱮᱜᱼᱟ ᱟᱥᱟᱢ ᱢᱟᱱᱮ ᱥᱤᱵᱤᱞ ᱥᱟᱨᱵᱷᱤᱥ ᱥᱴᱮᱴ ᱨᱮ᱾ ᱢᱮᱱᱠᱷᱟᱱ IPS, IAS ᱚᱱᱟ ᱠᱚᱫᱚ ᱱᱤᱛ ᱦᱚᱸ ᱵᱟᱝ ᱦᱩᱭ ᱟᱠᱟᱱᱟ᱾ ᱟᱨ ᱱᱚᱣᱟ ᱨᱮ ᱟᱹᱰᱤ ᱵᱚᱱ ᱛᱟᱭᱚᱢ ᱟᱠᱟᱱᱟ᱾ ᱛᱚ ᱢᱮᱱᱠᱷᱟᱱ ᱱᱚᱣᱟ ᱪᱮᱛᱟᱱ ᱨᱮ ᱟᱵᱚ ᱡᱩᱫᱤ ᱨᱟᱥᱴᱨᱚᱯᱚᱛᱤ ᱵᱚᱱ ᱠᱷᱚᱱ ᱡᱩᱫᱤ ᱧᱮᱞᱮᱭᱟ, ᱛᱚᱵᱮ ᱠᱷᱟᱱ ᱨᱟᱥᱴᱨᱚᱯᱚᱛᱤ ᱨᱮ ᱱᱚᱣᱟ ᱫᱚ ᱩᱱᱟᱹᱜ ᱫᱚ ᱜᱚᱲᱚ ᱵᱟᱭ ᱮᱢ ᱫᱟᱲᱮᱭᱟᱜᱼᱟ᱾ ᱟᱡᱟᱜ ᱥᱴᱮᱴᱟᱥ ᱫᱚ ᱟᱹᱰᱤ ᱪᱮᱛᱟᱱ ᱮᱱᱟ᱾ ᱛᱚ ᱟᱡ ᱧᱮᱞ ᱠᱟᱛᱮ ᱜᱮ ᱟᱵᱚ ᱫᱚ ᱟᱡ ᱡᱮᱞᱮᱠᱟ ᱢᱟᱱᱮ ᱟᱹᱰᱤ ᱦᱟᱨᱠᱮᱛ ᱥᱟᱥᱮᱛ ᱛᱮ ᱛᱮᱦᱮᱧ ᱱᱚᱣᱟ ᱯᱚᱡᱤᱥᱚᱱ ᱨᱮ ᱦᱮᱡ ᱮᱱᱟᱭ, ᱢᱮᱱᱠᱷᱟᱱ ᱟᱵᱚ IPS, IAS ᱱᱚᱣᱟ ᱪᱮᱫᱟᱜ ᱵᱟᱵᱚᱱ ᱦᱩᱭ ᱫᱟᱲᱮᱭᱟᱜᱼᱟ? ᱱᱚᱣᱟ ᱡᱩᱫᱤ ᱟᱵᱚᱨᱮᱱ ᱠᱚᱲᱟ ᱠᱩᱲᱤ ᱠᱚ ᱛᱷᱚᱲᱟ ᱜᱟᱱ ᱢᱟᱱᱮ ᱫᱤᱥᱟᱹᱭᱟᱠᱚ, ᱪᱮᱥᱴᱟᱭᱟᱠᱚ, ᱛᱚᱵᱮ ᱠᱷᱟᱱ ᱟᱹᱰᱤ ᱵᱮᱥ ᱞᱮᱠᱟ ᱠᱚ ᱯᱟᱲᱦᱟᱜᱼᱟ, ᱵᱮᱥ ᱞᱮᱠᱟ ᱠᱚ ᱤᱭᱟᱹᱭᱟ, ᱟᱨ ᱛᱚᱵᱮ ᱠᱷᱟᱱ ᱜᱮ ᱦᱩᱭᱩᱜᱼᱟ᱾ ᱢᱮᱱᱠᱷᱟᱱ ᱮᱰᱢᱤᱱᱤᱥᱴᱨᱮᱥᱚᱱ ᱡᱮᱴᱟ ᱢᱮᱱᱟᱜᱼᱟ, ᱚᱱᱟ ᱮᱰᱢᱤᱱᱤᱥᱴᱨᱮᱥᱚᱱ ᱨᱮ ᱟᱵᱚᱣᱟᱜ ᱥᱚᱝᱵᱤᱫᱷᱟᱱ ᱡᱮᱴᱟ ᱢᱮᱱᱟᱜᱼᱟ, ᱵᱷᱟᱨᱚᱛᱤᱭᱚ ᱥᱚᱝᱵᱤᱫᱷᱟᱱ, ᱚᱱᱟ ᱵᱷᱟᱨᱚᱛᱤᱭᱚ ᱥᱚᱝᱵᱤᱫᱷᱟᱱ ᱦᱤᱥᱟᱹᱵ ᱛᱮᱜᱮ ᱪᱟᱞᱟᱜᱼᱟ᱾ ᱱᱚᱣᱟ ᱢᱟᱱᱮ ᱢᱮᱱ ᱫᱟᱲᱮᱭᱟᱜᱼᱟ ᱡᱮ ᱨᱟᱥᱴᱨᱚᱯᱚᱛᱤ ᱫᱚ ᱢᱟᱱᱮ ᱢᱤᱫᱴᱟᱝ ᱮᱠᱡᱤᱠᱤᱭᱩᱴᱤᱵᱷ ᱦᱮᱰ ᱠᱟᱱᱟᱭ, ᱮᱠᱡᱤᱠᱤᱭᱩᱴᱤᱵᱷ ᱦᱮᱰ ᱠᱟᱱᱟᱭ, ᱢᱮᱱᱠᱷᱟᱱ ᱠᱟᱹᱢᱤ ᱫᱚ ᱢᱟᱱᱮ ᱢᱤᱱᱤᱥᱴᱨᱤ ᱠᱷᱚᱱ ᱜᱮ ᱦᱩᱭᱩᱜᱼᱟ᱾ ᱡᱮᱴᱟ Government of India, Government of India ᱡᱮᱴᱟ ᱢᱟᱱᱮ ᱤᱭᱟᱹ ᱢᱮᱱᱟᱜᱼᱟ, ᱜᱚᱵᱷᱢᱮᱱᱴ ᱢᱮᱱᱟᱜᱼᱟ, ᱟᱨ ᱩᱱᱠᱩ ᱜᱮ ᱚᱱᱟ ᱡᱮᱴᱟ ᱨᱤᱠᱚᱢᱮᱱᱰᱮᱥᱚᱱ ᱠᱚ ᱮᱢᱟᱭᱟ, ᱚᱱᱟ ᱨᱤᱠᱚᱢᱮᱱᱰᱮᱥᱚᱱ ᱦᱤᱥᱟᱹᱵ ᱛᱮᱜᱮ ᱟᱡ ᱫᱚᱭ ᱠᱟᱹᱢᱤᱭᱟ᱾ ᱛᱚ ᱱᱚᱣᱟ ᱨᱮ ᱛᱷᱚᱲᱟ ᱵᱟᱫᱽᱫᱷᱚ ᱵᱟᱫᱷᱚᱠ ᱮᱢᱟᱱ ᱠᱚ ᱢᱮᱱᱟᱜᱼᱟ, ᱛᱚ ᱩᱱᱟᱹᱜ ᱪᱮᱛᱟᱱ ᱫᱚ ᱵᱟᱹᱧ ᱪᱟᱞᱟᱜ ᱠᱟᱱᱟ, ᱢᱮᱱᱠᱷᱟᱱ IAS, ᱴᱟᱭᱮᱥ ᱱᱚᱣᱟ ᱠᱚ ᱡᱮᱴᱟ ᱟᱵᱚ ᱪᱟᱹᱠᱨᱤ ᱮᱢᱟᱱ ᱠᱚᱨᱮ ᱧᱟᱢ ᱠᱷᱟᱱ ᱟᱵᱚ ᱱᱤᱡᱮ ᱛᱮᱜᱮ ᱪᱮᱥᱴᱟ ᱦᱩᱭᱩᱜᱼᱟ᱾ ᱟᱨ ᱮᱠᱫᱚᱢ ᱮᱠᱟᱞᱛᱮ ᱵᱟᱠᱚ ᱧᱟᱢ ᱟᱠᱟᱫ ᱢᱮᱱᱛᱮ ᱱᱚᱣᱟ ᱫᱚ ᱚᱦᱚᱧ ᱢᱮᱱ ᱠᱮᱭᱟ, ᱢᱮᱱᱠᱷᱟᱱ ᱟᱵᱚ ᱫᱚ ᱧᱟᱢ ᱟᱠᱟᱫ ᱟᱵᱚ, ᱢᱮᱱᱠᱷᱟᱱ ᱟᱵᱚ ᱵᱚᱱ ᱟᱨᱚ ᱵᱚᱱ ᱡᱟᱹᱥᱛᱤᱭᱟ᱾ ᱱᱤᱛᱚᱜ ᱨᱤᱡᱟᱨᱵᱷᱮᱥᱚᱱ ᱢᱮᱱᱟᱜ ᱛᱟᱵᱚᱱᱟ ᱢᱮᱱᱛᱮ ᱟᱵᱚ ᱵᱚᱱ ᱧᱟᱢ ᱟᱠᱟᱫ᱾ ᱟᱵᱚ ᱱᱚᱝᱠᱟᱱ ᱠᱚᱢᱯᱤᱴᱤᱥᱚᱱ ᱨᱮ ᱵᱟᱵᱚᱱ ᱦᱮᱡ ᱫᱟᱲᱮᱭᱟᱜ ᱠᱟᱱᱟ ᱡᱮ ᱨᱤᱡᱟᱨᱵᱷᱮᱥᱚᱱ ᱵᱟᱫ ᱠᱟᱛᱮ ᱨᱮᱦᱚᱸ ᱠᱚᱢᱯᱤᱴᱤᱥᱚᱱ ᱨᱮ ᱦᱮᱡ ᱠᱟᱛᱮ ᱟᱵᱚ ᱚᱱᱟ ᱪᱟᱹᱠᱨᱤ ᱮᱢᱟᱱ ᱠᱚᱫᱚ ᱵᱚᱱ ᱦᱟᱛᱟᱣ ᱫᱟᱲᱮᱭᱟᱜᱼᱟ᱾ ᱱᱚᱣᱟ ᱵᱮᱵᱚᱥᱛᱷᱟ, ᱱᱚᱣᱟ ᱚᱵᱚᱥᱛᱷᱟ ᱫᱚ ᱵᱟᱝ ᱦᱮᱡ ᱟᱠᱟᱱᱟ᱾ ᱟᱨ ᱱᱚᱣᱟ ᱦᱮᱡ ᱞᱟᱹᱜᱤᱫ ᱫᱚ ᱟᱵᱚᱨᱤᱱ ᱠᱚᱲᱟ ᱠᱩᱲᱤ ᱠᱚ ᱡᱮ ᱠᱚ ᱢᱟᱱᱮ ᱯᱟᱹᱴᱷᱩᱣᱟᱹ ᱤᱭᱟᱹ ᱠᱚ, ᱩᱱᱠᱩ ᱠᱚ ᱱᱚᱣᱟ ᱢᱟᱱᱮ ᱟᱹᱰᱤ ᱜᱟᱱ ᱪᱮᱥᱴᱟ ᱦᱩᱭᱩᱜᱼᱟ᱾ ᱦᱳᱭ, ᱟᱵᱚ ᱢᱟᱱᱮ ᱚᱲᱟᱜ ᱨᱮ ᱫᱩᱠ ᱡᱟᱞᱟ ᱮᱢᱟᱱ ᱠᱚ ᱢᱮᱱᱟᱜᱼᱟ, ᱟᱵᱚ ᱠᱚᱥᱴᱚ ᱢᱮᱱᱟᱜᱼᱟ, ᱤᱠᱳᱱᱚᱢᱤᱠᱮᱞᱤ ᱟᱵᱚ ᱟᱹᱰᱤ ᱛᱟᱭᱚᱢ ᱟᱠᱟᱱᱟ ᱵᱚ, ᱯᱟᱹᱪᱷᱞᱟᱹ ᱢᱮᱱᱟᱜ ᱵᱚᱣᱟ᱾ ᱮᱱᱠᱷᱟᱱ ᱚᱱᱟ ᱛᱟᱞᱟ ᱨᱮᱦᱚᱸ ᱟᱵᱚ ᱡᱩᱫᱤ ᱪᱮᱥᱴᱟᱭᱟᱵᱚᱱ, ᱛᱚᱵᱮ ᱠᱷᱟᱱ ᱫᱚ ᱦᱩᱭ ᱫᱟᱲᱮᱭᱟᱜᱼᱟ᱾ ᱱᱚᱝᱠᱟᱱ ᱟᱹᱰᱤᱜᱟᱱ ᱩᱫᱟᱦᱚᱨᱚᱱ ᱢᱮᱱᱟᱜᱼᱟ, ᱱᱚᱝᱠᱟᱱ ᱮᱠᱡᱟᱢᱯᱚᱞ ᱢᱮᱱᱟᱜᱼᱟ ᱡᱮ ᱮᱠᱫᱚᱢ ᱢᱟᱱᱮ ᱜᱟᱹᱨᱤᱵ ᱦᱚᱲ ᱦᱚᱸᱭ, ᱠᱚᱲᱟ ᱦᱚᱸᱭ, ᱢᱟᱱᱮ ᱵᱮᱥ ᱞᱮᱠᱟᱭ, ᱢᱟᱱᱮ IAS, IPS ᱚᱱᱟ ᱠᱚᱭ ᱧᱟᱢ ᱟᱠᱟᱜᱼᱟ, ᱵᱮᱥ ᱞᱮᱠᱟ ᱨᱮᱡᱟᱞᱴ ᱮ ᱧᱟᱢ ᱟᱠᱟᱜᱼᱟ, ᱱᱚᱝᱠᱟ ᱫᱚ ᱦᱩᱭ ᱟᱠᱟᱱᱟ᱾ ᱢᱮᱱᱠᱷᱟᱱ ᱚᱱᱟ ᱞᱟᱹᱜᱤᱫ ᱟᱵᱚ ᱱᱤᱡᱮ ᱛᱮᱵᱚᱱ ᱪᱮᱥᱴᱟᱭᱟ, ᱟᱵᱚ ᱥᱚᱢᱟᱡᱽ, ᱥᱟᱶᱛᱟ ᱵᱚᱱ, ᱢᱟᱱᱮ ᱟᱵᱚ ᱥᱟᱶᱛᱟ ᱵᱚᱱ ᱪᱮᱫ ᱞᱮᱠᱟ ᱵᱚᱱ ᱤᱭᱟᱹ ᱫᱟᱲᱮᱭᱟᱜᱼᱟ, ᱠᱮᱴᱮᱡ ᱫᱟᱲᱮᱭᱟᱜᱼᱟ, ᱚᱱᱟᱜᱮ ᱟᱥᱚᱞ ᱠᱟᱛᱷᱟ ᱫᱚ᱾ ᱮᱠᱟᱞ ᱟᱹᱰᱤ ᱱᱟᱯᱟᱭ ᱠᱟᱛᱷᱟ ᱢᱮᱱ ᱜᱟᱱᱚᱜᱼᱟ᱾ ᱛᱤᱦᱤᱧ ᱡᱟᱦᱟᱸ ᱞᱮᱠᱟ ᱱᱟᱜᱟᱢ ᱚᱞ ᱮᱱᱟ, ᱡᱟᱦᱟᱸ ᱢᱮᱫ ᱛᱮᱵᱚᱱ ᱧᱮᱞ ᱠᱮᱜᱼᱟ, ᱡᱟᱦᱟᱸ ᱞᱮᱠᱟ ᱢᱟᱹᱱᱤᱡ ᱫᱨᱚᱯᱚᱫᱤ ᱢᱩᱨᱢᱩ ᱡᱟᱦᱟᱸ ᱞᱮᱠᱟ ᱟᱡᱟᱜ ᱡᱤᱭᱚᱱ ᱨᱮᱭᱟᱜ ᱡᱟᱦᱟᱸ ᱠᱩᱨᱩᱢᱩᱴᱩ ᱥᱟᱦᱟᱣ ᱠᱟᱛᱮ ᱛᱤᱦᱤᱧ ᱡᱟᱦᱟᱸ ᱞᱮᱠᱟ ᱱᱟᱜᱟᱢ ᱚᱞ ᱠᱮᱫᱟ, ᱥᱟᱱᱟᱢ ᱱᱚᱣᱟ ᱱᱟᱜᱟᱢ ᱨᱮᱜᱮ ᱱᱤᱛᱚᱜ ᱟᱹᱰᱤ ᱜᱟᱱ ᱦᱚᱲ ᱟᱠᱚ ᱢᱩᱫᱽᱨᱮ ᱡᱟᱦᱟᱸ ᱛᱮᱵᱚᱱ ᱧᱮᱞ ᱫᱟᱲᱮᱭᱟᱜ ᱠᱟᱱᱟ, ᱨᱟᱹᱥᱠᱟᱹ ᱠᱚ ᱥᱚᱫᱚᱨᱮᱫ ᱠᱟᱱᱟ᱾ ᱜᱚᱢᱠᱮ, ᱡᱩᱫᱤ ᱢᱮᱱ ᱜᱟᱱᱚᱜᱼᱟ, ᱛᱤᱦᱤᱧ ᱡᱩᱫᱤ ᱡᱟᱦᱟᱸ ᱨᱟᱥᱴᱨᱚᱯᱚᱛᱤ ᱯᱚᱫᱽ ᱨᱮᱭᱟᱜ ᱡᱟᱦᱟᱸ ᱧᱟᱢ ᱨᱮᱭᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱯᱩᱨᱟᱹᱣᱮᱱ ᱛᱟᱵᱚᱱᱟ᱾ ᱱᱤᱛᱚᱜ ᱢᱮᱱ ᱜᱟᱱᱚᱜᱼᱟ, ᱛᱤᱦᱤᱧ ᱡᱩᱫᱤ ᱢᱤᱫᱴᱟᱝ ᱟᱛᱳ ᱴᱚᱴᱷᱟ ᱨᱮ ᱡᱩᱫᱤ ᱱᱤᱡᱮᱨᱟᱜ ᱨᱟᱡᱽ ᱡᱩᱫᱤ ᱱᱟᱯᱟᱭ ᱥᱟᱺᱦᱤᱡ ᱛᱮ ᱵᱮᱱᱟᱣ ᱞᱟᱹᱜᱤᱫ ᱥᱮ ᱱᱤᱡᱮᱨᱟᱜ ᱡᱟᱦᱟᱸ ᱫᱟᱣ ᱟᱨ ᱵᱟᱝ ᱱᱤᱡᱮᱨᱟᱜ ᱥᱚᱢᱟᱡᱽ ᱟᱨᱦᱚᱸ ᱠᱮᱴᱮᱡ ᱞᱟᱹᱜᱤᱫ ᱛᱮ ᱥᱮ ᱟᱵᱚᱨᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ, ᱩᱱᱠᱩ ᱟᱨᱦᱚᱸ ᱠᱮᱴᱮᱡ ᱠᱚ ᱞᱟᱹᱜᱤᱫ ᱛᱮ ᱪᱮᱫ ᱞᱮᱠᱟᱱᱟᱜ ᱯᱟᱹᱣᱲᱤ ᱞᱟᱦᱟᱭ ᱞᱟᱹᱠᱛᱤ ᱠᱟᱱᱟ? ᱥᱩᱨᱡᱚ ᱥᱤᱝ ᱵᱮᱥᱨᱟ ᱜᱚᱢᱠᱮ᱾ ᱦᱮᱸ, ᱟᱵᱚ ᱟᱛᱳ ᱨᱮ ᱟᱵᱚᱣᱟᱜ ᱨᱟᱡᱽ᱾ ᱱᱚᱣᱟ ᱡᱟᱦᱟᱸᱭ ᱢᱤᱫᱴᱟᱝ ᱡᱟᱦᱟᱸᱭ ᱯᱨᱤᱛᱷᱤᱵᱤ ᱢᱟᱹᱡᱷᱤ ᱜᱚᱢᱠᱮ ᱞᱟᱹᱭ ᱠᱮᱫᱟᱭ ᱡᱮ ᱱᱚᱠᱨᱤ ᱨᱮ, ᱪᱟᱹᱠᱨᱤ ᱨᱮ ᱨᱤᱡᱟᱨᱵᱷᱮᱥᱚᱱ ᱢᱮᱱᱟᱜᱼᱟ, ᱮᱥᱮᱢᱵᱞᱤ ᱯᱟᱨᱞᱟᱢᱮᱱᱴ ᱨᱮ ᱤᱞᱮᱠᱥᱚᱱ ᱞᱟᱲᱟᱣ ᱨᱮ ᱚᱸᱰᱮ ᱨᱤᱡᱟᱨᱵᱷᱮᱥᱚᱱ ᱢᱮᱱᱟᱜᱼᱟ, IAS, IPS ᱨᱮ ᱚᱱᱟ ᱦᱚᱸ ᱨᱤᱡᱟᱨᱵᱷᱮᱥᱚᱱ ᱢᱮᱱᱟᱜᱼᱟ᱾ ᱢᱮᱱᱠᱷᱟᱱ ᱡᱮᱛᱮ ᱨᱮᱜᱮ ᱢᱤᱫᱴᱟᱝ ᱠᱩᱨᱩᱢᱩᱴᱩ ᱟᱨ ᱪᱷᱩᱴᱟᱹᱣ ᱟᱹᱰᱤ ᱞᱮᱠ ᱠᱟᱱᱟ, ᱞᱟᱹᱠᱛᱤ ᱠᱟᱱᱟ᱾ ᱢᱮᱱᱠᱷᱟᱱ ᱨᱟᱥᱴᱨᱚᱯᱚᱛᱤ, ᱯᱨᱚᱫᱷᱟᱱ ᱢᱚᱱᱛᱨᱤᱭᱟᱜ ᱯᱚᱫ ᱞᱟᱹᱜᱤᱫ ᱫᱚ, ᱚᱱᱟ ᱦᱩᱫᱟᱹ ᱨᱮᱫᱚ, ᱚᱱᱟ ᱫᱚ ᱨᱤᱡᱟᱨᱵᱷᱮᱥᱚᱱ ᱫᱚ ᱵᱟᱝ ᱠᱟᱱᱟ, ᱚᱱᱟ ᱫᱚ ᱴᱮᱞᱮᱱᱴ ᱠᱟᱱᱟ, ᱚᱱᱟ ᱫᱚ ᱠᱩᱨᱩᱢᱩᱴᱩ ᱠᱟᱱᱟ, ᱚᱱᱟ ᱫᱚ ᱪᱷᱩᱴᱟᱹᱣ ᱟᱠᱟ ᱛᱟᱦᱮᱱ ᱨᱮᱜᱮ ᱚᱱᱟ ᱟᱢᱟᱜ ᱡᱟᱦᱟᱸ ᱢᱮᱱᱟᱜ ᱴᱮᱞᱮᱱᱴ ᱢᱮᱱᱟᱜ ᱛᱟᱢᱟ, ᱦᱮᱸ, ᱚᱱᱟ ᱟᱢᱟᱜ ᱥᱚᱠᱨᱤᱭᱚᱛᱟ ᱡᱟᱦᱟᱸ ᱢᱮᱱᱟᱜ ᱛᱟᱢᱟ, ᱦᱮᱸ, ᱚᱱᱟᱨᱮ ᱰᱤᱯᱮᱱᱰ ᱮᱫᱟᱭ᱾ ᱢᱮᱱᱠᱷᱟᱱ ᱛᱮᱦᱮᱧ ᱟᱹᱛᱩ ᱫᱤᱥᱚᱢ ᱨᱮᱭᱟᱜ ᱨᱟᱹᱥᱠᱟᱹ ᱫᱚ ᱱᱚᱣᱟ ᱫᱚᱨᱠᱟᱨ ᱠᱟᱱᱟ, ᱛᱮᱦᱮᱧ ᱚᱸᱰᱮ ᱵᱟᱨᱭᱟ ᱡᱤᱱᱤᱥ ᱫᱚᱨᱠᱟᱨ ᱠᱟᱱᱟ᱾ ᱟᱵᱚ ᱫᱚᱵᱚ ᱴᱨᱟᱭᱵᱮᱞ ᱠᱟᱱᱟ, ᱢᱟᱱᱮ ᱟᱹᱫᱤᱵᱟᱹᱥᱤ ᱠᱟᱱᱟ ᱵᱚ᱾ ᱟᱫᱚ ᱴᱨᱟᱭᱵᱮᱞ ᱫᱚ ᱦᱩᱭᱩᱜ ᱠᱟᱱᱟ ᱴᱨᱟᱭᱵᱮᱞ ᱠᱟᱥᱴᱚᱢᱟᱨᱤ ᱞᱚ ᱟᱵᱚᱣᱟᱜ ᱢᱮᱱᱟᱜᱼᱟ᱾ ᱛᱚ ᱱᱤᱛ ᱫᱷᱟᱹᱵᱤᱡ ᱫᱚ ᱚᱱᱟ ᱫᱚ ᱥᱴᱮᱴ ᱜᱚᱨᱢᱮᱱᱴ ᱟᱱᱰᱟᱨ ᱨᱮ ᱢᱮᱱᱟᱜᱼᱟ᱾ ᱵᱷᱟᱨᱚᱛ ᱨᱮᱭᱟᱜ ᱥᱚᱝᱵᱤᱫᱷᱟᱱ ᱟᱨᱴᱤᱠᱮᱞ 13 ᱨᱮ ᱢᱮᱱᱟᱜᱼᱟ ᱡᱮ ᱟᱵᱚᱣᱟᱜ ᱯᱚᱨᱚᱢᱯᱚᱨᱟ, ᱟᱵᱚᱣᱟᱜ ᱨᱩᱲᱦᱤᱵᱟᱫᱤ, ᱦᱮᱸ, ᱟᱵᱚᱣᱟᱜ ᱴᱨᱮᱰᱤᱥᱚᱱ, ᱱᱚᱣᱟ ᱫᱚ ᱟᱨᱴᱤᱠᱮᱞ 13 ᱨᱮ ᱢᱮᱱᱥᱚᱱ ᱢᱮᱱᱟᱜ ᱟᱠᱟᱫᱟ᱾ ᱟᱨ ᱚᱱᱟ ᱞᱮᱠᱟᱛᱮ ᱟᱵᱚᱣᱟᱜ ᱥᱚᱝᱵᱤᱫᱷᱟᱱ ᱨᱮᱭᱟᱜ ᱟᱨᱴᱤᱠᱮᱞ 29 ᱨᱮ ᱢᱮᱱᱥᱚᱱ ᱢᱮᱱᱟᱜᱼᱟ ᱟᱵᱚᱣᱟᱜ ᱠᱟᱞᱪᱟᱨᱟᱞ ᱟᱭᱰᱮᱱᱴᱤᱴᱤ, ᱟᱵᱚᱣᱟᱜ ᱞᱤᱯᱤ, ᱟᱵᱚᱣᱟᱜ ᱥᱠᱨᱤᱯᱴ, ᱚᱞᱪᱤᱠᱤ ᱠᱤᱝᱵᱟ ᱴᱨᱟᱭᱵᱟᱞ ᱞᱮᱝᱜᱩᱭᱮᱡᱽ ᱨᱮᱭᱟᱜ ᱢᱤᱫᱴᱟᱝ ᱞᱤᱯᱤ ᱫᱚᱨᱠᱟᱨ, ᱥᱠᱨᱤᱯᱴ ᱫᱚᱨᱠᱟᱨ, ᱚᱱᱟ ᱟᱹᱰᱤ ᱟᱭᱢᱟ ᱢᱮᱱᱟᱜᱼᱟ᱾ ᱚᱱᱟ ᱥᱟᱶᱛᱮ ᱟᱨᱴᱤᱠᱮᱞ 25 ᱨᱮ ᱢᱮᱱᱟᱜᱼᱟ, ᱚᱱᱟ ᱫᱚ ᱯᱷᱨᱤᱰᱚᱢ ᱚᱯᱷ ᱨᱤᱞᱤᱡᱚᱱ, ᱫᱷᱚᱨᱚᱢ ᱨᱮᱭᱟᱜ ᱥᱚᱛᱚᱱᱛᱨᱚᱛᱟ᱾ ᱛᱚ ᱡᱟᱦᱟᱸ ᱞᱮᱠᱟ ᱯᱨᱤᱛᱷᱤᱵᱤ ᱢᱟᱹᱡᱷᱤ ᱛᱤᱠᱤᱱ ᱠᱤᱱ ᱢᱮᱱ ᱠᱮᱜᱼᱟ, ᱩᱱᱤ ᱫᱚ ᱮᱠᱡᱤᱠᱤᱭᱩᱴᱤᱵᱷ ᱦᱮᱰ ᱠᱟᱱᱟᱭ, ᱩᱱᱤ ᱫᱚ ᱰᱟᱭᱨᱮᱠᱴ ᱫᱚ ᱡᱟᱦᱟᱱᱟᱜ ᱵᱟᱭ ᱚᱨᱰᱟᱨ ᱫᱟᱲᱮᱭᱟᱜᱼᱟ᱾ ᱩᱱᱤ ᱫᱚ ᱯᱟᱨᱞᱟᱢᱮᱱᱴ ᱨᱮ ᱡᱟᱦᱟᱸ ᱵᱤᱞ ᱯᱟᱥᱚᱜᱼᱟ, ᱚᱱᱟ ᱵᱤᱞ ᱨᱮ ᱩᱱᱤ ᱥᱚᱦᱢᱚᱛᱤ ᱮᱢᱟᱭ ᱥᱮ ᱵᱟᱭ ᱮᱢᱟ, ᱚᱱᱟ ᱫᱚ ᱟᱡᱟᱜ ᱥᱚᱝᱵᱤᱫᱷᱟᱱ ᱨᱮ ᱚᱫᱷᱤᱠᱟᱨ, ᱨᱟᱥᱴᱨᱚᱯᱚᱛᱤ ᱚᱫᱷᱤᱠᱟᱨ ᱢᱮᱱᱟᱜᱼᱟ᱾ ᱯᱟᱨᱞᱟᱢᱮᱱᱴ ᱨᱮ ᱡᱟᱦᱟᱸ ᱵᱤᱞ ᱠᱚ ᱯᱟᱥᱟ, ᱟᱡ ᱛᱮᱫᱚ ᱡᱟᱦᱟᱸ ᱩᱱᱤ ᱜᱚᱵᱷᱚᱨᱱᱢᱮᱱᱴ ᱚᱯᱷ ᱤᱱᱰᱤᱭᱟ ᱫᱚ ᱵᱟᱭ ᱚᱨᱰᱟᱨ ᱫᱟᱲᱮᱭᱟᱜᱼᱟ᱾ ᱦᱮᱸ, ᱛᱚᱵᱮ ᱟᱵᱚᱣᱟᱜ ᱡᱟᱦᱟᱸ ᱢᱮᱱᱟᱜᱼᱟ, ᱟᱵᱚᱣᱟᱜ ᱦᱚᱸ ᱱᱤᱭᱚᱢ ᱠᱟᱹᱱᱩᱱ ᱫᱚ ᱛᱷᱨᱩ ᱯᱟᱨᱞᱟᱢᱮᱱᱴ ᱛᱮᱜᱮ ᱯᱟᱥᱚᱜᱼᱟ, ᱟᱨ ᱠᱚᱛᱚ ᱜᱩᱞᱳ ᱫᱚ ᱥᱴᱮᱴ ᱮᱥᱮᱢᱵᱞᱤ ᱨᱮ ᱯᱟᱥᱚᱜᱼᱟ᱾ ᱟᱫᱚ ᱱᱤᱛᱚᱝ ᱫᱚ ᱱᱚᱣᱟ ᱡᱟᱜᱽᱨᱩᱠ ᱫᱚᱨᱠᱟᱨ ᱠᱟᱱᱟ, ᱟᱵᱚ ᱮᱞᱟᱨᱴ ᱫᱚᱨᱠᱟᱨ ᱠᱟᱱᱟ ᱡᱮ ᱟᱵᱚᱨᱤᱱ ᱢᱟᱹᱱᱤᱡ ᱫᱨᱳᱯᱚᱫᱤ ᱢᱩᱨᱢᱩ ᱨᱟᱥᱴᱨᱚᱯᱚᱛᱤ ᱛᱟᱦᱮᱱ ᱛᱩᱞᱩᱡ ᱱᱚᱣᱟ 5 ᱥᱮᱨᱢᱟ ᱵᱷᱤᱛᱨᱤ ᱨᱮ, ᱟᱵᱚ ᱱᱚᱣᱟ 5 ᱥᱮᱨᱢᱟ ᱵᱷᱤᱛᱨᱤ ᱨᱮ ᱟᱹᱰᱤᱜᱟᱱ ᱠᱟᱹᱢᱤ ᱦᱩᱭᱩᱜ ᱛᱟᱵᱚᱱᱟ᱾ ᱡᱮᱢᱚᱱ ᱢᱤᱫᱴᱮᱡ ᱠᱟᱛᱷᱟ, ᱟᱵᱚᱣᱟᱜ 2025 ᱨᱮ ᱚᱞᱪᱤᱠᱤ ᱨᱮᱭᱟᱜ 100 ᱤᱭᱟᱨᱥ ᱢᱟᱱᱟᱜ ᱠᱟᱱᱟ᱾ ᱱᱚᱜᱼᱚᱱᱟ ᱨᱮ ᱢᱤᱫᱴᱟᱝ ᱟᱵᱚ ᱵᱚᱱ ᱧᱟᱢᱟ, ᱡᱮᱢᱚᱱ 75 ᱵᱚᱪᱷᱚᱨ ᱱᱚᱣᱟ ᱵᱷᱟᱨᱚᱛ ᱥᱚᱛᱚᱱᱛᱨᱚᱛᱟ ᱨᱮᱭᱟᱜ ᱫᱤᱵᱚᱥ ᱠᱚ ᱢᱟᱱᱟᱣ ᱞᱟᱹᱜᱤᱫ᱾ ᱱᱤᱭᱟᱹ ᱫᱷᱟᱣ ᱦᱤᱡᱩᱜ ᱠᱟᱱ ᱫᱤᱱ ᱨᱮ 15 ᱟᱜᱚᱥᱴ ᱨᱮ 75 ᱵᱚᱨᱥᱚ ᱵᱚ ᱢᱟᱱᱟᱣ ᱞᱟᱹᱜᱤᱫ ᱱᱟᱦᱟᱜ, ᱦᱮᱸ, ᱱᱚᱣᱟ ᱡᱟᱦᱟᱸ ᱚᱢᱨᱤᱛ ᱢᱚᱦᱳᱛᱥᱚᱵ ᱠᱚ ᱢᱟᱱᱟᱣᱮᱫᱼᱟ᱾ ᱛᱚ ᱟᱵᱚ ᱦᱚᱸ ᱱᱚᱝᱠᱟ ᱢᱮᱱ ᱦᱩᱭᱩᱜᱼᱟ, ᱤᱧ ᱩᱭᱦᱟᱹᱨᱮᱜᱼᱟ ᱡᱮ ᱡᱚᱠᱷᱚᱱ ᱜᱮ ᱜᱩᱨᱩ ᱱᱟᱱᱚᱠᱟᱜ 500 ᱵᱚᱪᱷᱚᱨ ᱩᱱᱤᱭᱟᱜ ᱡᱚᱱᱢᱚ ᱫᱤᱱ ᱠᱚ ᱢᱟᱱᱟᱣ ᱠᱮᱜᱼᱟ, ᱩᱱᱫᱚ ᱵᱷᱟᱨᱚᱛ ᱨᱤᱱᱤᱡ ᱨᱟᱥᱴᱨᱚᱯᱚᱛᱤ ᱥᱚᱱᱫᱮᱥ ᱮᱢ ᱠᱮᱜᱼᱟ, ᱵᱷᱟᱨᱚᱛ ᱨᱤᱱ ᱯᱨᱚᱫᱷᱟᱱ ᱢᱚᱱᱛᱨᱤ ᱥᱚᱱᱫᱮᱥ ᱮᱢ ᱠᱮᱜᱼᱟ, ᱥᱟᱨᱦᱟᱣ ᱠᱮᱫ ᱠᱚᱣᱟᱭ᱾ ᱟᱨ ᱩᱱᱠᱩ ᱢᱟᱱᱮ ᱥᱮᱱᱴᱨᱟᱞ ᱜᱚᱨᱢᱮᱱᱴ ᱠᱷᱚᱡᱟᱜ ᱚᱱᱟ 500 ᱠᱚᱨᱳᱲ ᱴᱟᱠᱟ ᱚᱱᱟ ᱜᱩᱨᱩ ᱱᱟᱱᱚᱠ 500 ᱵᱚᱪᱷᱚᱨ ᱩᱛᱥᱚᱵ ᱢᱟᱱᱟᱣ ᱞᱟᱹᱜᱤᱫ ᱩᱱᱤ ᱥᱤᱠᱷ ᱥᱚᱢᱩᱫᱟᱭ ᱩᱱᱠᱩ ᱯᱟᱧᱡᱟᱵᱤ ᱠᱚ ᱮᱢᱟᱫ ᱠᱚᱣᱟ᱾ ᱟᱨ ᱡᱟᱦᱟᱸ ᱜᱮ ᱵᱷᱟᱨᱚᱛ ᱫᱤᱥᱚᱢ ᱨᱮ ᱚᱱᱟ ᱢᱟᱱᱮ ᱜᱩᱨᱩ ᱜᱳᱵᱤᱱᱫᱚᱣᱟᱜ ᱡᱚᱱᱚᱢ ᱫᱤᱱ ᱠᱚ ᱢᱟᱱᱟᱣ ᱠᱮᱜᱼᱟ 500 ᱵᱚᱪᱷᱚᱨ ᱨᱮᱭᱟᱜ, ᱡᱚᱛᱚ ᱩᱱᱠᱩ ᱢᱟᱱᱮ ᱡᱟᱦᱟᱸ ᱟᱠᱚᱣᱟᱜ ᱤᱭᱟᱹ ᱢᱮᱱᱟᱜ ᱛᱟᱠᱚᱣᱟ, ᱪᱮᱫ ᱠᱚ ᱢᱮᱱᱟ, ᱱᱚᱣᱟ ᱟᱠᱚᱣᱟᱜ ᱫᱷᱚᱨᱚᱢ ᱜᱟᱲ ᱢᱮᱱᱟᱜ ᱟᱠᱟᱫ ᱛᱟᱠᱚᱣᱟ, ᱥᱚᱨᱱᱚ ᱢᱚᱱᱫᱤᱨ ᱠᱷᱚᱱ ᱮᱦᱚᱵ ᱠᱟᱛᱮ ᱜᱚᱴᱟ ᱜᱮᱠᱚ ᱢᱟᱱᱟᱣ ᱠᱮᱜᱼᱟ᱾ ᱛᱚ ᱟᱵᱚ ᱦᱚᱸ ᱚᱱᱠᱟ ᱜᱮ, ᱟᱵᱚ ᱥᱟᱱᱛᱟᱲ ᱵᱤᱨᱟᱹᱫ ᱨᱤᱱ, ᱤᱧ ᱟᱥᱚᱜ ᱠᱟᱹᱱᱟᱹᱧ, ᱟᱨ ᱡᱚᱛᱚ ᱦᱚᱲ ᱚᱱᱟ ᱦᱚᱲᱟᱜ ᱟᱸᱥ ᱢᱮᱱᱟᱜ ᱜᱮ ᱛᱟᱠᱚᱣᱟ ᱡᱮ ᱟᱵᱚᱨᱤᱱ ᱨᱟᱥᱴᱨᱚᱯᱚᱛᱤ ᱵᱮᱱᱟᱣ ᱮᱱᱟᱭ, ᱱᱚᱣᱟ ᱨᱟᱹᱥᱠᱟᱹ ᱫᱚ, ᱱᱚᱣᱟ ᱨᱟᱹᱥᱠᱟᱹ ᱛᱟᱞᱟᱜ ᱛᱮᱜᱮ ᱦᱤᱡᱩᱜ ᱠᱟᱱ 2025 ᱨᱮᱫᱚ 100 ᱵᱚᱪᱷᱚᱨ ᱯᱩᱨᱟᱹᱣ ᱨᱮᱭᱟᱜ ᱚᱞ ᱪᱤᱠᱤ ᱨᱮᱭᱟᱜ ᱚᱱᱟ ᱢᱟᱱᱟᱣ ᱵᱟᱛᱟᱣ ᱨᱟᱹᱥᱠᱟᱹ ᱥᱟᱞᱟᱜ ᱛᱮ ᱜᱚᱴᱟ ᱵᱷᱟᱨᱚᱛ ᱵᱚᱨᱥᱚ ᱵᱚ ᱢᱟᱱᱟᱣ ᱢᱟ ᱡᱮᱢᱚᱱ, ᱚᱱᱟ ᱢᱤᱫᱴᱮᱡ᱾ ᱫᱚᱥᱟᱨ, ᱟᱵᱚ ᱟᱹᱛᱩ ᱨᱮ ᱟᱵᱚᱣᱟᱜ ᱨᱟᱡᱽ, ᱱᱚᱣᱟ ᱞᱟᱹᱜᱤᱫ ᱫᱚ ᱡᱟᱦᱟᱸ ᱠᱚᱨᱮ ᱯᱷᱤᱯᱛᱷ ᱥᱤᱰᱩᱞ ᱵᱮᱱᱟᱣ ᱟᱠᱟᱱᱟ, ᱚᱱᱟ ᱠᱚᱨᱮ ᱫᱚ ᱚᱱᱟ ᱫᱚ ᱯᱮᱥᱟ ᱠᱟᱹᱱᱩᱱ ᱵᱟᱝ ᱞᱟᱹᱜᱩ ᱟᱠᱟᱱᱟ᱾ ᱚᱱᱟ Panchayat Extension to the Schedule Area, PESA Act 1996, Bharat ᱫᱤᱥᱚᱢ ᱨᱮᱭᱟᱜ 10ᱴᱤ ᱨᱟᱡᱽᱡᱚ ᱨᱮ, 10ᱴᱤ ᱯᱚᱱᱚᱛ ᱨᱮ ᱱᱚᱣᱟ ᱠᱟᱹᱱᱩᱱ ᱞᱟᱹᱜᱩᱜ ᱠᱟᱛᱷᱟ᱾ ᱚᱱᱟ ᱫᱚ 96 ᱨᱮ ᱠᱟᱹᱱᱩᱱ ᱵᱮᱱᱟᱣ ᱟᱠᱟᱱᱟ, ᱢᱮᱱᱠᱷᱟᱱ ᱱᱤᱛ ᱦᱚᱸ ᱛᱚ ᱵᱟᱝ ᱞᱟᱹᱜᱩ ᱟᱠᱟᱱᱟ᱾ ᱱᱤᱛ ᱵᱚᱱ ᱪᱟᱞᱟᱜᱼᱟ, ᱟᱨ ᱡᱟᱦᱟᱸ ᱠᱚᱨᱮ ᱯᱷᱤᱯᱛᱷ ᱥᱤᱰᱩᱞ ᱵᱟᱝ ᱵᱮᱱᱟᱣ ᱟᱠᱟᱱᱟ, ᱡᱮᱢᱚᱱ ᱳᱭᱮᱥᱴ ᱵᱟᱝᱜᱟᱞ, ᱳᱭᱮᱥᱴ ᱵᱟᱝᱜᱟᱞ ᱨᱮᱫᱚ ᱯᱷᱤᱯᱛᱷ ᱥᱤᱰᱩᱞ ᱦᱚᱸ ᱵᱟᱹᱱᱩᱜᱼᱟ, ᱥᱤᱠᱥᱛᱷ ᱥᱤᱰᱩᱞ ᱦᱚᱸ ᱵᱟᱹᱱᱩᱜᱼᱟ᱾ ᱛᱟᱦᱞᱮ ᱯᱷᱤᱯᱛᱷ ᱥᱤᱰᱩᱞ ᱮᱨᱤᱭᱟ ᱚᱱᱟ ᱳᱭᱮᱥᱴ ᱵᱟᱝᱜᱟᱞ ᱨᱮᱵᱚ ᱢᱟᱱᱟᱣ ᱦᱚᱪᱚᱭᱟ᱾ ᱟᱨᱚ ᱡᱟᱦᱟᱸ ᱞᱮᱠᱟ ᱯᱨᱤᱛᱷᱤᱵᱤ ᱢᱟᱹᱡᱷᱤ ᱛᱤᱠᱤᱱ ᱠᱤᱱ ᱞᱟᱹᱭ ᱠᱮᱫᱟ, 1950 ᱠᱷᱚᱡᱟᱜ 26 ᱡᱟᱱᱩᱣᱟᱨᱤ 1950 ᱥᱚᱝᱵᱤᱫᱷᱟᱱ ᱵᱮᱱᱟᱣ ᱥᱟᱶ ᱛᱮᱜᱮ ᱜᱚᱴᱟ ᱨᱤᱱ ST, SC, OBC ᱠᱚ ᱵᱮᱱᱟᱣ ᱮᱱᱟ᱾ ᱢᱮᱱᱠᱷᱟᱱ ST list ᱨᱮᱫᱚ ᱚᱸᱰᱮ ᱟᱥᱟᱢ ᱨᱤᱱ ᱪᱟᱭ ᱵᱟᱜᱟᱱ ᱨᱤᱱ ᱴᱨᱟᱭᱵᱮᱞ ᱠᱚᱫᱚ ᱴᱤ ᱴᱨᱟᱭᱤᱵᱥ ᱠᱚ ᱪᱷᱟᱹᱴᱭᱟᱹᱨ ᱠᱮᱫ ᱠᱚᱣᱟ᱾ ᱦᱮᱸ, ᱩᱱᱠᱩ ᱠᱚ ᱴᱨᱤᱴ ᱠᱮᱫ ᱠᱚᱣᱟ as a tea tribes, not scheduled tribe. ᱱᱤᱛᱚᱝ ᱟᱵᱚ ᱟᱹᱰᱤ ᱢᱟᱨᱟᱝ ᱟᱸᱥ ᱢᱮᱱᱟᱜᱼᱟ, ᱟᱹᱰᱤ ᱥᱩᱨ ᱫᱤᱱ ᱛᱮᱜᱮ ᱴᱷᱟᱹᱣᱠᱟᱹ ᱠᱟᱛᱮ ᱫᱤᱞᱞᱤ ᱪᱚᱞᱚ, ᱫᱮᱞᱟᱝ ᱫᱤᱞᱞᱤ ᱫᱚᱨᱵᱟᱨ ᱵᱚ ᱪᱟᱞᱟᱜᱼᱟ᱾ ᱟᱹᱰᱤ ᱥᱩᱨ ᱫᱤᱱ ᱴᱷᱟᱹᱣᱠᱟᱹ ᱠᱟᱛᱮ ᱜᱮ ᱩᱱᱤ ᱴᱷᱮᱱ ᱮᱯᱚᱭᱮᱱᱴᱢᱮᱱᱴ ᱦᱟᱛᱟᱣ ᱠᱟᱛᱮ ᱢᱟᱹᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱡ ᱚᱱᱟ ᱢᱮᱢᱳᱨᱮᱱᱰᱟᱢ ᱮᱢᱚᱜ ᱵᱚ ᱪᱟᱞᱟᱜᱼᱟ ᱡᱮ ᱟᱥᱟᱢ ᱨᱮ ᱡᱟᱦᱟᱸ 200 ᱵᱚᱪᱷᱚᱨ ᱠᱷᱚᱡᱟᱜ ᱚᱸᱰᱮ ᱟᱹᱫᱤᱵᱟᱹᱥᱤ ᱠᱚ ᱪᱟᱭ ᱵᱟᱜᱟᱱ ᱨᱮ ᱢᱮᱱᱟᱜ ᱟᱠᱟᱫ ᱠᱚᱣᱟ, ᱴᱤ ᱴᱨᱟᱭᱤᱵᱥ, ᱱᱩᱠᱩ ᱫᱚ ᱴᱤ ᱴᱨᱟᱭᱤᱵᱥ ᱫᱚ ᱟᱞᱚ ᱠᱚ ᱦᱩᱭᱩᱜ ᱢᱟ᱾ ᱱᱩᱠᱩ ᱫᱚ ᱳᱭᱮᱥᱴ ᱵᱮᱝᱜᱚᱞ ᱨᱮ ᱥᱤᱰᱩᱞ ᱴᱨᱟᱭᱤᱵ, ᱡᱷᱟᱲᱠᱷᱚᱸᱰ ᱨᱮ ᱥᱤᱰᱩᱞ ᱴᱨᱟᱭᱤᱵ ST, ᱤᱱᱟᱹ ᱠᱷᱚᱱ ᱩᱲᱤᱥᱥᱟ ᱨᱮ, ᱜᱩᱡᱽᱨᱟᱴ ᱨᱮ, ᱢᱚᱦᱟᱨᱟᱥᱴᱨ ᱨᱮ, ᱚᱱᱠᱟᱜᱮ ᱟᱥᱟᱢ ᱨᱤᱱ ᱴᱤ ᱴᱨᱟᱭᱤᱵᱥ ᱠᱚᱫᱚ ᱥᱤᱰᱩᱞ ᱴᱨᱟᱭᱤᱵ ᱵᱮᱱᱟᱣ ᱠᱚᱢᱮ᱾ ᱱᱚᱜᱼᱚ ᱱᱚᱝᱠᱟᱱᱟᱜ ᱡᱮ ᱟᱸᱥ ᱢᱮᱱᱟᱜᱼᱟ ᱟᱵᱚ ᱟᱹᱛᱩ ᱨᱮ ᱟᱵᱚᱣᱟᱜ ᱨᱟᱡᱽ, ᱵᱨᱚᱱᱡᱽ ᱯᱤᱪᱷᱤ ᱨᱮᱭᱟᱜ ᱟᱹᱭᱫᱟᱹᱨᱤ, ᱦᱚᱠ ᱟᱹᱭᱫᱟᱹᱨᱤ, ᱱᱚᱣᱟ ᱠᱚ ᱟᱵᱚ ᱥᱚᱡᱚᱜ ᱠᱟᱛᱮ, ᱡᱩᱢᱤᱫ ᱠᱟᱛᱮ, ᱱᱚᱣᱟ ᱠᱚ ᱵᱮᱥ ᱞᱮᱠᱟ ᱚᱞ ᱛᱚᱞ ᱠᱟᱛᱮ, ᱱᱚᱣᱟ ᱟᱵᱚ ᱨᱟᱥᱴᱨᱚᱯᱚᱛᱤ ᱴᱷᱮᱱ ᱪᱟᱞᱟᱣ ᱠᱟᱛᱮ ᱢᱮᱢᱳᱨᱮᱱᱰᱟᱢ ᱵᱚᱱ ᱮᱢᱟ, ᱚᱱᱟ ᱫᱚ ᱟᱨᱦᱚᱸ ᱮᱠᱡᱤᱠᱤᱭᱩᱴᱤᱵᱷ ᱥᱤᱥᱴᱮᱢ ᱛᱮ ᱪᱟᱞᱟᱜᱼᱟ, ᱚᱠᱟ ᱫᱚ ᱥᱮᱱᱴᱨᱟᱞ ᱜᱚᱨᱢᱮᱱᱴ ᱠᱟᱹᱱᱩᱱᱮ ᱵᱮᱱᱟᱣᱟ, ᱚᱠᱟ ᱫᱚ ᱥᱴᱮᱴ ᱜᱚᱨᱢᱮᱱᱴ ᱮᱥᱮᱢᱵᱞᱤ ᱨᱮ ᱠᱟᱹᱱᱩᱱ ᱵᱮᱱᱟᱜᱼᱟ, ᱚᱠᱟ ᱨᱮᱫᱚ ᱚᱠᱟ ᱤᱢᱯᱞᱤᱢᱮᱱᱴᱚᱜᱼᱟ, ᱱᱚᱜᱼᱚ ᱱᱚᱣᱟ ᱠᱚ ᱛᱮᱦᱮᱧ ᱤᱱᱴᱮᱞᱮᱠᱪᱩᱣᱟᱞ, ᱵᱩᱫᱽᱫᱷᱤᱡᱤᱵᱤ, ᱚᱞᱚᱜ ᱯᱟᱲᱦᱟᱣ ᱜᱟᱹᱠᱷᱩᱲᱟᱱ ᱠᱚᱣᱟᱜ ᱡᱩᱢᱤᱫ, ᱥᱟᱱᱛᱟᱲ, ᱞᱟᱲᱠᱟ, ᱢᱟᱦᱞᱮ, ᱢᱩᱰᱟᱹ, ᱱᱩᱠᱩ ᱵᱚᱰᱚ, ᱜᱟᱨᱚ, ᱠᱷᱟᱥᱤ, ᱱᱩᱠᱩ ᱜᱳᱸᱰ, ᱵᱷᱤᱞ, ᱢᱤᱱᱟᱹ ᱟᱹᱫᱤᱵᱟᱹᱥᱤ, ᱟᱨ ᱞᱟᱛᱟᱨ ᱫᱷᱟᱯ ᱨᱮ ᱡᱟᱦᱟᱸᱭ ᱜᱮ ᱢᱮᱱᱟᱜ ᱠᱚᱣᱟ, ᱠᱚᱰᱟ ᱠᱚ, ᱵᱤᱨ ᱦᱚᱲ ᱠᱚ, ᱠᱷᱟᱲᱭᱟ ᱠᱚ, ᱥᱚᱵᱚᱨ ᱡᱟᱹᱛᱤ ᱠᱚ, ᱱᱩᱠᱩ ᱠᱚᱣᱟᱜ ᱠᱷᱚᱵᱚᱨ ᱦᱟᱛᱟᱣ ᱦᱩᱭᱩᱜᱼᱟ᱾ ᱡᱚᱛᱚ ᱟᱵᱚ ᱱᱚᱣᱟ ᱠᱮᱱᱫᱨᱚ ᱠᱟᱛᱮ, ᱱᱚᱣᱟ ᱫᱨᱳᱯᱚᱫᱤ ᱢᱩᱨᱢᱩ ᱨᱟᱥᱴᱨᱚᱯᱚᱛᱤ ᱱᱩᱭ ᱠᱚᱭᱚᱜ ᱠᱟᱛᱮ, ᱱᱩᱭ ᱧᱮᱞ ᱠᱟᱛᱮ, ᱱᱩᱭ ᱴᱟᱨᱜᱮᱴ ᱠᱟᱛᱮ, ᱱᱩᱭ ᱞᱚᱠᱠᱷᱚ ᱫᱚᱦᱚ ᱠᱟᱛᱮ, ᱡᱚᱛᱚ ᱞᱟᱛᱟᱨ ᱫᱷᱟᱯ ᱨᱤᱱ ᱡᱟᱦᱟᱸᱭ ᱠᱚ ᱞᱤᱪᱟᱹᱲ ᱟᱠᱟᱱ, ᱱᱩᱠᱩ ᱠᱚᱵᱚ ᱦᱟᱹᱨ ᱥᱟᱢᱴᱟᱣ ᱠᱚ, ᱦᱟᱞᱟᱝ ᱥᱟᱢᱴᱟᱣ ᱠᱚᱣᱟ ᱵᱚ, ᱡᱩᱢᱤᱫ ᱠᱮᱴᱮᱡ ᱠᱟᱛᱮ ᱟᱵᱚ ᱱᱚᱣᱟ ᱮᱠᱴᱤᱵᱷᱤᱴᱤ ᱱᱤᱛᱚᱝ ᱫᱚ ᱟᱵᱚ ᱪᱟᱞᱟᱣ ᱦᱩᱭᱩᱜ ᱛᱟᱵᱚᱱᱟ᱾ ᱱᱚᱣᱟᱧ ᱩᱭᱦᱟᱹᱨᱮᱜᱼᱟ, ᱱᱚᱣᱟᱧ ᱵᱷᱟᱹᱵᱤᱛᱮᱜᱼᱟ᱾ ᱮᱠᱟᱞ ᱟᱹᱰᱤ ᱱᱟᱯᱟᱭ ᱠᱟᱛᱷᱟ᱾ ᱡᱟᱦᱟᱸ ᱞᱮᱠᱟ ᱥᱩᱨᱡᱚ ᱥᱤᱝ ᱜᱚᱢᱠᱮ ᱡᱟᱦᱟᱸ ᱞᱮᱠᱟ ᱞᱟᱹᱭ ᱠᱮᱫᱟ, ᱢᱮᱱ ᱜᱟᱱᱚᱜᱼᱟ, ᱥᱚᱢᱟᱡᱽ ᱱᱤᱛᱚᱜ ᱡᱮ ᱟᱨᱦᱚᱸ ᱛᱤᱱᱟᱹᱜ ᱠᱮᱴᱮᱡ ᱦᱩᱭᱩᱜᱼᱟ ᱥᱮ ᱱᱤᱛᱚᱜ ᱦᱚᱸ ᱛᱤᱱᱟᱹᱜ ᱜᱟᱱ ᱟᱨᱦᱚᱸ ᱮᱴᱠᱮᱴᱚᱬᱮ ᱢᱮᱱᱟᱜ ᱠᱟᱫᱟ, ᱥᱟᱱᱟᱢ ᱮᱴᱠᱮᱴᱚᱬᱮ ᱡᱟᱸᱜᱮ ᱫᱟᱨᱟᱢ ᱠᱟᱛᱮ, ᱢᱮᱱ ᱜᱟᱱᱚᱜᱼᱟ, ᱥᱟᱱᱟᱢ ᱮᱴᱠᱮᱴᱚᱬᱮ ᱥᱟᱦᱟᱣ ᱠᱟᱛᱮ ᱢᱟᱲᱟᱝ ᱥᱮᱫ ᱦᱩᱭᱩᱜᱼᱟ, ᱮᱸᱰᱮᱠᱷᱟᱱ ᱜᱮ ᱥᱚᱢᱟᱡᱽ ᱠᱮᱴᱮᱡ ᱦᱩᱭᱩᱜᱼᱟ᱾ ᱥᱟᱶ ᱥᱟᱶᱛᱮ ᱱᱚᱣᱟ ᱦᱚᱸ ᱵᱟᱲᱟᱭ ᱞᱟᱹᱠᱛᱤ ᱠᱟᱱ ᱜᱮᱭᱟ, ᱱᱤᱛᱚᱜ ᱡᱟᱦᱟᱸ ᱞᱮᱠᱟ ᱯᱟᱹᱴᱷᱩᱣᱟᱹ ᱠᱚ ᱢᱮᱱᱟᱜ ᱠᱟᱜ ᱠᱚᱣᱟ ᱥᱮ ᱡᱟᱦᱟᱸ ᱛᱤᱱᱟᱹᱜ ᱜᱮ ᱱᱤᱛᱚᱜ ᱡᱩᱣᱟᱹᱱ ᱯᱤᱲᱦᱤ ᱠᱚ ᱢᱮᱱᱟᱜ ᱠᱟᱜ ᱠᱚᱣᱟ, ᱱᱩᱠᱩ ᱮᱰᱩᱠᱮᱥᱚᱱ ᱥᱮᱠᱴᱚᱨ ᱨᱮ ᱟᱨ ᱵᱟᱝ ᱯᱟᱲᱦᱟᱜ ᱞᱟᱹᱜᱤᱫ ᱛᱮ ᱟᱠᱚ ᱯᱟᱦᱴᱟ ᱠᱷᱚᱱ ᱮᱠᱟᱞ ᱠᱩᱨᱩᱢᱩᱴᱩ ᱦᱩᱭᱩᱜ ᱞᱟᱹᱠᱛᱤ ᱠᱟᱱᱟ᱾ ᱪᱮᱫᱟᱜ ᱥᱮ ᱡᱩᱫᱤ ᱢᱮᱱ ᱜᱟᱱᱚᱜᱼᱟ ᱡᱮ ᱛᱤᱦᱤᱧ ᱡᱩᱫᱤ ᱢᱟᱹᱱᱤᱡ ᱨᱟᱥᱴᱨᱚᱯᱚᱛᱤ ᱫᱨᱳᱯᱚᱫᱤ ᱢᱩᱨᱢᱩᱣᱟᱜ ᱡᱟᱦᱟᱸ ᱞᱮᱠᱟ ᱡᱤᱭᱚᱱ ᱡᱩᱫᱤ ᱧᱮᱞ ᱠᱷᱟᱱ, ᱩᱱᱤ ᱪᱮᱫ ᱞᱮᱠᱟ ᱮᱴᱠᱮᱴᱚᱬᱮ ᱥᱟᱦᱟᱣ ᱠᱟᱛᱮ ᱢᱟᱲᱟᱝ ᱥᱮᱫ ᱞᱟᱦᱟᱣ ᱠᱟᱱᱟ, ᱚᱱᱟ ᱯᱨᱮᱨᱚᱱᱟ ᱦᱟᱛᱟᱣ ᱞᱟᱹᱠᱛᱤ ᱠᱟᱱ ᱜᱮᱭᱟ ᱱᱟᱦᱟᱜ ᱡᱩᱜᱽ ᱨᱮᱱ ᱡᱩᱣᱟᱹᱱ ᱠᱚᱣᱟᱜ᱾ ᱱᱤᱛᱚᱜ ᱢᱮᱱ ᱜᱟᱱᱚᱜᱼᱟ, ᱱᱤᱛᱚᱜ ᱱᱚᱣᱟ ᱜᱟᱞᱚᱪ ᱟᱠᱷᱲᱟ ᱛᱚᱸᱜᱮ ᱨᱮᱜᱮ ᱢᱮᱱᱟᱜ ᱠᱟᱫᱟ᱾ ᱱᱤᱛᱚᱜ ᱦᱩᱭᱩᱜ ᱠᱟᱱᱟ ᱦᱩᱰᱤᱧ ᱪᱟᱭ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱜᱟᱞᱢᱟᱨᱟᱜ ᱠᱟᱱᱟ ᱢᱟᱹᱱᱤᱡ ᱨᱟᱥᱴᱨᱚᱯᱚᱛᱤ ᱫᱨᱳᱯᱚᱫᱤ ᱢᱩᱨᱢᱩ ᱛᱤᱦᱤᱧ ᱡᱟᱦᱟᱸ ᱞᱮᱠᱟ ᱱᱟᱜᱟᱢ ᱚᱞ ᱠᱮᱫᱟᱭ, ᱱᱚᱣᱟ ᱱᱟᱜᱟᱢ ᱨᱮ ᱫᱤᱥᱚᱢ ᱞᱟᱹᱜᱤᱫ ᱛᱮ, ᱢᱮᱱ ᱜᱟᱱᱚᱜᱼᱟ, ᱫᱤᱥᱚᱢ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱟᱠᱟᱫ ᱠᱚᱣᱟ, ᱥᱟᱱᱟᱢ ᱠᱚ ᱞᱟᱹᱜᱤᱫ ᱛᱮ ᱛᱤᱦᱤᱧᱟᱜ ᱢᱟᱦᱟ ᱟᱹᱰᱤ ᱨᱟᱹᱥᱠᱟᱹ ᱨᱮᱭᱟᱜ ᱢᱟᱦᱟ ᱠᱟᱱᱟ᱾ ᱚᱱᱟ ᱞᱟᱹᱜᱤᱫ ᱛᱮ ᱢᱮᱱ ᱜᱟᱱᱚᱜᱼᱟ, ᱱᱚᱣᱟ ᱠᱚ ᱵᱟᱵᱚᱫ ᱛᱮᱜᱮ ᱛᱤᱦᱤᱧ ᱥᱟᱢᱮᱞᱟ ᱥᱮᱫ ᱛᱮ ᱜᱟᱞᱢᱟᱨᱟᱣ ᱞᱟᱹᱜᱤᱫ ᱛᱤᱦᱤᱧ ᱥᱟᱶᱛᱮ ᱵᱟᱨᱭᱟ ᱯᱮᱲᱟ ᱡᱚᱯᱲᱟᱣ ᱢᱮᱱᱟᱜ ᱟᱠᱟᱫ ᱠᱤᱱᱟᱹ᱾ ᱜᱷᱟᱴᱥᱤᱞᱟ ᱨᱤᱱᱤᱡ ᱢᱟᱨᱮ MLA ᱥᱩᱨᱡᱚ ᱥᱤᱝ ᱵᱮᱥᱨᱟ ᱜᱚᱢᱠᱮ, ᱥᱟᱶᱛᱮ ᱢᱮᱱᱟᱭ ᱠᱟᱫᱮᱭᱟ ᱟᱥᱟᱢ ᱯᱚᱱᱚᱛ ᱨᱤᱱᱤᱡ ᱢᱟᱨᱮ ᱥᱯᱤᱠᱟᱨ ᱯᱨᱤᱛᱷᱤᱵᱤ ᱢᱟᱹᱡᱷᱤ ᱜᱚᱢᱠᱮ᱾ ᱢᱮᱱ ᱜᱟᱱᱚᱜᱼᱟ, ᱱᱤᱛᱚᱜ ᱡᱩᱫᱤ ᱧᱮᱞ ᱜᱟᱱᱚᱜᱼᱟ, ᱱᱤᱛᱚᱜ ᱡᱩᱫᱤ ᱡᱟᱦᱟᱸ ᱛᱤᱱᱟᱹᱜ ᱜᱮ ᱡᱩᱣᱟᱹᱱ ᱠᱚ ᱢᱮᱱᱟᱜ ᱟᱠᱟᱫ ᱠᱚᱣᱟ, ᱡᱩᱣᱟᱹᱱ ᱠᱚ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱡᱮ ᱟᱠᱚ ᱯᱟᱦᱴᱟ ᱠᱷᱚᱱ ᱠᱩᱨᱩᱢᱩᱴᱩᱭᱮᱫᱟ ᱠᱚ, ᱢᱮᱱᱠᱷᱟᱱ ᱟᱨᱦᱚᱸ ᱪᱮᱫ ᱞᱮᱠᱟᱱᱟᱜ ᱠᱩᱨᱩᱢᱩᱴᱩ ᱦᱩᱭ ᱞᱟᱹᱠᱛᱤ ᱠᱟᱱᱟ? ᱥᱮ ᱱᱤᱛᱚᱜ ᱡᱩᱫᱤ ᱢᱮᱱ ᱜᱟᱱᱚᱜᱼᱟ, ᱛᱤᱦᱤᱧ ᱡᱩᱫᱤ ᱡᱟᱦᱟᱸ ᱛᱤᱱᱟᱹᱜ ᱜᱮ ᱡᱩᱣᱟᱹᱱ ᱢᱮᱱᱟᱜ ᱟᱠᱟᱫ ᱠᱚᱣᱟ, ᱱᱩᱠᱩ ᱫᱚ ᱥᱚᱢᱟᱡᱽ ᱨᱮᱱ ᱞᱟᱹᱣᱲᱤᱭᱟᱹ ᱠᱟᱱᱟ ᱠᱚ᱾ ᱛᱚ ᱱᱩᱠᱩ ᱞᱟᱦᱟ ᱥᱮᱫ ᱞᱟᱹᱜᱤᱫ ᱛᱮ ᱟᱨ ᱵᱟᱝ ᱱᱩᱠᱩ ᱡᱟᱦᱟᱸ ᱛᱤᱱᱟᱹᱜ ᱡᱩᱣᱟᱹᱱ ᱠᱚ ᱢᱮᱱᱟᱜ ᱟᱠᱟᱫ ᱠᱚᱣᱟ, ᱢᱟᱲᱟᱝ ᱥᱮᱫ ᱪᱟᱞᱟᱜ ᱞᱟᱹᱜᱤᱫ ᱛᱮ ᱯᱨᱤᱛᱷᱤᱵᱤ ᱜᱚᱢᱠᱮ, ᱪᱮᱫ ᱞᱮᱠᱟᱱᱟᱜ ᱟᱨᱦᱚᱸ ᱥᱟᱡᱟᱣ ᱥᱟᱯᱲᱟᱣ ᱞᱟᱹᱠᱛᱤ ᱠᱟᱱᱟ ᱡᱮ ᱫᱟᱨᱟᱭ ᱠᱟᱱ ᱫᱤᱱ ᱨᱮ ᱟᱵᱚ ᱠᱚᱨᱮᱱ ᱡᱩᱣᱟᱹᱱ ᱠᱚᱦᱚᱸ ᱢᱟᱲᱟᱝ ᱥᱮᱫ ᱠᱚ ᱞᱟᱦᱟᱜᱼᱟ, ᱤᱱᱟᱹᱠᱷᱟᱱ ᱥᱚᱢᱟᱡᱽ ᱞᱟᱦᱟᱜᱼᱟ, ᱟᱨ ᱥᱚᱢᱟᱡᱽ ᱞᱟᱦᱟ ᱞᱮᱱᱠᱷᱟᱱ ᱜᱚᱴᱟ ᱴᱷᱟᱶ ᱨᱮᱜᱮ ᱟᱵᱚᱣᱟᱜ ᱦᱟᱢᱮᱴ ᱨᱮᱭᱟᱜ ᱢᱤᱫᱴᱟᱝ ᱫᱟᱣ ᱵᱚᱱ ᱧᱟᱢ ᱫᱟᱲᱮᱭᱟᱜᱼᱟ ᱜᱚᱢᱠᱮ? ᱟᱨ ᱡᱩᱫᱤ ᱤᱧᱟᱹᱜ ᱡᱤᱵᱚᱱ ᱨᱮᱜᱮᱧ ᱡᱩᱫᱤ ᱧᱮᱞᱟ, ᱤᱧ ᱢᱟ ᱵᱟᱜᱟᱱ ᱨᱮᱱᱟᱜ ᱞᱮᱵᱟᱨ ᱠᱳᱣᱟᱴᱟᱨ ᱨᱮ ᱡᱟᱱᱟᱢ ᱞᱮᱱᱟᱹᱧ, ᱟᱨ ᱚᱸᱰᱮ ᱠᱷᱚᱱ ᱛᱮ ᱥᱯᱤᱠᱟᱨ ᱦᱚᱸᱧ ᱵᱮᱱᱟᱣ ᱞᱮᱱᱟ, ᱟᱨ ᱨᱟᱡᱽᱥᱚᱵᱷᱟ ᱨᱮᱦᱚᱸᱧ ᱢᱮᱱ ᱦᱩᱭ ᱞᱮᱱᱟ᱾ ᱛᱚ ᱠᱟᱛᱷᱟ ᱦᱩᱭᱱᱟ ᱡᱮ ᱡᱤᱵᱚᱱ ᱨᱮ ᱢᱤᱫᱴᱮᱱ ᱠᱟᱛᱷᱟ ᱟᱵᱚᱨᱮᱱ ᱠᱚᱲᱟ ᱠᱩᱲᱤ ᱠᱚ ᱢᱟᱱᱮ ᱥᱟᱵ ᱫᱚᱦᱚ ᱫᱚ ᱟᱹᱰᱤ ᱡᱟᱹᱨᱩᱲᱟ᱾ ᱚᱱᱟ ᱫᱚ ᱦᱩᱭᱱᱟ ᱡᱮ ᱟᱢ ᱱᱤᱡᱮ ᱫᱚ ᱦᱩᱰᱤᱧ ᱢᱮᱱᱛᱮ ᱟᱞᱚᱢ ᱵᱷᱟᱵᱽᱱᱟᱜᱼᱟ, ᱟᱞᱚᱢ ᱵᱷᱟᱵᱟ ᱟᱢ ᱡᱮ ᱤᱧ ᱫᱚ ᱦᱩᱰᱤᱧ ᱠᱟᱹᱱᱟᱹᱧ, ᱤᱧ ᱫᱚ ᱢᱟᱱᱮ ᱤᱧ ᱫᱚ ᱢᱟᱱᱣᱟ ᱠᱟᱹᱱᱟᱹᱧ, ᱟᱨ ᱛᱤᱱᱟᱹᱜ ᱢᱟᱱᱮ ᱫᱷᱟᱹᱨᱛᱤ ᱨᱮ ᱢᱟᱱᱣᱟ ᱢᱮᱱᱟᱜ ᱠᱚᱣᱟ, ᱩᱱᱠᱩ ᱢᱟᱱᱣᱟ ᱥᱟᱶ ᱤᱧ ᱦᱚᱸ ᱢᱤᱫᱴᱤᱡ ᱢᱟᱱᱣᱟ ᱠᱟᱹᱱᱟᱹᱧ᱾ ᱟᱨ ᱚᱱᱟ ᱦᱤᱥᱟᱹᱵ ᱛᱮ ᱤᱧᱟᱹᱜ ᱡᱮᱴᱟ ᱚᱫᱷᱤᱠᱟᱨ, ᱚᱱᱟ ᱫᱚ ᱚᱫᱷᱤᱠᱟᱨ, ᱢᱟᱱᱣᱟ ᱦᱤᱥᱟᱹᱵ ᱛᱮ ᱚᱫᱷᱤᱠᱟᱨ ᱢᱮᱱᱟᱜᱼᱟ᱾ ᱟᱨ ᱚᱱᱟᱜᱮ ᱢᱟᱱᱮ ᱡᱮᱴᱟ ᱢᱟᱱᱮ ᱤᱭᱟᱹ ᱟᱹᱜᱩᱭᱟᱭ, ᱥᱟᱦᱚᱥᱮ ᱟᱹᱜᱩᱭᱟᱭ᱾ ᱟᱨ ᱤᱧᱟᱹᱜ ᱱᱤᱡᱮᱨᱟᱜ ᱡᱤᱵᱚᱱ ᱨᱮᱜᱮᱧ ᱧᱮᱞ ᱟᱠᱟᱫᱼᱟ, ᱟᱞᱮ ᱦᱚᱸ ᱚᱱᱠᱟᱜᱮ ᱟᱹᱰᱤ ᱦᱟᱨᱠᱮᱛ ᱥᱟᱥᱮᱛ ᱠᱷᱚᱱ ᱜᱮ, ᱛᱟᱨ ᱢᱟᱱᱮ ᱯᱟᱲᱦᱟᱣ ᱮᱱᱟᱞᱮ, ᱤᱭᱟᱹ ᱮᱱᱟᱞᱮ, ᱨᱟᱡᱽᱱᱤᱛᱤ ᱨᱮ ᱦᱮᱡ ᱮᱱᱟᱞᱮ, ᱢᱟᱱᱮ ᱨᱟᱡᱽᱥᱚᱵᱷᱟ ᱨᱮᱦᱚᱸᱧ ᱛᱟᱦᱮᱸ ᱠᱟᱱᱟ, ᱢᱟᱱᱮ ᱯᱚᱧᱪᱟᱭᱮᱛ ᱨᱮᱦᱚᱸ chief administrator, deputy chief councillor, chief administrator, ᱚᱱᱠᱟ ᱠᱟᱛᱮ ᱛᱟᱨ ᱢᱟᱱᱮ ᱤᱧ ᱦᱮᱡ ᱮᱱᱟ᱾ ᱟᱨᱚ ᱡᱮᱞᱮᱠᱟ ᱯᱚᱨᱤᱥᱛᱷᱤᱛᱤ ᱛᱟᱦᱮᱸ ᱠᱟᱱᱟ ᱟᱞᱮᱭᱟᱜ, ᱢᱟᱱᱮ ᱚᱠᱚᱭ ᱦᱚᱸ ᱡᱩᱫᱤ ᱟᱞᱮᱭᱟᱜ ᱚᱲᱟᱜ ᱫᱩᱣᱟᱹᱨ ᱩᱱ ᱡᱚᱠᱷᱟᱡ ᱡᱩᱫᱤ ᱧᱮᱞᱟᱠᱚ, ᱡᱮ ᱚᱠᱚᱭᱟᱜ ᱦᱚᱸ ᱢᱟᱱᱮ ᱵᱤᱥᱥᱟᱹᱥ ᱵᱟᱝ ᱦᱩᱭ ᱠᱚᱜᱼᱟ ᱡᱮ ᱱᱚᱝᱠᱟᱱ ᱚᱲᱟᱜ ᱠᱷᱚᱱ ᱱᱩᱭ ᱫᱚ ᱪᱮᱫ ᱞᱮᱠᱟ ᱥᱯᱤᱠᱟᱨ ᱵᱮᱱᱟᱣ ᱮᱱᱟ, ᱟᱥᱟᱢ ᱨᱤᱱᱤᱡ, ᱚᱱᱟ ᱦᱚᱸ ᱥᱴᱮᱴ ᱮᱥᱮᱢᱵᱞᱤ ᱨᱤᱱᱤᱡ᱾ ᱟᱨ ᱪᱟᱞᱟᱣ ᱦᱚᱸ ᱵᱮᱥ ᱞᱮᱠᱟᱞᱤᱧ ᱪᱟᱞᱟᱣ ᱞᱮᱜᱼᱟ᱾ ᱱᱤᱛ ᱦᱚᱸ ᱢᱟᱱᱮ ᱪᱮᱫᱠᱟ ᱢᱟᱱᱮ ᱢᱤᱰᱤᱭᱟ ᱯᱟᱨᱥᱚᱱ ᱠᱚ ᱩᱱᱠᱩ ᱠᱚ ᱢᱮᱱ ᱜᱮᱭᱟ᱾ ᱛᱚ ᱠᱟᱛᱷᱟ ᱦᱩᱭᱱᱟ ᱡᱮ ᱟᱢ ᱠᱚᱨᱟᱣ ᱢᱮ, ᱟᱢᱟᱜ ᱠᱟᱹᱢᱤ ᱫᱚ ᱟᱢ ᱠᱟᱹᱢᱤ ᱢᱮ, ᱟᱢ ᱠᱟᱹᱢᱤᱭᱟᱹ ᱠᱟ ᱛᱟᱦᱮᱱ ᱢᱮ, ᱛᱟᱭᱚᱢ ᱥᱮᱫ ᱟᱞᱚᱢ ᱠᱚᱭᱚᱜᱟ᱾ ᱟᱨ ᱱᱤᱛᱚᱜ ᱢᱤᱫᱴᱟᱝ ᱟᱨ ᱢᱤᱫᱴᱟᱝ ᱟᱵᱚ ᱛᱟᱞᱟᱨᱮ ᱟᱹᱰᱤᱜᱟᱱ ᱵᱟᱹᱲᱤᱡ ᱤᱭᱟᱹ ᱫᱚ ᱦᱮᱡ ᱟᱠᱟᱱᱟ, ᱚᱱᱟ ᱫᱚ ᱢᱳᱵᱟᱭᱤᱞ᱾ ᱢᱳᱵᱟᱭᱤᱞ ᱦᱚᱸ ᱧᱮᱞ ᱠᱷᱟᱱ ᱫᱚ ᱵᱮᱥ ᱵᱮᱥ ᱤᱭᱟᱹ ᱠᱚ ᱧᱮᱞ ᱢᱮ, ᱢᱮᱱᱠᱷᱟᱱ ᱢᱳᱵᱟᱭᱤᱞ ᱤᱭᱩᱡᱽ ᱠᱟᱛᱮ ᱟᱢᱟᱜ ᱡᱮᱴᱟ ᱦᱟᱛᱟᱝ, ᱚᱱᱟ ᱫᱚ ᱫᱤᱱ ᱫᱤᱱ ᱛᱮ ᱟᱢ ᱫᱚ ᱵᱟᱹᱲᱤᱡᱮᱜ ᱟᱢ, ᱟᱢ ᱫᱚ ᱵᱟᱹᱲᱤᱡᱮᱜ ᱟᱢ᱾ ᱚᱱᱟ ᱫᱚ ᱵᱮᱥ ᱞᱮᱠᱟ ᱟᱢ ᱚᱱᱟ ᱤᱭᱩᱴᱤᱞᱟᱭᱤᱡᱽ ᱢᱮ, ᱛᱚᱵᱮ ᱦᱮᱸ ᱟᱢ ᱫᱚᱢ ᱢᱟᱱᱮ ᱜᱮᱭᱟᱱᱮᱢ ᱧᱟᱢᱟ᱾ ᱛᱚ ᱱᱚᱝᱠᱟᱱ ᱜᱮᱭᱟᱱ ᱧᱟᱢ ᱠᱟᱛᱮ ᱜᱮ ᱱᱚᱝᱠᱟᱱ ᱠᱚᱥᱴᱚ ᱡᱩᱫᱤ ᱮᱢ ᱠᱚᱥᱴᱚᱭᱟ, ᱛᱚᱵᱮ ᱠᱷᱟᱱ ᱟᱵᱚᱨᱤᱱ ᱡᱮ ᱠᱚ ᱠᱚᱲᱟ ᱠᱩᱲᱤ ᱠᱚ ᱢᱮᱱᱟᱜ ᱠᱚᱣᱟ, ᱩᱱᱠᱩ ᱢᱟᱱᱮ ᱫᱤᱥᱟᱹ ᱠᱚ ᱧᱟᱢᱟ ᱟᱨ ᱞᱟᱦᱟ ᱥᱮᱫ ᱠᱚ ᱛᱟᱲᱟᱢ ᱫᱟᱲᱮᱭᱟᱜᱼᱟ᱾ ᱫᱚ ᱚᱱᱟᱜᱮ᱾ ᱟᱨ ᱡᱩᱫᱤ ᱱᱤᱡᱮ ᱡᱩᱫᱤ ᱢᱮᱱᱟᱭ, "ᱤᱧ ᱫᱚ ᱮᱠᱫᱚᱢ ᱜᱮ ᱢᱟᱱᱮ ᱞᱟᱪᱟᱨ ᱦᱚᱲ ᱠᱟᱹᱱᱟᱹᱧ, ᱤᱧ ᱴᱷᱮᱱ ᱫᱚ ᱪᱮᱫ ᱦᱚᱸ ᱵᱟᱹᱱᱩᱜᱼᱟ", ᱛᱚ ᱚᱱᱠᱟ ᱠᱷᱟᱱ ᱢᱟ ᱟᱢ ᱟᱨᱚ ᱞᱟᱪᱟᱨᱮᱢ ᱤᱫᱤᱜᱼᱟ, ᱞᱟᱪᱟᱨ ᱢᱟᱱᱮ ᱟᱨᱚ ᱛᱟᱭᱚᱢ ᱥᱮᱫ ᱮᱢ ᱛᱟᱦᱮᱱᱟ᱾ ᱛᱚ ᱚᱱᱟᱛᱮ ᱱᱤᱡᱮ ᱫᱚᱢ ᱞᱟᱪᱟᱨ ᱛᱟᱦᱮᱸ ᱨᱮᱦᱚᱸ ᱱᱤᱡᱮ ᱫᱚ ᱞᱟᱪᱟᱨ ᱢᱮᱱᱛᱮ ᱟᱞᱚᱢ ᱟᱹᱭᱠᱟᱹᱣᱟ, ᱟᱞᱚᱢ ᱵᱷᱟᱵᱽᱱᱟᱭᱟ᱾ ᱟᱢ ᱫᱚ ᱢᱤᱫᱴᱮᱱ ᱦᱚᱲ ᱠᱟᱱᱟᱢ ᱟᱨ ᱟᱢᱟᱜ ᱤᱭᱟᱹ ᱢᱮᱱᱟᱜᱼᱟ, ᱟᱨ ᱟᱢ ᱫᱷᱩᱨᱟᱹᱣ ᱠᱟᱜ ᱢᱮ, ᱠᱟᱹᱢᱤ ᱨᱮ ᱫᱷᱩᱨᱟᱹᱣ ᱠᱟᱜ ᱢᱮ, ᱟᱨ ᱢᱤᱫ ᱫᱤᱱ ᱚᱱᱠᱟ ᱜᱮ ᱦᱩᱭᱩᱜᱼᱟ᱾ ᱡᱮᱞᱮᱠᱟ ᱢᱟᱱᱮ ᱫᱨᱳᱯᱚᱫᱤ ᱢᱩᱨᱢᱩ ᱡᱩᱫᱤ ᱟᱡᱟᱜ ᱮᱴᱠᱮᱴᱚᱬᱮ ᱡᱚᱠᱷᱚᱱ ᱦᱩᱭ ᱞᱮᱱᱟᱭ, ᱩᱱ ᱡᱚᱠᱷᱟᱡ ᱚᱱᱟ ᱮᱴᱠᱮᱴᱚᱬᱮ ᱟᱡ ᱡᱩᱫᱤ ᱫᱩᱲᱩᱵ ᱠᱚᱜᱼᱟᱭ ᱦᱩᱱᱟᱹᱝ, ᱛᱚᱵᱮ ᱠᱷᱟᱱ ᱛᱮᱦᱮᱧ ᱱᱚᱣᱟ ᱯᱚᱡᱤᱥᱚᱱ ᱨᱮ ᱵᱟᱭ ᱦᱮᱡ ᱠᱚᱜᱼᱟ᱾ ᱚᱱᱟ ᱮᱴᱠᱮᱴᱚᱬᱮ ᱟᱡ ᱢᱟᱱᱮ ᱟᱡ ᱫᱟᱱᱟᱝ ᱠᱟᱛᱮ ᱟᱡ ᱢᱟᱱᱮ ᱞᱟᱦᱟ ᱥᱮᱫ ᱮ ᱛᱟᱲᱟᱢ ᱠᱮᱜᱼᱟᱭ᱾ ᱟᱨ ᱚᱱᱟ ᱛᱟᱲᱟᱢ ᱛᱟᱲᱟᱢ ᱛᱮ ᱛᱮᱦᱮᱧ ᱢᱟᱱᱮ ᱟᱨ ᱱᱚᱝᱠᱟᱱ ᱢᱤᱫᱴᱟᱝ ᱱᱟᱜᱟᱢᱮ ᱥᱨᱤᱥᱴᱤ ᱠᱮᱜᱼᱟ ᱡᱮ ᱟᱵᱚ ᱚᱱᱟ ᱞᱟᱹᱜᱤᱫ ᱟᱵᱚ ᱟᱹᱰᱤ ᱵᱚᱱ ᱜᱚᱨᱚᱵᱮᱜᱼᱟ᱾ ᱮᱠᱟᱞ, ᱟᱹᱰᱤ ᱱᱟᱯᱟᱭ ᱠᱟᱛᱷᱟ ᱜᱚᱢᱠᱮ, ᱡᱟᱦᱟᱸ ᱞᱮᱠᱟ ᱯᱨᱤᱛᱷᱤ ᱜᱚᱢᱠᱮ ᱡᱟᱦᱟᱸ ᱞᱮᱠᱟ ᱞᱟᱹᱭ ᱠᱮᱜᱼᱟ, ᱥᱟᱹᱨᱤᱜᱮ ᱫᱨᱳᱯᱚᱫᱤ ᱢᱩᱨᱢᱩ ᱢᱮᱰᱟᱢ ᱡᱟᱦᱟᱸ ᱞᱮᱠᱟ ᱟᱡ ᱠᱩᱨᱩᱢᱩᱴᱩ ᱟᱠᱟᱫ ᱟᱭ, ᱟᱨ ᱵᱟᱝ ᱡᱟᱦᱟᱸ ᱞᱮᱠᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱡᱟᱦᱟᱸ ᱞᱮᱠᱟ ᱩᱱᱤ ᱢᱤᱫᱴᱟᱝ ᱪᱟᱹᱥᱤ ᱜᱷᱟᱨᱚᱸᱡᱽ ᱨᱮ ᱡᱟᱦᱟᱸ ᱞᱮᱠᱟ ᱩᱱᱤ ᱡᱟᱱᱟᱢ ᱠᱟᱱ ᱛᱟᱦᱮᱱᱟ, ᱡᱟᱱᱟᱢ ᱠᱟᱛᱮ ᱡᱟᱦᱟᱸ ᱛᱤᱦᱤᱧ ᱱᱟᱜᱟᱢᱮ ᱛᱮᱭᱟᱨ ᱠᱮᱫᱟᱭ, ᱤᱧ ᱥᱩᱨᱡᱚ ᱥᱤᱝ ᱵᱮᱥᱨᱟ ᱜᱚᱢᱠᱮ ᱴᱷᱮᱱ ᱪᱟᱞᱟᱜᱼᱟ᱾ ᱢᱮᱱ ᱜᱟᱱᱚᱜᱼᱟ, ᱫᱨᱳᱯᱚᱫᱤ ᱢᱩᱨᱢᱩ ᱢᱮᱰᱟᱢ ᱡᱟᱦᱟᱸ ᱞᱮᱠᱟ ᱟᱡ ᱮ ᱠᱩᱨᱩᱢᱩᱴᱩ ᱟᱠᱟᱫ, ᱢᱤᱫᱴᱟᱝ ᱨᱮᱸᱜᱮᱡ ᱜᱷᱟᱨᱚᱸᱡᱽ ᱨᱮ ᱡᱟᱱᱟᱢ ᱠᱟᱛᱮ ᱛᱤᱦᱤᱧ ᱫᱤᱥᱚᱢ ᱨᱤᱱᱤᱡ ᱨᱟᱥᱴᱨᱚᱯᱚᱛᱤ ᱦᱩᱫᱟᱹ ᱨᱮ ᱫᱩᱲᱩᱵ ᱮᱱᱟᱭ᱾ ᱢᱮᱱ ᱜᱟᱱᱚᱜᱼᱟ, ᱛᱤᱦᱤᱧ ᱟᱭᱟᱜ ᱡᱤᱭᱚᱱ ᱨᱮ ᱡᱟᱦᱟᱸ ᱞᱮᱠᱟ ᱟᱡ ᱠᱩᱨᱩᱢᱩᱴᱩ ᱟᱠᱟᱫ, ᱡᱟᱦᱟᱸ ᱞᱮᱠᱟ ᱟᱡ ᱮ ᱞᱟᱹᱭ ᱟᱠᱟᱫ ᱛᱟᱦᱮᱱᱟ, ᱵᱷᱟᱥᱚᱱ ᱨᱮ ᱱᱚᱣᱟ ᱞᱟᱹᱭ ᱟᱠᱟᱫ ᱛᱟᱦᱮᱱᱟ ᱡᱮ ᱟᱡ ᱯᱟᱲᱦᱟᱣ ᱞᱟᱹᱜᱤᱫ ᱛᱮᱦᱚᱸ ᱟᱹᱰᱤ ᱜᱟᱱ ᱮᱴᱠᱮᱴᱚᱬᱮ ᱥᱟᱦᱟᱣ ᱠᱟᱛᱮ ᱟᱡ ᱯᱟᱲᱦᱟᱣ ᱦᱩᱭ ᱟᱠᱟᱫᱮᱭᱟ᱾ ᱛᱚ ᱱᱤᱛᱚᱜ ᱡᱟᱦᱟᱸ ᱛᱤᱱᱟᱹᱜ ᱡᱮ ᱱᱟᱣᱟ ᱯᱤᱲᱦᱤ ᱠᱚ ᱢᱮᱱᱟᱜ ᱠᱚᱣᱟ, ᱡᱩᱣᱟᱹᱱ ᱯᱤᱲᱦᱤ ᱠᱚ ᱢᱮᱱᱟᱜ ᱟᱠᱟᱫ ᱠᱚᱣᱟ, ᱩᱱᱠᱩᱣᱟᱜ, ᱩᱱᱤᱭᱟᱜ ᱡᱤᱭᱚᱱ ᱠᱷᱚᱱᱟᱜ ᱚᱱᱟ ᱟᱠᱚ ᱯᱟᱲᱦᱟᱣ ᱞᱟᱹᱠᱛᱤ ᱠᱟᱱ ᱛᱟᱠᱚᱣᱟ, ᱯᱟᱲᱦᱟᱣ ᱠᱟᱛᱮ ᱩᱱᱠᱩ ᱢᱟᱲᱟᱝ ᱥᱮᱫ ᱞᱟᱦᱟᱜ ᱞᱟᱹᱠᱛᱤ ᱠᱟᱱ ᱛᱟᱠᱚᱣᱟ᱾ ᱛᱚ ᱱᱤᱭᱟᱹ ᱫᱷᱟᱣ ᱤᱧ ᱜᱚᱢᱠᱮ ᱱᱚᱣᱟ ᱠᱩᱠᱞᱤᱧ ᱫᱚᱦᱚᱭᱮᱫᱟ ᱡᱮ ᱱᱟᱦᱟᱜ ᱡᱩᱜᱽ ᱨᱮ ᱩᱱᱠᱩᱣᱟᱜ, ᱫᱨᱳᱯᱚᱫᱤ ᱢᱩᱨᱢᱩ ᱢᱮᱰᱟᱢᱟᱜ ᱡᱟᱦᱟᱸ ᱡᱤᱭᱚᱱ ᱨᱮᱭᱟᱜ ᱡᱟᱦᱟᱸ ᱠᱟᱹᱦᱱᱤ ᱢᱮᱱᱟᱜ ᱠᱟᱫᱟ, ᱚᱱᱟ ᱯᱟᱲᱦᱟᱣ ᱠᱟᱛᱮ ᱛᱤᱱᱟᱹᱜ ᱜᱟᱱ ᱯᱨᱮᱨᱱᱟ ᱠᱚ ᱧᱟᱢ ᱫᱟᱲᱮᱭᱟᱜᱼᱟ ᱜᱚᱢᱠᱮ, ᱟᱵᱚ ᱠᱚᱨᱮᱱ ᱡᱩᱣᱟᱹᱱ ᱠᱚ? ᱤᱧ ᱯᱟᱹᱴᱷᱩᱣᱟᱹ ᱡᱤᱭᱚᱱ ᱨᱮ ᱢᱤᱫᱴᱟᱝ ᱤᱝᱞᱤᱥ ᱛᱮ ᱱᱚᱣᱟᱧ ᱪᱮᱫ ᱞᱮᱫᱟ, ᱚᱱᱟ ᱛᱮᱦᱮᱧ ᱨᱤᱯᱤᱴ ᱮᱜᱼᱟ, ᱥᱟᱸᱫᱮᱥ ᱤᱧ ᱮᱢᱟᱣ ᱠᱟᱱᱟ ᱡᱩᱣᱟᱹᱱ ᱠᱚᱲᱟ ᱠᱩᱲᱤ ᱠᱚ᱾ The student is today will make the nation tomorrow. ᱛᱤᱱ ᱢᱟᱨᱟᱝ ᱠᱟᱛᱷᱟ ᱛᱮᱦᱮᱧ ᱱᱚᱣᱟ ᱥᱟᱵᱤᱛ ᱮᱱᱟ, ᱱᱚᱣᱟ ᱯᱨᱩᱵᱷ ᱮᱱᱟ ᱢᱟᱹᱱᱤᱡ ᱫᱨᱚᱯᱚᱫᱤ ᱢᱩᱨᱢᱩ ᱪᱮᱛᱟᱱ ᱨᱮ᱾ The student is today will make the nation tomorrow. ᱛᱟᱨ ᱢᱟᱱᱮ ᱛᱮᱦᱮᱧᱤᱡ ᱡᱟᱦᱟᱸᱭ ᱯᱟᱹᱴᱷᱩᱣᱟᱹ ᱜᱤᱫᱽᱨᱟᱹ, ᱩᱱᱤ ᱦᱟᱯᱮᱱ ᱫᱤᱱ ᱞᱟᱹᱜᱤᱫ ᱟᱹᱰᱤ ᱢᱟᱨᱟᱝ ᱢᱤᱫᱴᱟᱝ ᱠᱚᱨᱱᱚᱫᱷᱟᱨᱮ ᱵᱮᱱᱟᱜᱼᱟ᱾ ᱚᱱᱟ ᱫᱚ ᱫᱨᱚᱯᱚᱫᱤ ᱢᱩᱨᱢᱩ ᱧᱮᱞᱮ ᱢᱮ, ᱢᱤᱫᱴᱟᱝ ᱥᱟᱫᱷᱟᱨᱚᱱ ᱟᱹᱛᱩ ᱨᱤᱱ ᱢᱤᱫᱴᱟᱝ, ᱦᱟᱴ ᱨᱮᱠᱚ ᱫᱟᱬᱟᱱ ᱠᱟᱱ, ᱯᱟᱛᱟ ᱠᱚ ᱪᱟᱞᱟᱣ ᱠᱟᱱ, ᱮᱱᱮᱡ ᱠᱟᱱ ᱠᱚ, ᱥᱮᱨᱮᱧ ᱠᱟᱱ ᱠᱚ, ᱵᱟᱹᱫᱽ ᱡᱷᱟᱲ ᱨᱮᱠᱚ ᱠᱟᱹᱢᱤᱭᱮᱫᱼᱟ, ᱠᱟᱹᱢᱤ ᱱᱟᱞᱦᱟ ᱠᱟᱱᱟ ᱠᱚ, ᱚᱠᱚᱭ ᱠᱟᱹᱲᱢᱤ ᱟᱠᱟᱱᱟᱭ, ᱚᱠᱚᱭ ᱜᱩᱛᱤ ᱟᱠᱟᱱᱟᱭ, ᱚᱠᱚᱭ ᱥᱟᱦᱟᱱ ᱥᱟᱠᱟᱢ ᱟᱹᱜᱩᱭᱮᱫᱼᱟ, ᱚᱠᱚᱭ ᱦᱟᱺᱰᱤ ᱟᱹᱠᱷᱨᱤᱧᱮᱫᱟᱭ, ᱱᱚᱝᱠᱟ ᱜᱮ ᱟᱹᱛᱷᱟᱹᱣᱲᱤ ᱢᱮᱱᱟᱜᱼᱟ ᱨᱮᱸᱜᱮᱡ ᱨᱟᱵᱟᱝ ᱦᱚᱲ ᱠᱚ᱾ ᱢᱮᱱᱠᱷᱟᱱ ᱚᱱᱟ ᱟᱹᱛᱩ ᱫᱷᱟᱯ ᱨᱤᱱ, ᱚᱱᱟ ᱟᱹᱛᱩ ᱨᱤᱱ ᱢᱤᱫᱴᱟᱝ ᱥᱟᱫᱷᱟᱨᱚᱱ ᱨᱮᱸᱜᱮᱡ ᱨᱟᱵᱟᱝ, ᱦᱮᱸ, ᱩᱱᱤ ᱚᱸᱰᱮ ᱥᱮᱴᱮᱨ ᱫᱟᱲᱮᱭᱟᱜᱼᱟᱭ, ᱱᱚᱣᱟ ᱫᱚ ᱛᱤᱱ ᱢᱟᱨᱟᱝ ᱴᱟᱨᱜᱮᱴ ᱠᱟᱱᱟ᱾ ᱟᱢ ᱡᱩᱫᱤᱢ ᱠᱩᱨᱩᱢᱩᱴᱩᱭᱟ, ᱟᱢ ᱡᱩᱫᱤᱢ ᱪᱷᱩᱴᱟᱹᱣᱜᱼᱟ, ᱛᱟᱦᱞᱮ ᱢᱤᱫ ᱫᱤᱱ ᱵᱟᱝ ᱢᱤᱫ ᱫᱤᱱ ᱟᱢ ᱢᱟᱢ ᱥᱚᱯᱷᱚᱞᱚᱜ ᱜᱮᱭᱟ᱾ ᱤᱧ ᱡᱮᱢᱚᱱ ᱢᱤᱫᱴᱟᱝ ᱢᱮᱱᱟ, ᱚᱱᱟ ᱯᱨᱮᱨᱚᱱᱟ ᱞᱟᱹᱜᱤᱫ, ᱡᱩᱣᱟᱹᱱ ᱠᱚ ᱞᱟᱹᱜᱤᱫ ᱛᱮ, ᱦᱮᱸ, ᱟᱸᱴ ᱠᱟᱹᱢᱤ ᱦᱚᱸ ᱜᱮᱞᱟ ᱞᱮᱠᱷᱟᱱ ᱟᱞᱜᱟᱜ ᱜᱮᱭᱟ, ᱟᱸᱴ ᱠᱟᱹᱢᱤ ᱦᱚᱸ ᱜᱮᱞᱟ ᱞᱮᱠᱷᱟᱱ ᱟᱞᱜᱟᱜ ᱜᱮᱭᱟ, ᱟᱨ ᱤᱬᱤᱡ ᱥᱮᱸᱜᱮᱞ ᱦᱚᱸ ᱩᱥᱠᱩᱨ ᱞᱮᱠᱷᱟᱱ ᱥᱟᱞᱜᱟᱜ ᱜᱮᱭᱟ᱾ ᱟᱸᱴ ᱠᱟᱹᱢᱤ ᱦᱚᱸ ᱜᱮᱞᱟ ᱞᱮᱠᱷᱟᱱ ᱟᱞᱜᱟᱜ ᱜᱮᱭᱟ, ᱟᱨ ᱤᱬᱤᱡ ᱥᱮᱸᱜᱮᱞ ᱦᱚᱸ ᱩᱥᱠᱩᱨ ᱞᱮᱠᱷᱟᱱ ᱥᱟᱞᱜᱟᱜ ᱜᱮᱭᱟ᱾ ᱚᱱᱟ ᱦᱩᱞ ᱥᱮᱸᱜᱮᱞ ᱦᱚᱸ ᱥᱟᱞᱜᱟᱣ ᱦᱩᱭᱩᱜᱼᱟ᱾ ᱱᱤᱡᱮ ᱨᱮᱭᱟᱜ ᱚᱱᱛᱚᱨ ᱢᱚᱱᱮ ᱨᱮᱭᱟᱜ ᱡᱟᱦᱟᱸ ᱡᱟᱜᱽᱨᱤᱛᱤ, ᱡᱟᱦᱟᱸ ᱚᱱᱫᱷᱚᱠᱟᱨ ᱢᱮᱱᱟᱜᱼᱟ, ᱰᱟᱨᱠᱱᱮᱥ ᱢᱮᱱᱟᱜᱼᱟ, ᱦᱮᱸ, ᱱᱚᱣᱟ ᱠᱚ ᱟᱹᱰᱤᱜᱟᱱ ᱡᱤᱱᱤᱥ ᱛᱮᱦᱮᱧ ᱡᱮ ᱡᱩᱣᱟᱹᱱ ᱠᱚ ᱵᱤᱥᱮᱥ ᱠᱟᱛᱮ ᱡᱟᱦᱟᱸ ᱞᱮᱠᱟ ᱯᱨᱤᱛᱷᱤᱵᱤ ᱢᱟᱹᱡᱷᱤ ᱵᱟᱹᱵᱩ ᱛᱤᱠᱤᱱ ᱮᱠᱥ ᱥᱯᱤᱠᱟᱨ ᱟᱥᱟᱢ ᱮᱥᱮᱢᱵᱞᱤ ᱨᱮᱠᱤᱱ ᱞᱟᱹᱭ ᱠᱮᱫᱟ, ᱱᱩᱠᱤᱱ ᱵᱩᱫᱽᱫᱷᱤᱡᱤᱵᱤ ᱠᱟᱱᱟ ᱠᱤᱱ, ᱡᱮ ᱢᱳᱵᱟᱭᱤᱞ ᱮᱢ ᱥᱟᱵ ᱟᱠᱟᱫᱼᱟ, ᱟᱢ ᱫᱚ ᱚᱱᱟ ᱪᱮᱫ ᱮᱢ ᱧᱮᱞᱟ? ᱮᱱᱮᱡ ᱮᱢ ᱧᱮᱞ ᱡᱚᱝ ᱠᱟᱱᱟ, ᱥᱮᱨᱮᱧ ᱮᱢ ᱧᱮᱞ ᱡᱚᱝ ᱠᱟᱱᱟ, ᱥᱤᱱᱮᱢᱟ ᱜᱮᱢ ᱧᱮᱞ ᱡᱚᱝ ᱠᱟᱱᱟ, ᱞᱟᱸᱫᱟ ᱛᱷᱩᱛᱤᱭᱟᱜ ᱜᱮᱢ ᱧᱮᱞ ᱡᱚᱝ ᱠᱟᱱᱟ᱾ ᱚᱱᱟᱨᱮ ᱧᱮᱞ ᱢᱮ ᱤᱱᱴᱟᱨᱱᱮᱴ, ᱚᱱᱟᱨᱮ ᱧᱮᱞ ᱢᱮ ᱜᱩᱜᱚᱞ, ᱚᱱᱟᱨᱮ ᱯᱚᱲᱦᱟᱣ ᱢᱮ ᱵᱷᱩᱜᱳᱞ, ᱚᱱᱟᱨᱮ ᱧᱮᱞ ᱢᱮ ᱯᱷᱮᱥᱵᱩᱠ, ᱚᱱᱟᱨᱮ ᱯᱟᱱᱛᱮ ᱢᱮ ᱴᱮᱠᱥᱴ ᱵᱩᱠ᱾ ᱚᱱᱟ ᱯᱷᱮᱥᱵᱩᱠ ᱜᱮ ᱧᱮᱞ ᱡᱚᱝ ᱠᱟᱱᱟᱭ, ᱞᱟᱸᱫᱟᱭᱮᱫᱟᱭ, ᱚᱱᱟ ᱴᱮᱠᱥᱴ ᱵᱩᱠ ᱫᱚ ᱵᱟᱭ ᱯᱟᱱᱛᱮᱭᱮᱫᱼᱟ᱾ ᱚᱱᱟ ᱜᱩᱜᱚᱞ ᱮ ᱥᱟᱨᱪ ᱮᱜᱼᱟ, ᱯᱷᱤᱞᱢ ᱠᱚ ᱮᱢᱟᱱ ᱠᱚ, ᱚᱱᱟ ᱵᱷᱩᱜᱳᱞ ᱫᱚ ᱵᱟᱭ ᱯᱟᱱᱛᱮᱭᱮᱫᱼᱟ᱾ ᱛᱚ ᱚᱱᱟ ᱠᱷᱟᱹᱛᱤᱨ ᱛᱮᱦᱮᱧ ᱨᱮᱱ ᱜᱤᱫᱽᱨᱟᱹ ᱠᱚᱫᱚ ᱵᱮᱥᱤ ᱵᱮᱥᱛᱚ ᱢᱮᱱᱟᱜ ᱠᱚᱣᱟ᱾ ᱚᱱᱟ ᱯᱷᱮᱥ ᱴᱩ ᱯᱷᱮᱥ, ᱯᱷᱮᱥ ᱦᱩᱭᱩᱜᱼᱟ, ᱯᱨᱚᱵᱞᱮᱢ ᱯᱷᱮᱥ ᱦᱩᱭᱩᱜᱼᱟ᱾ ᱯᱷᱮᱥᱵᱩᱠ ᱥᱩᱢᱩᱝ ᱫᱚ ᱵᱟᱝᱟ, ᱯᱨᱚᱵᱞᱮᱢ ᱯᱷᱮᱥ ᱦᱩᱭᱩᱜᱼᱟ᱾ ᱟᱨ ᱯᱟᱹᱦᱤᱞ ᱨᱮᱱ ᱜᱤᱫᱽᱨᱟᱹ ᱫᱚ ᱵᱷᱩᱜᱳᱞ ᱠᱚ ᱯᱟᱲᱦᱟᱣᱟ, ᱟᱨ ᱱᱮᱛᱟᱨ ᱨᱮᱱ ᱜᱤᱫᱽᱨᱟᱹ ᱫᱚᱠᱚ ᱥᱟᱨᱪᱮᱜᱼᱟ ᱜᱩᱜᱚᱞ, ᱟᱨ ᱯᱟᱹᱦᱤᱞ ᱫᱚᱠᱚ ᱯᱟᱲᱦᱟᱣ ᱛᱟᱦᱮᱸᱫ ᱴᱮᱠᱥᱴ ᱵᱩᱠ, ᱟᱨ ᱱᱮᱛᱟᱨ ᱨᱮᱱ ᱠᱚ ᱯᱟᱲᱦᱟᱣᱮᱜᱼᱟ ᱯᱷᱮᱥᱵᱩᱠ᱾ ᱢᱟᱹᱱᱤᱡ ᱫᱨᱳᱯᱚᱫᱤ ᱢᱩᱨᱢᱩ ᱫᱚ ᱥᱠᱩᱞ ᱞᱟᱭᱤᱯᱷ ᱨᱮᱫᱚ ᱟᱡᱟᱜ ᱱᱟᱣᱟ ᱯᱚᱛᱚᱵ ᱠᱤᱨᱤᱧ ᱠᱟᱛᱮ ᱫᱚ ᱵᱟᱭ ᱯᱟᱲᱦᱟᱣ ᱟᱠᱟᱱᱟ, ᱵᱟᱭ ᱯᱟᱥ ᱟᱠᱟᱫᱼᱟ᱾ ᱢᱟᱨᱮᱱᱟᱜ ᱯᱚᱛᱚᱵ ᱠᱚ ᱥᱤᱱᱤᱭᱟᱨ ᱜᱤᱫᱽᱨᱟᱹ ᱴᱷᱮᱱᱮ ᱠᱚᱭ ᱟᱹᱜᱩᱭ ᱛᱟᱦᱮᱱ᱾ ᱩᱱᱤᱭᱟᱜ ᱡᱤᱵᱚᱱ ᱰᱟᱦᱟᱨ ᱨᱮᱭᱟᱜ, ᱩᱱᱤᱭᱟᱜ ᱡᱤᱵᱚᱱ ᱡᱟᱛᱨᱟ ᱨᱮᱭᱟᱜ ᱟᱡᱟᱜ ᱜᱷᱚᱴᱚᱱᱟ, ᱚᱱᱟ ᱟᱹᱰᱤ ᱢᱟᱨᱟᱝ ᱯᱨᱮᱨᱚᱱᱟ ᱠᱟᱱᱟ᱾ ᱡᱮ ᱟᱡᱟᱜ ᱠᱤᱛᱟᱹᱵ ᱠᱤᱨᱤᱧ ᱨᱮᱭᱟᱜ ᱯᱩᱭᱥᱟᱹ ᱵᱟᱝ ᱛᱟᱦᱮᱸ ᱠᱟᱱᱟ, ᱨᱮᱸᱜᱮᱡ ᱚᱱᱠᱟ ᱛᱟᱦᱮᱸ ᱠᱟᱱᱟ ᱠᱚ᱾ ᱱᱟᱣᱟ ᱵᱚᱦᱤ, ᱱᱟᱣᱟ ᱠᱤᱛᱟᱹᱵ, ᱱᱟᱣᱟ ᱵᱩᱠ ᱠᱤᱨᱤᱧ ᱠᱟᱛᱮ ᱯᱟᱲᱦᱟᱣ ᱠᱟᱛᱮ ᱫᱚ ᱵᱟᱭ ᱥᱮᱪᱮᱫ ᱟᱠᱟᱱᱟ᱾ ᱢᱟᱨᱮᱱᱟᱜ ᱵᱚᱦᱤ ᱠᱚ ᱥᱤᱱᱤᱭᱟᱨ ᱠᱚᱴᱷᱮᱱ ᱠᱚᱭ ᱟᱹᱜᱩ ᱠᱟᱛᱮ ᱯᱟᱲᱦᱟᱣ ᱞᱮᱫᱟᱭ, ᱟᱨ ᱚᱱᱟᱛᱮ ᱜᱮᱭᱟᱱ ᱟᱹᱠᱤᱞ ᱞᱮᱱᱛᱮ ᱢᱟᱲᱟᱝ ᱥᱮᱱᱮ ᱞᱟᱦᱟ ᱮᱱᱟ᱾ ᱩᱱᱤ ᱚᱞᱚᱜ ᱦᱚᱸᱭ ᱚᱞᱚᱜ ᱮᱱᱟ, ᱯᱟᱲᱦᱟᱣ ᱦᱚᱸᱭ ᱯᱟᱲᱦᱟᱣ ᱮᱱᱟ, ᱟᱨ ᱩᱱᱤᱭᱟᱜ ᱡᱟᱦᱟᱸ ᱡᱤᱵᱚᱱ ᱡᱟᱛᱨᱟ ᱫᱚ ᱛᱟᱲᱟᱢ ᱟᱠᱟᱭ ᱪᱷᱩᱴᱟᱹᱣ ᱟᱠᱟᱱᱟ᱾ ᱚᱱᱟ ᱜᱮᱧ ᱢᱮᱱᱟ, ᱢᱤᱫᱴᱟᱝ ᱟᱨᱦᱚᱸ ᱡᱩᱣᱟᱹᱱ ᱠᱚ ᱞᱟᱹᱜᱤᱫ ᱛᱤᱧ ᱢᱮᱱᱟ ᱡᱮ ᱨᱚᱵᱤᱱᱫᱨᱚ ᱴᱮᱜᱚᱨᱮ ᱢᱮᱱ ᱞᱮᱫᱟ, "একলা চল রে, যদি তোর ডাক শুনে কেউ না আসে রে, তবে তুই একলা চল, একলা চল রে।" ᱱᱚᱣᱟ ᱫᱨᱳᱯᱚᱫᱤ ᱢᱩᱨᱢᱩ ᱪᱮᱛᱟᱱ ᱨᱮ ᱱᱚᱣᱟ ᱞᱟᱹᱜᱩᱜ ᱠᱟᱱᱟ᱾ ᱱᱩᱭ ᱫᱚ ᱮᱠᱞᱟ ᱜᱮ ᱨᱤᱞᱟᱹᱣ ᱞᱮᱱᱟᱭ᱾ ᱦᱚᱯᱚᱱ ᱦᱚᱸᱠᱚ ᱵᱚᱸᱜᱟ ᱛᱟᱞᱟᱭᱮᱱᱟ ᱠᱤᱱ, ᱡᱟᱶᱟᱭ ᱦᱚᱸᱭ ᱦᱟᱹᱴᱤᱧ ᱛᱟᱞᱟᱭᱮᱱᱟ, ᱮᱠᱞᱟᱭᱮᱱᱟᱭ᱾ ᱛᱟᱦᱞᱮ ᱮᱠᱞᱟ ᱪᱚᱞᱚ ᱨᱮ᱾ ᱨᱚᱵᱤᱱᱫᱨᱚᱱᱟᱛᱷ ᱴᱮᱜᱚᱨ, ᱵᱤᱥᱥᱚ ᱠᱚᱵᱤ ᱨᱚᱵᱤᱱᱫᱨᱚᱱᱟᱛᱷ ᱴᱮᱜᱚᱨᱮ ᱢᱮᱱ ᱞᱮᱫᱟ, "একলা চল রে, যদি তোর ডাক শুনে কেউ না আসে রে, তবে তুই একলা চল, একলা চল রে।" ᱢᱟᱹᱱᱤᱡ ᱫᱨᱳᱯᱚᱫᱤ ᱢᱩᱨᱢᱩ ᱫᱚ ᱚᱱᱟ ᱨᱚᱵᱤᱱᱫᱨᱚᱱᱟᱛᱷ ᱴᱷᱟᱠᱩᱨᱟᱜ ᱚᱱᱟ ᱚᱱᱚᱬᱦᱮ ᱠᱚᱵᱤᱛᱟ ᱚᱱᱟᱜᱮ ᱯᱨᱮᱨᱚᱱᱟᱭ ᱧᱟᱢ ᱠᱮᱫᱟ᱾ ᱟᱨ ᱩᱱᱤ ᱫᱚᱭ ᱮᱠᱞᱟᱭᱮᱱ ᱨᱮᱦᱚᱸ, ᱦᱚᱯᱚᱱ ᱠᱤᱱ ᱵᱚᱸᱜᱟ ᱛᱟᱞᱟᱭᱮᱱᱟ, ᱡᱟᱶᱟᱭᱮ ᱵᱚᱸᱜᱟ ᱛᱟᱞᱟᱭᱮᱱᱟ, ᱩᱱᱤ ᱮᱠᱞᱟᱭᱮᱱ ᱨᱮᱦᱚᱸᱭ ᱩᱱᱤ ᱫᱚ ᱟᱨ ᱵᱟᱭ ᱛᱷᱤᱨ ᱞᱮᱱᱟ, ᱩᱱᱤ ᱫᱚᱭ ᱩᱴᱷᱟᱹᱣ ᱮᱱᱟ᱾ ᱚᱱᱟᱨᱮ ᱤᱧ ᱢᱤᱫᱴᱟᱝ ᱛᱚᱸᱜᱮ ᱧᱚᱜᱟᱜ ᱠᱟᱱᱟ ᱤᱧᱟᱹᱜ ᱚᱱᱚᱬᱦᱮ, ᱤᱧᱟᱹᱜ ᱚᱞᱟᱜ ᱚᱱᱚᱬᱦᱮ, "ᱩᱴᱷᱟᱹᱣ ᱠᱚᱜ ᱢᱮ ᱱᱤ ᱟᱹᱲᱤᱥ, ᱡᱷᱟᱹᱞ ᱦᱚᱨ ᱢᱤᱫ ᱫᱤᱱ ᱥᱩᱨᱩᱜ, ᱟᱨ ᱪᱷᱩᱴᱟᱹᱣ ᱠᱚᱜ ᱢᱮ ᱱᱤ ᱟᱹᱲᱤᱥ, ᱟᱢ ᱧᱮᱞᱛᱮ ᱢᱤᱫ ᱫᱤᱱ ᱦᱚᱲ ᱠᱚ ᱥᱩᱨᱩᱜ᱾ ᱩᱴᱷᱟᱹᱣ ᱠᱚᱜ ᱢᱮ ᱱᱤ ᱟᱹᱲᱤᱥ, ᱡᱷᱟᱹᱞ ᱦᱚᱨ ᱢᱤᱫ ᱫᱤᱱ ᱥᱩᱨᱩᱜ᱾" ᱢᱟᱱᱮ ᱩᱱᱤ ᱪᱷᱩᱴᱟᱹᱣ ᱞᱮᱱᱟᱭ, ᱩᱱᱤ ᱫᱨᱳᱯᱚᱫᱤ ᱢᱩᱨᱢᱩ ᱪᱷᱩᱴᱟᱹᱣ ᱞᱮᱱᱟᱭ ᱨᱟᱭᱨᱚᱝᱯᱩᱨ ᱠᱷᱚᱱᱟᱜ ᱦᱟᱱᱮ ᱩᱱᱟᱹᱜ ᱥᱟᱺᱜᱤᱧ ᱦᱚᱨ, ᱩᱴᱷᱟᱹᱣ ᱠᱚᱜ ᱢᱮ ᱱᱤ ᱟᱹᱲᱤᱥ, ᱡᱷᱟᱹᱞ ᱦᱚᱨ ᱢᱤᱫ ᱫᱤᱱ ᱥᱩᱨᱩᱜ᱾ ᱩᱱᱤ ᱡᱷᱟᱹᱞ ᱦᱚᱨ ᱦᱚᱸ ᱥᱩᱨ ᱮᱱᱟ, ᱨᱟᱭᱨᱚᱝᱯᱩᱨ ᱠᱷᱚᱱ ᱨᱟᱭᱥᱤᱱᱟᱭ ᱥᱮᱴᱮᱨ ᱮᱱᱟ᱾ ᱩᱱᱤ ᱪᱷᱩᱴᱟᱹᱣ ᱞᱮᱱᱟᱭ, ᱩᱱᱤ ᱩᱴᱷᱟᱹᱣ ᱞᱮᱱᱟᱭ᱾ ᱛᱚ ᱢᱟ ᱟᱢ ᱦᱚᱸ ᱩᱴᱷᱟᱹᱣ ᱠᱚᱜ ᱢᱮ, ᱢᱟ ᱟᱢ ᱦᱚᱸ ᱪᱷᱩᱴᱟᱹᱣ ᱠᱚᱜ ᱢᱮ᱾ ᱟᱨ ᱩᱱᱤ ᱩᱱ ᱢᱟᱨᱟᱝ ᱡᱟᱭᱜᱟ ᱨᱮ ᱥᱮᱴᱮᱨ ᱮᱱᱟᱭ᱾ ᱟᱢ ᱦᱚᱸ ᱚᱱᱠᱟᱢ ᱠᱩᱨᱩᱢᱩᱴᱩᱭ ᱢᱮ, ᱟᱢ ᱦᱚᱸ ᱢᱤᱫ ᱫᱤᱱ ᱦᱤᱞᱳᱜ ᱴᱟᱨᱜᱮᱴ ᱢᱮ, ᱚᱱᱟ ᱴᱟᱨᱜᱮᱴ ᱨᱮ ᱡᱚᱨᱩᱨ ᱢᱤᱫ ᱫᱤᱱ ᱦᱤᱞᱳᱜ ᱮᱢ ᱥᱮᱴᱮᱨᱚᱜᱼᱟ᱾ ᱮᱠᱟᱞ, ᱟᱹᱰᱤ ᱱᱟᱯᱟᱭ ᱠᱟᱛᱷᱟ ᱜᱚᱢᱠᱮ, ᱡᱟᱦᱟᱸ ᱞᱮᱠᱟ ᱢᱮᱱ ᱠᱟᱜ, ᱮᱠᱟᱞ ᱥᱟᱹᱨᱤ ᱠᱟᱛᱷᱟ ᱠᱟᱱ ᱜᱮᱭᱟ᱾ ᱤᱧ ᱱᱤᱛᱚᱜ ᱤᱧ ᱯᱨᱤᱛᱷᱤᱵᱤ ᱜᱚᱢᱠᱮ ᱴᱷᱮᱱ ᱤᱧ ᱪᱟᱞᱟᱜᱼᱟ᱾ ᱯᱨᱤᱛᱷᱤᱵᱤ ᱜᱚᱢᱠᱮ, ᱢᱮᱱ ᱜᱟᱱᱚᱜᱼᱟ, ᱡᱟᱦᱟᱸ ᱞᱮᱠᱟ ᱛᱮᱦᱮᱧ ᱨᱟᱥᱴᱨᱚᱯᱚᱛᱤ ᱫᱨᱚᱯᱚᱫᱤ ᱢᱩᱨᱢᱩ ᱢᱮᱰᱟᱢ ᱡᱟᱦᱟᱸ ᱞᱮᱠᱟ ᱟᱭᱟᱜ ᱚᱵᱷᱤᱵᱷᱟᱥᱚᱱ ᱨᱮ ᱡᱟᱦᱟᱸ ᱞᱮᱠᱟᱭ ᱞᱟᱹᱭ ᱠᱮᱜᱼᱟ, ᱟᱭᱟᱜ ᱡᱟᱦᱟᱸ ᱚᱵᱷᱤᱵᱷᱟᱥᱚᱱ ᱨᱮ ᱞᱟᱹᱭ ᱠᱮᱜᱼᱟ ᱡᱮ ᱱᱚᱝᱠᱟᱱ ᱠᱟᱛᱷᱟ ᱡᱟᱦᱟᱸ ᱞᱟᱹᱭ ᱠᱮᱜᱼᱟ, ᱟᱹᱰᱤ ᱢᱟᱨᱟᱝ ᱠᱟᱛᱷᱟ ᱞᱟᱹᱭ ᱠᱮᱜᱼᱟ, ᱡᱟᱦᱟᱸ ᱫᱚ ᱞᱟᱹᱭ ᱠᱮᱜᱼᱟ ᱡᱮ ᱨᱮᱸᱜᱮᱡ ᱦᱚᱲ ᱠᱚᱣᱟᱜ ᱠᱩᱠᱢᱩ ᱥᱟᱹᱨᱤ ᱛᱮ ᱧᱮᱞ ᱠᱮᱫᱟᱭ᱾ ᱱᱚᱣᱟ ᱟᱭᱟᱜ ᱡᱟᱦᱟᱸ ᱵᱷᱟᱥᱚᱱ ᱨᱮ ᱛᱟᱦᱮᱸ ᱠᱟᱱᱟ, ᱚᱱᱟ ᱟᱡ ᱞᱟᱹᱭ ᱠᱮᱫᱟᱭ᱾ ᱟᱡ ᱞᱟᱹᱭ ᱠᱮᱫᱟ ᱡᱮ ᱡᱟᱦᱟᱸ ᱨᱮᱸᱜᱮᱡ ᱦᱚᱲ ᱠᱚ ᱡᱟᱦᱟᱸ ᱠᱩᱠᱢᱩ ᱠᱚ ᱧᱮᱞᱟ, ᱚᱱᱟ ᱥᱟᱹᱨᱤ ᱛᱮ ᱟᱭᱟᱜ ᱢᱮᱫ ᱛᱮ ᱧᱮᱞ ᱠᱮᱫᱟᱭ᱾ ᱱᱚᱣᱟ ᱟᱹᱰᱤ ᱢᱟᱨᱟᱝ ᱠᱟᱛᱷᱟ ᱫᱤᱥᱚᱢ ᱦᱚᱲ ᱨᱮᱱ ᱦᱚᱲ ᱠᱚ ᱞᱟᱹᱭ ᱞᱟᱹᱜᱤᱫ ᱛᱮ ᱞᱟᱹᱭ ᱠᱮᱫᱟᱭ᱾ ᱜᱚᱢᱠᱮ, ᱱᱚᱣᱟ ᱠᱚ ᱤᱫᱤ ᱠᱟᱛᱮ ᱟᱢᱟᱜ ᱪᱮᱫ ᱞᱮᱠᱟᱱᱟᱜ ᱩᱭᱦᱟᱹᱨ? ᱚᱱᱟᱜᱤᱧ ᱢᱟᱲᱟᱝ ᱨᱤᱧ ᱢᱮᱱ ᱞᱮᱜᱼᱟ ᱡᱮ ᱨᱮᱸᱜᱮᱡ ᱦᱚᱲ ᱦᱚᱸ ᱢᱟᱱᱮ ᱞᱟᱦᱟ ᱫᱟᱲᱮᱭᱟᱜᱼᱟᱭ ᱡᱩᱫᱤ ᱟᱡᱟᱜ ᱢᱟᱱᱮ ᱡᱮᱴᱟ ᱰᱤᱴᱟᱨᱢᱤᱱᱮᱥᱚᱱ ᱛᱟᱦᱮᱱᱟ᱾ ᱟᱡᱟᱜ ᱰᱤᱴᱟᱨᱢᱤᱱᱮᱥᱚᱱ ᱡᱩᱫᱤ ᱛᱟᱦᱮᱱᱟ, ᱛᱚᱵᱮ ᱠᱷᱟᱱ ᱞᱟᱦᱟ ᱫᱟᱲᱮᱭᱟᱜᱼᱟᱭ᱾ ᱛᱚ ᱟᱵᱚ ᱵᱷᱟᱨᱚᱛ ᱨᱮ ᱨᱮᱸᱜᱮᱡ ᱦᱚᱲ ᱢᱮᱱᱟᱜ ᱠᱚᱣᱟ, ᱟᱨ ᱨᱮᱸᱜᱮᱡ ᱦᱚᱲ ᱢᱟᱱᱮ ᱛᱟᱞᱟ ᱨᱮᱦᱚᱸ ᱛᱟᱦᱮᱸ ᱢᱟᱱᱮ ᱟᱹᱰᱤ ᱠᱚ ᱦᱚᱲ ᱠᱚ ᱞᱟᱦᱟ ᱟᱠᱟᱱᱟ᱾ ᱟᱹᱰᱤ ᱜᱟᱱ ᱢᱟᱱᱮ ᱚᱯᱷᱤᱥᱟᱨ ᱛᱚᱯᱷᱤᱥᱟᱨ ᱠᱚ ᱵᱮᱱᱟᱣ ᱠᱟᱱᱟ, ᱤᱭᱟᱹᱜ ᱠᱟᱱᱟ᱾ ᱢᱮᱱᱠᱷᱟᱱ ᱢᱟᱱᱮ ᱨᱮᱸᱜᱮᱡ ᱜᱮ ᱟᱥᱚᱞ ᱠᱟᱛᱷᱟ ᱫᱚ ᱵᱟᱝ, ᱢᱮᱱᱠᱷᱟᱱ ᱟᱢ ᱪᱮᱫ ᱞᱮᱠᱟᱢ ᱪᱷᱩᱴᱟᱹᱜᱼᱟ, ᱚᱱᱟᱜᱮ ᱟᱥᱚᱞ ᱠᱟᱛᱷᱟ ᱠᱟᱱᱟ᱾ ᱟᱨ ᱪᱷᱩᱴᱟᱹᱣ ᱞᱮᱠᱷᱟᱱ ᱜᱮ ᱟᱢᱮᱢ ᱧᱟᱢᱟ᱾ ᱯᱨᱤᱛᱷᱤᱵᱤ ᱢᱟᱹᱡᱷᱤ ᱜᱚᱢᱠᱮ ᱠᱟᱱ ᱜᱮᱭᱟ᱾ ᱡᱩᱫᱤ ᱟᱢᱟᱜ ᱡᱚᱥ ᱦᱟᱹᱵᱤᱡ ᱡᱩᱫᱤ ᱥᱮᱴᱮᱨᱚᱜ ᱨᱮᱭᱟᱜ ᱮᱢ ᱠᱩᱨᱩᱢᱩᱴᱩᱭᱟ, ᱮᱱᱠᱷᱟᱱ ᱟᱢ ᱨᱮᱱ ᱚᱲᱟᱜ ᱦᱚᱲ ᱥᱟᱶᱛᱮ ᱫᱤᱥᱚᱢ ᱨᱮᱱ ᱥᱟᱱᱟᱢ ᱦᱚᱲ ᱟᱢ ᱠᱚ ᱜᱚᱲᱚᱢᱟ, ᱟᱨ ᱟᱢ ᱞᱟᱦᱟ ᱞᱮᱱᱠᱷᱟᱱ ᱜᱮ ᱫᱤᱥᱚᱢ ᱫᱟᱨᱟᱭ ᱠᱟᱱ ᱫᱤᱱ ᱨᱮ ᱟᱢ ᱱᱟᱜᱟᱢ ᱮᱢ ᱛᱮᱭᱟᱨ ᱫᱟᱲᱮᱭᱟᱜᱼᱟ᱾ ᱛᱤᱦᱤᱧᱟᱜ ᱱᱚᱣᱟ ᱜᱟᱞᱚᱪ ᱟᱠᱷᱲᱟ ᱨᱮ ᱥᱩᱨᱮᱥ ᱥᱤᱝ ᱵᱮᱥᱨᱟ ᱜᱚᱢᱠᱮ ᱟᱨ ᱯᱨᱤᱛᱷᱤᱵᱤ ᱢᱟᱹᱡᱷᱤ ᱜᱚᱢᱠᱮ ᱵᱟᱱᱟᱨ ᱦᱚᱲ ᱜᱮ ᱟᱹᱰᱤ ᱫᱟᱢᱟᱱ ᱠᱟᱛᱷᱟ ᱠᱤᱱ ᱞᱟᱹᱭ ᱠᱮᱜᱼᱟ, ᱟᱨ ᱱᱚᱣᱟ ᱫᱟᱢᱟᱱ ᱠᱟᱛᱷᱟ ᱞᱟᱹᱭ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱵᱟᱱᱟ ᱦᱚᱲ ᱜᱮ ᱥᱟᱨᱦᱟᱣ ᱤᱧ ᱪᱟᱞ ᱠᱟᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱢᱟ ᱡᱚᱦᱟᱨ ᱜᱮ᱾ ᱡᱚᱦᱟᱨ, ᱡᱚᱦᱟᱨ᱾ ᱮᱠᱟᱞ, ᱡᱚᱦᱟᱨ, ᱡᱚᱦᱟᱨ, ᱡᱚᱦᱟᱨ᱾ ᱮᱠᱟᱞ᱾ ᱮᱠᱟᱞ, ᱛᱤᱦᱤᱧᱟᱜ ᱱᱚᱣᱟ ᱫᱚᱨᱵᱟᱨ ᱨᱮᱭᱟᱜ ᱱᱚᱣᱟ ᱜᱟᱞᱚᱪ ᱟᱠᱷᱲᱟ ᱨᱮ ᱵᱟᱱᱟᱨ ᱯᱮᱲᱟ ᱡᱟᱦᱟᱸ ᱠᱤᱱ ᱡᱚᱯᱲᱟᱣ ᱠᱟᱱ ᱛᱟᱦᱮᱱᱟ, ᱫᱤᱥᱟᱹ ᱦᱩᱫᱤᱥ ᱞᱟᱹᱜᱤᱫ, ᱥᱚᱢᱟᱡᱽ ᱫᱤᱥᱟᱹ ᱦᱩᱫᱤᱥ ᱞᱟᱹᱜᱤᱫ ᱛᱮ, ᱥᱟᱶᱛᱮ ᱱᱤᱛᱚᱜ ᱡᱟᱦᱟᱸ ᱡᱩᱣᱟᱹᱱ ᱯᱤᱲᱦᱤ ᱢᱮᱱᱟᱜ ᱟᱠᱟᱫ ᱠᱚᱣᱟ, ᱩᱱᱠᱩ ᱠᱚ ᱱᱟᱯᱟᱭ ᱦᱚᱨ ᱩᱫᱩᱜ ᱠᱚ ᱞᱟᱹᱜᱤᱫ ᱛᱮ ᱡᱟᱦᱟᱸ ᱫᱟᱢᱟᱱ ᱠᱟᱛᱷᱟ ᱠᱤᱱ ᱞᱟᱹᱭ ᱠᱮᱜᱼᱟ, ᱮᱠᱟᱞ ᱜᱮ ᱟᱹᱰᱤ ᱱᱟᱯᱟᱭᱟᱱᱟᱜ, ᱟᱹᱰᱤ ᱥᱟᱨᱦᱟᱣᱟᱱᱟᱜ ᱠᱟᱱ ᱜᱮᱭᱟ᱾ ᱢᱮᱱ ᱜᱟᱱᱚᱜᱼᱟ, ᱛᱤᱦᱤᱧ ᱢᱟᱹᱱᱤᱡ ᱫᱨᱚᱯᱚᱫᱤ ᱢᱩᱨᱢᱩ ᱢᱮᱰᱟᱢ ᱡᱟᱦᱟᱸ ᱞᱮᱠᱟ ᱛᱤᱦᱤᱧ ᱟᱭᱟᱜ ᱡᱤᱭᱚᱱ ᱨᱮ ᱮᱴᱠᱮᱴᱚᱬᱮ ᱥᱟᱦᱟᱣ ᱠᱟᱛᱮ ᱡᱟᱦᱟᱸ ᱛᱤᱦᱤᱧ ᱨᱟᱥᱴᱨᱚᱯᱚᱛᱤ ᱵᱮᱱᱟᱣ ᱮᱱᱟᱭ, ᱟᱨ ᱱᱚᱣᱟ ᱵᱮᱱᱟᱣ ᱠᱷᱟᱹᱛᱤᱨ ᱛᱮ ᱫᱤᱥᱚᱢ ᱞᱟᱹᱜᱤᱫ ᱛᱮ ᱢᱤᱫᱴᱟᱝ ᱱᱟᱜᱟᱢ ᱚᱞ ᱮᱱᱟ᱾ ᱱᱟᱜᱟᱢ ᱨᱮ ᱱᱚᱣᱟ ᱚᱞ ᱮᱱᱟ ᱡᱮ ᱛᱤᱦᱤᱧ ᱟᱹᱫᱤᱵᱟᱹᱥᱤ ᱛᱤᱨᱞᱟᱹ ᱢᱤᱫᱴᱟᱝ ᱫᱤᱥᱚᱢ ᱨᱤᱱᱤᱡ ᱨᱟᱥᱴᱨᱚᱯᱚᱛᱤ ᱦᱩᱫᱟᱹ ᱨᱮ, ᱥᱚᱵ ᱠᱷᱚᱱ ᱩᱥᱩᱞ ᱦᱩᱫᱟᱹ ᱨᱮ ᱫᱩᱲᱩᱵ ᱠᱟᱱᱟᱭ᱾ ᱟᱨ ᱢᱮᱱ ᱜᱟᱱᱚᱜᱼᱟ, ᱛᱤᱦᱤᱧ ᱱᱚᱣᱟ ᱦᱩᱫᱟᱹ ᱧᱮᱞ ᱞᱟᱹᱜᱤᱫ ᱛᱮ ᱟᱹᱰᱤ ᱫᱷᱟᱣ, ᱟᱹᱰᱤ ᱫᱤᱱ ᱠᱷᱚᱱ ᱜᱮ ᱟᱹᱫᱤᱵᱟᱹᱥᱤ ᱠᱚ ᱥᱟᱶᱛᱮ ᱫᱤᱥᱚᱢ ᱨᱮᱱ ᱦᱚᱲ ᱦᱚᱸᱠᱚ ᱛᱟᱺᱜᱤ ᱨᱮᱠᱚ ᱛᱟᱦᱮᱸ ᱠᱟᱱᱟ᱾ ᱥᱟᱶᱛᱮ ᱢᱤᱫᱴᱟᱝ ᱥᱟᱸᱫᱮᱥ ᱱᱚᱣᱟ ᱦᱚᱸ, ᱡᱟᱦᱟᱸ ᱞᱮᱠᱟ ᱢᱟᱹᱱᱤᱡ ᱫᱨᱚᱯᱚᱫᱤ ᱢᱩᱨᱢᱩ ᱢᱮᱰᱟᱢ ᱡᱟᱦᱟᱸ ᱞᱮᱠᱟ ᱮᱢ ᱠᱮᱫᱟ ᱡᱮ ᱱᱤᱛᱚᱜ ᱡᱩᱫᱤ ᱟᱢ ᱨᱮᱸᱜᱮᱡ ᱜᱮᱭᱟᱢ, ᱢᱮᱱᱠᱷᱟᱱ ᱟᱢᱟᱜ ᱠᱩᱠᱢᱩ ᱫᱚ ᱛᱤᱥ ᱦᱚᱸ ᱟᱞᱚᱢ ᱨᱮᱸᱜᱮᱡᱟ᱾ ᱟᱢ ᱡᱩᱫᱤ ᱢᱟᱲᱟᱝ ᱥᱮᱫ ᱞᱟᱦᱟ ᱨᱮᱭᱟᱜ ᱮᱢ ᱴᱷᱟᱹᱣᱠᱟᱹ ᱜᱚᱴᱟᱭᱟ, ᱮᱸᱰᱮᱠᱷᱟᱱ ᱱᱚᱝᱠᱟᱱ ᱦᱚᱲ ᱦᱚᱸ ᱟᱢ ᱠᱚ ᱜᱚᱲᱚ ᱟᱢᱟ, ᱡᱟᱛᱮ ᱫᱟᱨᱟᱭ ᱠᱟᱱ ᱫᱤᱱ ᱨᱮ ᱟᱢ ᱦᱚᱸ ᱱᱟᱜᱟᱢ ᱮᱢ ᱛᱚᱞ ᱫᱟᱲᱮᱭᱟᱜᱼᱟ᱾ ᱫᱚᱨᱵᱟᱨ ᱱᱚᱰᱮ ᱜᱤᱧ ᱛᱷᱩᱠᱩᱢᱮᱫ ᱠᱟᱱᱟ᱾ ᱟᱨᱦᱚᱸ ᱮᱴᱟᱜ ᱠᱟᱹᱢᱤ ᱦᱚᱨᱟ ᱧᱮᱞ ᱞᱟᱹᱜᱤᱫ ᱡᱚᱯᱲᱟᱣ ᱛᱟᱦᱮᱱ ᱯᱮ ᱴᱨᱟᱭᱤᱵᱽ ᱴᱤᱵᱷᱤ ᱨᱮ᱾ ᱡᱚᱦᱟᱨ᱾